ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫ ᱢᱟᱱᱚᱛᱟᱱ ᱜᱚᱢᱠᱮ ᱥᱟᱞᱟᱜ ᱠᱩᱠᱞᱤ ᱨᱚᱯᱚᱲ ᱵᱚᱱ ᱟᱸᱡᱚᱢᱟ᱾ ᱟᱵᱚ ᱵᱚᱱ ᱵᱟᱲᱟᱭᱟ, ᱢᱤᱫᱴᱮᱱ ᱡᱟᱹᱛ ᱥᱮ ᱢᱤᱫᱴᱮᱱ ᱥᱟᱶᱛᱟ ᱨᱮᱭᱟᱜ ᱞᱟᱦᱟᱱᱛᱤ ᱫᱚ ᱚᱱᱟ ᱡᱟᱹᱛ ᱨᱮᱱᱟᱜ ᱥᱟᱶᱦᱮᱫ ᱛᱤᱱᱟᱹᱜ ᱞᱟᱦᱟ ᱟᱠᱟᱱᱟ, ᱚᱱᱟ ᱧᱮᱞ ᱠᱟᱛᱮ ᱵᱟᱰᱟᱭ ᱧᱟᱢᱚᱜᱼᱟ᱾ ᱱᱤᱛᱚᱜ ᱵᱚᱱ ᱧᱮᱞ ᱮᱫᱟ, ᱥᱟᱱᱛᱟᱲᱤ ᱥᱟᱶᱦᱮᱫ ᱨᱮᱭᱟᱜ ᱪᱟᱨᱪᱟᱣ ᱥᱮ ᱱᱚᱣᱟ ᱨᱮᱭᱟᱜ ᱞᱟᱦᱟᱱᱛᱤ ᱟᱹᱰᱤ ᱟᱭᱢᱟ ᱜᱮ ᱦᱩᱭ ᱜᱚᱫ ᱟᱠᱟᱱᱟ᱾ ᱢᱮᱱᱠᱷᱟᱱ ᱱᱚᱣᱟ ᱥᱟᱶᱦᱮᱫ ᱯᱟᱥᱱᱟᱣ ᱨᱮ ᱚᱱᱚᱞᱤᱭᱟᱹ ᱠᱚ ᱥᱟᱶ ᱥᱟᱶᱛᱮ ᱟᱨ ᱢᱤᱫ ᱛᱷᱚᱠ ᱨᱮᱱ ᱦᱚᱲ ᱠᱚᱣᱟᱜ ᱮᱱᱮᱢ ᱟᱹᱰᱤ ᱚᱥᱟᱢᱵᱷᱮᱲ ᱜᱮ ᱢᱮᱱᱟᱜ ᱠᱚᱣᱟ, ᱡᱟᱦᱟᱸᱭ ᱠᱚ ᱦᱚᱛᱮᱛᱮ ᱱᱚᱣᱟ ᱥᱟᱶᱦᱮᱫ ᱟᱸᱫᱳᱲ ᱫᱚ ᱟᱹᱰᱤ ᱞᱮᱛᱟᱲ ᱪᱟᱞᱟᱣ ᱤᱫᱤᱜ ᱠᱟᱱᱟ᱾ ᱩᱱᱠᱩ ᱫᱚᱠᱚ ᱦᱩᱭᱩᱜ ᱠᱟᱱᱟ ᱯᱩᱛᱷᱤ ᱟᱹᱠᱷᱨᱤᱧ ᱛᱮᱱ ᱠᱚ ᱥᱮ ᱵᱩᱠ ᱥᱮᱞᱟᱨ ᱠᱚ᱾ ᱱᱩᱠᱩ ᱯᱩᱛᱷᱤ ᱟᱹᱠᱷᱨᱤᱧ ᱛᱮᱱ ᱠᱚᱫᱚ ᱥᱤᱧ ᱧᱤᱫᱟᱹ ᱜᱷᱟᱨᱚᱸᱡᱽ ᱨᱮᱭᱟᱜ ᱮᱴᱟᱜ ᱮᱴᱟᱜ ᱠᱟᱹᱢᱤ ᱠᱚ ᱮᱛᱚᱢ ᱠᱟᱛᱮ ᱥᱟᱱᱛᱟᱲᱤ ᱯᱩᱛᱷᱤ ᱯᱟᱛᱟ ᱪᱷᱟᱛᱟ ᱠᱚᱨᱮ ᱠᱚ ᱟᱹᱠᱷᱨᱤᱧ ᱟᱠᱟᱫᱟ ᱟᱨ ᱥᱟᱱᱛᱟᱲᱤ ᱯᱟᱹᱨᱥᱤ ᱪᱟᱨᱪᱟᱣ ᱨᱮ ᱜᱚᱲᱚ ᱠᱚ ᱮᱢ ᱟᱠᱟᱫᱟ᱾ ᱛᱚ, ᱛᱮᱦᱮᱧ ᱫᱚ ᱱᱚᱝᱠᱟᱱᱤᱡ ᱜᱮ ᱢᱤᱫ ᱢᱟᱱᱚᱛᱟᱱ ᱜᱚᱢᱠᱮ, ᱢᱟᱱᱚᱛᱟᱱ ᱥᱩᱫᱷᱤᱨ ᱴᱩᱰᱩ, ᱩᱱᱤ ᱥᱟᱞᱟᱜ ᱠᱩᱠᱞᱤ ᱨᱚᱯᱚᱲ ᱵᱚᱱ ᱟᱸᱡᱚᱢᱟ᱾ ᱢᱟᱱᱚᱛᱟᱱ ᱥᱩᱫᱷᱤᱨ ᱴᱩᱰᱩ ᱫᱚ ᱥᱩᱴᱩ ᱵᱩᱠ ᱥᱴᱚᱞ ᱧᱩᱛᱩᱢᱟᱱ ᱢᱤᱫᱴᱮᱱ ᱥᱟᱱᱛᱟᱲ ᱯᱩᱛᱷᱤ ᱢᱩᱨᱟᱹᱭ ᱨᱮᱱ ᱥᱮ ᱥᱟᱱᱛᱟᱲ ᱯᱩᱛᱷᱤ ᱜᱟᱫᱟᱱ ᱨᱮᱱ ᱜᱟᱹᱞᱤᱢ ᱠᱟᱱᱟᱭ᱾ 1985 ᱥᱟᱞ ᱠᱷᱚᱱ ᱛᱮᱦᱮᱧ 2020 ᱥᱟᱞ ᱦᱟᱹᱵᱤᱡ ᱦᱚᱸ ᱱᱚᱣᱟ 35 ᱥᱮᱨᱢᱟ ᱞᱮᱠᱟ ᱞᱮᱛᱟᱲ ᱜᱮ ᱥᱟᱱᱛᱟᱲᱤ ᱯᱩᱛᱷᱤ ᱥᱮ ᱥᱟᱱᱛᱟᱲ ᱥᱟᱶ ᱥᱟᱹᱜᱟᱹᱭ ᱢᱮᱱᱟᱜ ᱟᱠᱟᱫ ᱥᱟᱱᱟᱢ ᱞᱮᱠᱟᱱ ᱯᱩᱛᱷᱤ ᱠᱚᱜᱮ ᱛᱮᱦᱮᱧ ᱦᱟᱹᱵᱤᱡ ᱛᱮ ᱟᱹᱠᱷᱨᱤᱧ ᱟᱹᱜᱩᱭᱮᱫᱟᱭ᱾ ᱜᱚᱢᱠᱮ, ᱢᱟ ᱤᱧ ᱯᱟᱦᱴᱟ ᱠᱷᱚᱱ ᱡᱚᱦᱟᱨ᱾ ᱫᱩᱞᱟᱹᱲ ᱛᱷᱩᱢ ᱛᱟᱦᱮᱸᱭᱮᱱᱟ ᱵᱟᱹᱵᱩ᱾ ᱛᱚ ᱦᱚᱯᱚᱱ ᱵᱟ, ᱥᱩᱴᱩ ᱞᱟᱹᱭ ᱞᱮᱠᱷᱟᱱ ᱜᱮ ᱢᱟᱱᱮ ᱵᱷᱟᱨᱚᱛ ᱵᱚᱨᱥᱚ ᱨᱮᱱᱟᱜ ᱵᱤᱦᱟᱨ, ᱵᱮᱝᱜᱚᱞ, ᱩᱲᱤᱥᱥᱟ, ᱡᱷᱚᱛᱚ ᱡᱟᱭᱜᱟ ᱨᱮᱱ ᱦᱚᱲ ᱜᱮᱠᱚ ᱢᱤᱫ ᱠᱟᱛᱷᱟ ᱛᱮᱠᱚ ᱵᱟᱰᱟᱭ ᱫᱟᱲᱮᱭᱟᱜᱼᱟ ᱡᱮ ᱱᱚᱣᱟ ᱫᱚ ᱥᱩᱴᱩ ᱵᱩᱠ ᱥᱴᱚᱞ ᱨᱮᱭᱟᱜ ᱠᱟᱛᱷᱟ ᱞᱟᱹᱭ ᱦᱩᱭᱩᱜ ᱠᱟᱱᱟ᱾ ᱛᱚ ᱦᱚᱸᱜᱼᱚᱭ ᱡᱮ ᱥᱩᱴᱩ ᱵᱩᱠ ᱥᱴᱚᱞ ᱡᱟᱦᱟᱸ ᱱᱤᱛᱚᱜ ᱜᱚᱴᱟ ᱫᱷᱟᱹᱨᱛᱤ ᱨᱮ ᱯᱟᱥᱱᱟᱣ ᱟᱠᱟᱱᱟ, ᱛᱚ ᱱᱚᱣᱟ ᱥᱩᱴᱩ ᱵᱩᱠ ᱥᱴᱚᱞ ᱨᱮᱱᱟᱜ ᱮᱦᱚᱵ ᱵᱟᱵᱚᱫ ᱛᱮ ᱚᱠᱟ ᱞᱮᱠᱟ, ᱚᱱᱟ ᱠᱚ ᱵᱟᱵᱚᱫ ᱛᱮ ᱜᱟᱞᱢᱟᱨᱟᱣ ᱦᱩᱭᱩᱜᱼᱟ᱾ ᱛᱚ ᱯᱳᱭᱞᱳ ᱨᱮ ᱟᱢᱟᱜ ᱩᱯᱨᱩᱢ ᱠᱟᱹᱴᱤᱡ ᱞᱟᱹᱭ ᱢᱮ, ᱟᱢᱟᱜ ᱧᱩᱛᱩᱢ, ᱟᱹᱛᱩ ᱫᱤᱥᱚᱢ, ᱱᱚᱣᱟ ᱠᱚ ᱚᱠᱟᱨᱮ? ᱤᱧᱟᱹᱝ ᱧᱩᱛᱩᱢ ᱫᱚ ᱥᱩᱫᱷᱤᱨ ᱴᱩᱰᱩ, ᱤᱧ ᱵᱟᱵᱟᱣᱟᱜ ᱧᱩᱛᱩᱢ ᱫᱚ ᱱᱤᱵᱟᱨᱚᱱ ᱟᱨ ᱤᱧ ᱟᱭᱳᱣᱟᱜ ᱧᱩᱛᱩᱢ ᱫᱚ ᱢᱚᱦᱮᱥᱣᱚᱨᱤ ᱴᱩᱰᱩ᱾ ᱵᱟᱱᱟ ᱦᱚᱲ ᱜᱮᱠᱤᱱ ᱵᱚᱸᱜᱟ ᱛᱟᱞᱟ ᱟᱠᱟᱱ ᱱᱤᱛ ᱫᱚ᱾ ᱤᱧᱟᱹᱝ ᱡᱟᱱᱟᱢ ᱟᱹᱛᱩ ᱫᱚ ᱦᱩᱭᱩᱜ ᱠᱟᱱᱟ ᱵᱚᱲᱫᱚᱦᱤ ᱟᱹᱛᱩ, ᱯᱳᱥᱴ ᱚᱯᱷᱤᱥ ᱡᱚᱨᱚᱵᱟᱲᱤ, ᱱᱤᱛ ᱫᱚ ᱵᱚᱨᱚ ᱛᱷᱟᱱᱟ, ᱡᱮᱞᱟ ᱯᱩᱨᱩᱞᱤᱭᱟᱹ᱾ ᱟᱭᱢᱟ ᱥᱟᱨᱦᱟᱣ ᱜᱚᱢᱠᱮ᱾ ᱱᱤᱛᱚᱜ ᱞᱟᱹᱭ ᱢᱮ ᱡᱮ ᱦᱚᱸᱜᱼᱚᱭ ᱡᱮ ᱥᱟᱱᱛᱟᱲᱤ ᱯᱩᱛᱷᱤ ᱟᱹᱠᱷᱨᱤᱧ ᱨᱮᱭᱟᱜ ᱩᱭᱦᱟᱹᱨ ᱵᱷᱟᱵᱽᱱᱟ ᱟᱢ ᱚᱠᱟ ᱞᱮᱠᱟᱛᱮᱢ ᱩᱭᱦᱟᱹᱨ ᱠᱮᱫᱟ? ᱟᱨ ᱥᱮ ᱱᱚᱣᱟ ᱨᱮ ᱚᱠᱚᱭ ᱠᱚᱣᱟᱜ ᱜᱚᱲᱚ ᱥᱚᱯᱚᱦᱚᱫ ᱚᱱᱠᱟᱢ ᱧᱟᱢ ᱟᱠᱟᱫᱟ? ᱱᱚᱣᱟ ᱵᱟᱵᱚᱛ ᱢᱤᱫ ᱵᱟᱨ ᱠᱟᱛᱷᱟ ᱞᱟᱹᱭ ᱢᱮ᱾ ᱱᱚᱣᱟ ᱦᱚᱸ ᱢᱤᱫᱴᱟᱝ ᱫᱚ ᱩᱭᱦᱟᱹᱨ ᱨᱮᱱᱟᱜ ᱠᱟᱛᱷᱟ ᱠᱟᱱ ᱜᱮᱭᱟ᱾ ᱚᱠᱟ ᱥᱚᱢᱚᱭ ᱥᱟᱱᱛᱟᱲᱤ ᱯᱩᱛᱷᱤ ᱫᱚᱠᱟᱱ ᱥᱮ ᱯᱩᱛᱷᱤ ᱟᱹᱠᱷᱨᱤᱧ, ᱩᱱ ᱥᱚᱢᱚᱭ ᱫᱚ ᱟᱹᱰᱤ ᱦᱚᱲᱜᱮ ᱞᱟᱡᱟᱣ ᱥᱮ ᱵᱟᱠᱚ ᱠᱟᱹᱢᱤᱭᱮᱫ ᱛᱟᱦᱮᱸᱫ᱾ ᱛᱚᱵᱮ ᱤᱧ ᱫᱚ ᱠᱚᱵᱤ ᱠᱤᱥᱠᱩ ᱥᱟᱝ ᱛᱷᱩᱞᱤᱧ ᱜᱚᱜ ᱮᱫ ᱛᱟᱦᱮᱸᱫ᱾ ᱡᱟᱦᱟᱸ ᱜᱮ ᱪᱟᱞᱟᱜᱼᱟ, ᱚᱸᱰᱮ ᱜᱮ ᱟᱥᱮᱱᱤᱧᱟᱹ, ᱠᱚᱵᱤ ᱥᱚᱢᱢᱮᱞᱚᱱ ᱦᱩᱭᱩᱜ ᱡᱟᱦᱟᱸ ᱜᱮ᱾ ᱟᱫᱚ ᱱᱚᱜᱼᱚ ᱱᱚᱝᱠᱟᱱ ᱢᱟᱱᱚᱛᱟᱱ ᱜᱚᱢᱠᱮ ᱠᱚ ᱱᱚᱝᱠᱟ ᱥᱮᱢᱤᱱᱟᱨ ᱠᱚᱨᱮᱧ ᱟᱸᱡᱚᱢ ᱠᱚᱣᱟ ᱡᱮ, "ᱟᱢᱜᱮ ᱯᱩᱛᱷᱤ ᱟᱹᱠᱷᱨᱤᱧ ᱢᱮ, ᱟᱢᱜᱮ ᱯᱩᱛᱷᱤ ᱪᱷᱟᱯᱟᱭ ᱢᱮ᱾" ᱦᱮᱸ, ᱱᱚᱜᱼᱚ ᱱᱚᱝᱠᱟᱱ ᱠᱟᱛᱷᱟ ᱠᱚ, ᱚᱱᱟ ᱠᱚᱧ ᱟᱸᱡᱚᱢ ᱠᱟᱛᱮᱫ ᱟᱫᱚ ᱱᱚᱰᱮ ᱩᱫᱽᱜᱟᱹᱣ ᱫᱚᱭ ᱮᱢᱟᱦᱟᱫᱤᱧᱟ ᱢᱚᱦᱟᱫᱮᱵ ᱦᱟᱸᱥᱫᱟ, ᱠᱟᱭᱨᱟ ᱛᱮᱛᱨᱮ ᱥᱚᱢᱯᱟᱫᱚᱠ᱾ ᱟᱪᱪᱷᱟ᱾ ᱟᱫᱚ ᱱᱚᱜᱼᱚ ᱱᱚᱰᱟ ᱫᱤᱥᱟᱹ ᱱᱤᱛᱚᱝ ᱩᱱᱟᱹᱜ ᱵᱟᱹᱱᱩᱜᱼᱟ, ᱛᱚᱵᱮ ᱯᱳᱭᱞᱳ ᱩᱛᱟᱹᱨ ᱫᱚ ᱯᱩᱛᱷᱤ ᱫᱚᱧ ᱟᱹᱠᱷᱨᱤᱧ ᱞᱮᱫᱟ ᱚᱱᱟ ᱠᱷᱟᱛᱲᱟ ᱛᱷᱟᱱᱟ ᱯᱩᱜᱨᱩᱰᱤ ᱟᱹᱛᱩ ᱨᱮ᱾ ᱟᱪᱪᱷᱟ᱾ ᱚᱸᱰᱮ ᱠᱚᱵᱤ ᱠᱤᱥᱠᱩ ᱢᱟᱨᱟᱝ ᱯᱮᱲᱟ ᱠᱚ ᱫᱚᱦᱚ ᱞᱮᱫᱮᱭᱟ, ᱚᱸᱰᱮ ᱦᱚᱸ ᱢᱚᱦᱟᱥᱮᱛᱟ ᱫᱮᱵᱤ ᱛᱟᱦᱮᱸ ᱠᱟᱱᱟ᱾ ᱟᱫᱚ ᱩᱱᱢᱟ ᱮᱱᱛᱮᱫ ᱚᱱᱠᱟ ᱯᱩᱛᱷᱤ ᱫᱚ ᱫᱚᱢᱮ ᱡᱟᱹᱥᱛᱤ ᱫᱚ ᱵᱟᱝ ᱛᱟᱦᱮᱸ ᱠᱟᱱᱟ᱾ ᱟᱫᱚ ᱢᱚᱦᱟᱫᱮᱵ ᱜᱚᱢᱠᱮ ᱩᱱᱤᱜᱮ ᱯᱩᱛᱷᱤ ᱮᱢᱟᱫᱤᱧ ᱛᱟᱦᱮᱸᱫ, ᱢᱮᱱᱫᱟᱭ, "ᱟᱢ ᱫᱚ ᱪᱮᱫ ᱠᱚᱢ ᱠᱟᱹᱢᱤᱭᱟ? ᱛᱟᱦᱞᱮ ᱵᱳᱭ ᱟᱹᱠᱷᱨᱤᱧ ᱢᱮ᱾" ᱟᱫᱚ ᱩᱱᱢᱟ ᱚᱱᱠᱟ ᱦᱮᱪᱟᱜ ᱠᱚᱦᱚᱸ ᱵᱟᱝ ᱛᱟᱦᱮᱸ ᱠᱟᱱᱟ᱾ ᱟᱫᱚ ᱯᱟᱹᱴᱭᱟᱹ ᱟᱴᱮᱫ ᱠᱟᱛᱮᱫ ᱜᱮ ᱯᱩᱛᱷᱤ ᱠᱚᱧ ᱟᱹᱠᱷᱨᱤᱧᱮᱫ ᱛᱟᱦᱮᱸᱫ᱾ ᱟᱨ ᱤᱱᱟᱹ ᱠᱟᱛᱮᱫ ᱱᱚᱝᱠᱟ ᱦᱚᱸ ᱩᱱ ᱥᱚᱢᱚᱭ ᱫᱚ ᱯᱩᱛᱷᱤ ᱫᱚ ᱱᱚᱝᱠᱟ ᱦᱚᱵᱚᱨ ᱠᱟᱛᱮᱫ ᱞᱮ ᱟᱹᱠᱷᱨᱤᱧᱮᱫ ᱛᱟᱦᱮᱸᱫ, ᱱᱚᱝᱠᱟ ᱡᱟᱦᱟᱸᱭ ᱠᱚ ᱧᱮᱞᱟ ᱚᱱᱠᱟ ᱠᱚ ᱠᱩᱥᱤᱜ ᱠᱟᱱ ᱛᱟᱦᱮᱸᱫ᱾ ᱚᱱᱟ ᱞᱟᱦᱟ ᱫᱚ ᱥᱴᱚᱞ ᱫᱚ ᱵᱟᱝ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱱᱚᱜᱼᱚ ᱱᱚᱝᱠᱟ ᱠᱟᱛᱮᱫ ᱜᱮ ᱤᱧᱟᱹᱝ ᱢᱤᱫᱴᱮᱱ ᱚᱵᱷᱤᱜᱽᱜᱚᱛᱟ ᱦᱮᱡ ᱮᱱᱟ, ᱚᱱᱮ ᱡᱮ ᱠᱚᱵᱤ ᱠᱚᱣᱟᱜ ᱚᱱᱚᱞᱤᱭᱟᱹ ᱠᱚᱣᱟᱜ ᱠᱟᱛᱷᱟᱧ ᱟᱸᱡᱚᱢ ᱮᱫᱟ ᱡᱮ ᱟᱢ ᱜᱮ ᱚᱞ ᱢᱮ, ᱟᱢ ᱜᱮ ᱪᱷᱟᱯᱟᱭ ᱢᱮ, ᱟᱢ ᱜᱮ ᱟᱹᱠᱷᱨᱤᱧ ᱢᱮ, ᱚᱠᱚᱭ ᱪᱮᱫ ᱠᱚ ᱢᱮᱱᱟ᱾ ᱟᱫᱚ ᱱᱚᱜᱼᱚ ᱱᱚᱝᱠᱟᱱ ᱠᱟᱹᱦᱤᱥ ᱮᱢ ᱠᱟᱛᱮᱫ ᱜᱮ ᱱᱚᱣᱟ ᱩᱫᱽᱫᱳᱜᱽ-ᱠᱚᱛᱟ ᱫᱚᱭ ᱮᱢᱟᱫᱤᱧᱟ ᱠᱚᱵᱤ ᱠᱤᱥᱠᱩ ᱢᱟ ᱦᱮᱸ ᱜᱮ, ᱚᱱᱟ ᱥᱟᱶᱛᱮ ᱢᱟᱱᱚᱛᱟᱱ ᱢᱚᱦᱟᱫᱮᱵ ᱦᱟᱸᱥᱫᱟᱜ ᱜᱮ ᱱᱚᱣᱟ ᱨᱮᱱᱟᱜ ᱫᱤᱥ ᱦᱩᱫᱤᱥ ᱩᱫᱽᱜᱟᱹᱣ ᱫᱚᱭ ᱮᱢ ᱟᱠᱟᱫᱤᱧᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱜᱚᱢᱠᱮ, ᱱᱚᱣᱟ ᱫᱚ ᱛᱤᱱᱟᱹᱜ ᱥᱟᱞ ᱠᱷᱚᱱᱟᱜ ᱱᱚᱣᱟ ᱫᱚᱢ ᱮᱦᱚᱵ ᱟᱠᱟᱫᱟ? ᱢᱚᱦᱟᱫᱮᱵ ᱵᱟᱹᱵᱩ ᱴᱷᱮᱱ ᱵᱳᱭ ᱟᱹᱜᱩ ᱠᱟᱛᱮᱫ 10-12% ᱠᱚᱢᱤᱥᱚᱱ ᱮᱢ ᱠᱟᱛᱮᱫ ᱯᱩᱛᱷᱤᱧ ᱦᱟᱛᱟᱣ ᱟᱹᱜᱩ ᱠᱮᱫᱟ ᱟᱨ ᱡᱟᱢᱛᱩᱲᱤᱭᱟᱹ ᱯᱟᱛᱟ ᱨᱮ ᱯᱳᱭᱞᱳᱧ ᱥᱴᱚᱞ ᱞᱮᱫᱟ᱾ 1987? 1987, ᱚᱱᱟ ᱫᱚ ᱥᱴᱚᱞ ᱞᱮᱠᱟᱛᱤᱧ ᱵᱟᱦᱟᱞ ᱞᱮᱱᱟ᱾ ᱟᱪᱪᱷᱟ, ᱟᱨ ᱯᱳᱭᱞᱳ ᱫᱚ 1985? ᱦᱮᱸ, ᱚᱱᱟ ᱫᱚ ᱮᱢᱱᱤ, ᱚᱱᱟ ᱫᱚ ᱢᱤᱫ ᱵᱟᱨ ᱵᱚᱪᱷᱚᱨ ᱫᱚ ᱚᱱᱟ ᱫᱚ ᱦᱮᱨᱢᱮᱫ ᱵᱟᱲᱟ ᱠᱟᱛᱮ, ᱱᱚᱜᱼᱚᱭ ᱡᱮ ᱱᱚᱝᱠᱟ ᱦᱮᱨᱢᱮᱫ ᱠᱟᱫᱟ, ᱡᱟᱦᱟᱸᱭ ᱠᱚ ᱧᱮᱞᱟ, ᱦᱮᱸ, ᱥᱮᱨᱮᱧ ᱵᱳᱭ, ᱯᱚᱛᱨᱤᱠᱟ, ᱚᱱᱠᱟ ᱫᱚ ᱫᱚᱢᱮ ᱵᱳᱭ ᱦᱚᱸ ᱵᱟᱝ ᱛᱟᱦᱮᱸ ᱠᱟᱱᱟ ᱩᱱ ᱥᱚᱢᱚᱭ ᱫᱚ, ᱥᱟᱱᱛᱟᱲᱤ ᱯᱩᱛᱷᱤ ᱫᱚ᱾ ᱦᱮᱸ, ᱩᱱ ᱥᱚᱢᱚᱭ ᱫᱚ, ᱦᱮᱸ, ᱱᱚᱝᱠᱟᱱ ᱠᱟᱹᱴᱤᱡ ᱠᱟᱹᱴᱤᱡ ᱢᱮᱜᱟᱡᱤᱱ ᱫᱚ 4 ᱟᱱᱟ ᱦᱚᱸ ᱫᱟᱢ ᱛᱟᱦᱮᱸ ᱠᱟᱱᱟ᱾ ᱛᱮᱛᱨᱮ ᱯᱚᱛᱨᱤᱠᱟ ᱠᱚ, ᱨᱤᱢᱤᱞ ᱠᱚ, ᱩᱱ ᱫᱚ 8 ᱟᱱᱟ᱾ ᱚᱱᱮ ᱩᱱ ᱠᱷᱚᱱ ᱚᱱᱠᱟ᱾ ᱟᱫᱚ ᱦᱮᱨᱢᱮᱫ ᱵᱟᱲᱟ ᱠᱟᱛᱮ ᱱᱚᱝᱠᱟ ᱡᱟᱦᱟᱸᱭ ᱠᱚ ᱮᱢ, ᱱᱚᱝᱠᱟ ᱠᱚ ᱧᱮᱞᱟ, ᱤᱱᱠᱟᱹ᱾ ᱦᱮᱸ, ᱡᱮᱢᱚᱱ ᱠᱩᱦᱩ ᱵᱷᱩᱨᱠᱟᱹ, ᱜᱟᱢ ᱜᱚᱸᱫᱟᱨ, ᱚᱱᱟ ᱫᱚ 5 ᱥᱤᱠᱟᱹ ᱫᱟᱢ᱾ ᱟᱪᱪᱷᱟ᱾ ᱦᱮᱸ, ᱟᱫᱚ ᱚᱱᱠᱟ, ᱚᱱᱮ ᱚᱱᱠᱟ ᱠᱟᱹᱴᱤᱡ ᱠᱟᱹᱴᱤᱡ ᱵᱳᱭ, ᱚᱱᱠᱟ ᱫᱚᱢᱮ ᱫᱟᱢ ᱨᱮᱭᱟᱜ ᱫᱚ ᱵᱟᱝ ᱛᱟᱦᱮᱸ ᱠᱟᱱᱟ, ᱵᱳᱭ ᱦᱚᱸ ᱵᱟᱝ ᱛᱟᱦᱮᱸ ᱠᱟᱱᱟ, ᱛᱚᱵᱮ ᱮᱱᱦᱚᱧ ᱪᱷᱩᱴᱟᱹᱣ ᱠᱟᱱᱟ᱾ ᱟᱪᱪᱷᱟ᱾ ᱛᱚ, ᱦᱚᱸᱜᱼᱚᱭ ᱡᱮ ᱱᱩᱱᱟᱹᱜ 30 ᱥᱮᱨᱢᱟ ᱠᱷᱚᱱᱟᱜ ᱦᱚᱸ ᱡᱟᱹᱥᱛᱤ, ᱛᱚ, ᱱᱩᱱᱟᱹᱜ ᱚᱠᱛᱚ ᱟᱢ ᱫᱚ ᱥᱩᱫᱷᱩ ᱥᱟᱱᱛᱟᱲᱤ ᱵᱳᱭᱮᱢ ᱟᱹᱠᱷᱨᱤᱧᱟ ᱥᱮ ᱟᱨ ᱪᱮᱫ ᱪᱮᱫ ᱵᱳᱭ ᱠᱚᱢ ᱟᱹᱠᱷᱨᱤᱧᱟ? ᱵᱟᱝ, ᱮᱴᱟᱜ ᱵᱳᱭ ᱫᱚ ᱵᱟᱝ, ᱥᱩᱫᱷᱩ ᱥᱟᱱᱛᱟᱲᱤ ᱪᱮᱛᱟᱱ ᱜᱮ᱾ ᱡᱚᱫᱤᱭᱳ ᱠᱚ ᱦᱮᱡ ᱞᱮᱱ ᱜᱮᱭᱟ ᱠᱳᱞᱠᱟᱛᱟ ᱯᱟᱵᱽᱞᱤᱥᱟᱨ ᱠᱚ, ᱱᱚᱣᱟ ᱦᱚᱸᱠᱚ ᱫᱤᱥ ᱦᱩᱫᱤᱥ ᱠᱚ ᱮᱢᱟᱫᱤᱧ ᱛᱟᱦᱮᱸᱫ ᱡᱮ ᱥᱟᱱᱛᱟᱲᱤ ᱯᱩᱛᱷᱤ ᱟᱹᱠᱷᱨᱤᱧ ᱠᱟᱛᱮ ᱪᱮᱫ ᱦᱩᱭᱩᱜᱼᱟ? ᱟᱢ ᱫᱚ ᱥᱠᱩᱞ ᱠᱚᱨᱮᱱᱟᱜ ᱥᱤᱞᱮᱵᱟᱥ ᱵᱳᱭ ᱦᱟᱛᱟᱣ ᱢᱮ᱾ ᱟᱪᱪᱷᱟ᱾ ᱱᱚᱣᱟ ᱛᱮᱜᱮ ᱞᱟᱜᱮᱢ ᱠᱤᱥᱟᱹᱬᱚᱜᱼᱟ᱾ ᱚᱱᱟᱛᱤᱧ ᱩᱭᱦᱟᱹᱨ ᱠᱮᱫᱟ, ᱱᱚᱣᱟ ᱟᱞᱮ ᱥᱩᱨ ᱥᱩᱨ ᱨᱮ ᱛᱩᱨᱩᱭ ᱜᱚᱴᱮᱡ ᱜᱟᱱ ᱦᱟᱭ ᱥᱠᱩᱞ ᱦᱮᱱᱟᱜᱼᱟ᱾ ᱟᱪᱪᱷᱟ᱾ ᱛᱚ, ᱚᱱᱟ ᱥᱤᱞᱮᱵᱟᱥ ᱡᱩᱫᱤᱧ ᱟᱹᱜᱩ ᱠᱮᱭᱟ, ᱛᱟᱦᱞᱮ ᱥᱟᱱᱛᱟᱲᱤ ᱵᱳᱭ ᱫᱚ ᱱᱚᱣᱟ ᱢᱟ ᱥᱚᱢᱚᱭ ᱟᱹᱰᱤ ᱡᱟᱹᱥᱛᱤ ᱞᱟᱜᱟᱜ ᱠᱟᱱᱟ᱾ ᱚᱠᱟᱨᱮ ᱩᱲᱤᱥᱥᱟ, ᱵᱟᱝᱞᱟ, ᱵᱤᱦᱟᱨ, ᱱᱚᱜᱼᱚᱭ ᱡᱮ ᱠᱟᱞᱮᱠᱥᱮᱱ, ᱟᱫᱚ ᱫᱚᱠᱟᱱ ᱢᱟ ᱵᱚᱱᱫᱚ ᱜᱮ ᱛᱟᱦᱮᱱ᱾ ᱟᱨ ᱯᱟᱛᱟ ᱴᱟᱺᱰᱤ, ᱚᱱᱟ ᱵᱚᱨᱚ ᱯᱟᱛᱟ ᱞᱟᱹᱜᱤᱫ ᱥᱮ ᱱᱚᱣᱟ ᱥᱤᱞᱫᱟᱹ ᱯᱟᱛᱟ ᱞᱟᱹᱜᱤᱫ 1 ᱪᱟᱸᱫᱚ, 2 ᱪᱟᱸᱫᱚ ᱠᱷᱚᱱ ᱠᱷᱟᱴᱟᱜ ᱦᱩᱭᱩᱜᱼᱟ᱾ ᱚᱱᱠᱟ ᱠᱟᱛᱮ᱾ ᱟᱫᱚ ᱩᱱ ᱥᱚᱢᱚᱭ ᱫᱚ ᱱᱚᱝᱠᱟ ᱯᱩᱛᱷᱤ ᱟᱹᱠᱷᱨᱤᱧ ᱦᱚᱲ ᱫᱚ ᱵᱟᱞᱮ ᱛᱟᱦᱮᱸ ᱠᱟᱱᱟ ᱠᱚ᱾ ᱟᱪᱪᱷᱟ, ᱟᱪᱪᱷᱟ᱾ ᱢᱟᱨᱟᱝ ᱵᱩᱨᱩ ᱯᱨᱮᱥ ᱛᱟᱦᱮᱸ ᱠᱟᱱᱟ, ᱟᱠᱚᱣᱟᱜ ᱪᱷᱟᱯᱟ ᱵᱳᱭ, ᱟᱨ ᱟᱥᱟ ᱯᱨᱮᱥ ᱡᱷᱟᱲᱜᱨᱟᱢ, ᱩᱱᱠᱩ ᱦᱚᱸ ᱟᱠᱚᱣᱟᱜ ᱵᱳᱭ, ᱟᱠᱚᱣᱟᱜ ᱪᱷᱟᱯᱟ ᱵᱳᱭ ᱟᱠᱚ ᱠᱚ ᱟᱹᱠᱷᱨᱤᱧᱟ᱾ ᱟᱠᱚ ᱠᱚ ᱟᱹᱠᱷᱨᱤᱧᱟ᱾ ᱤᱧ ᱫᱚ ᱚᱱᱠᱟ ᱫᱚ ᱵᱟᱝ᱾ ᱟᱪᱪᱷᱟ᱾ ᱤᱧ ᱫᱚ ᱚᱱᱚᱞᱤᱭᱟᱹ ᱜᱮᱠᱚ ᱠᱟᱹᱢᱤ ᱦᱚᱪᱚ ᱠᱤᱫᱤᱧᱟ᱾ ᱟᱪᱪᱷᱟ, ᱟᱪᱪᱷᱟ᱾ ᱯᱟᱹᱛᱭᱟᱹᱣ ᱟᱹᱫᱤᱧᱟ ᱠᱚ᱾ ᱟᱪᱪᱷᱟ᱾ ᱟᱫᱚ ᱵᱳᱭ ᱚᱱᱟ ᱥᱤᱞᱫᱟᱹ ᱯᱟᱹᱛᱤᱧ ᱪᱟᱞᱟᱣ ᱠᱟᱱᱟ, 1 ᱵᱚᱥᱛᱟ ᱵᱳᱭ ᱤᱫᱤ ᱠᱷᱟᱱ ᱟᱹᱜᱩ ᱥᱚᱢᱚᱭ ᱫᱚ 3 ᱵᱚᱥᱛᱟ ᱟᱹᱜᱩ ᱦᱩᱭᱩᱜᱼᱟ᱾ ᱟᱪᱪᱷᱟ, ᱫᱚᱦᱚ ᱦᱚᱴᱚᱣᱟᱹᱧ ᱠᱟᱱ ᱛᱟᱦᱮᱸᱫ᱾ ᱟᱪᱪᱷᱟ, ᱟᱪᱪᱷᱟ᱾ ᱦᱮᱸ᱾ ᱟᱹᱰᱤ ᱱᱟᱯᱟᱭ ᱠᱟᱛᱷᱟ ᱜᱚᱢᱠᱮᱢ ᱞᱟᱹᱭ ᱠᱮᱫᱟ ᱡᱮ ᱚᱱᱚᱞᱤᱭᱟᱹ ᱠᱚᱜᱮ ᱵᱳᱭ ᱠᱚ ᱟᱹᱜᱩ ᱦᱚᱴᱚᱣᱟᱢ ᱠᱟᱱᱟ᱾ ᱛᱚ ᱯᱳᱭᱞᱳ ᱯᱳᱭᱞᱳ ᱥᱮᱫ ᱚᱱᱠᱟ ᱞᱮᱠᱟᱱ ᱚᱠᱚᱭ ᱚᱠᱚᱭ ᱚᱱᱚᱞᱤᱭᱟᱹ ᱠᱚ ᱠᱚ ᱛᱟᱦᱮᱸ ᱠᱟᱱᱟ ᱡᱟᱦᱟᱸᱭ ᱠᱚ ᱡᱟᱹᱥᱛᱤ ᱱᱚᱝᱠᱟ ᱜᱚᱲᱚ ᱠᱚ ᱮᱢ ᱠᱟᱜ ᱢᱮᱭᱟ ᱡᱮ ᱟᱞᱮᱭᱟᱜ ᱵᱳᱭ ᱞᱮ ᱮᱢᱟᱢ ᱠᱟᱱᱟ, ᱟᱢ ᱟᱹᱠᱷᱨᱤᱧ ᱢᱮ, ᱛᱟᱭᱚᱢ ᱛᱮ ᱯᱚᱭᱥᱟ ᱠᱚ ᱟᱞᱮ ᱮᱢᱟᱞᱮᱢ? ᱛᱚ ᱱᱚᱝᱠᱟ ᱞᱮᱠᱟ ᱚᱠᱚᱭ ᱠᱚ ᱚᱱᱚᱞᱤᱭᱟᱹ ᱠᱚ ᱚᱱᱠᱟ ᱠᱚ ᱚᱱᱟ ᱫᱚ ᱥᱤᱞᱫᱟᱹ ᱯᱟᱛᱟᱧ ᱪᱟᱞᱟᱣ ᱞᱮᱱᱟ᱾ ᱦᱮᱨᱠᱤᱱ ᱢᱟᱨᱥᱟᱞ ᱛᱤᱧ ᱟᱨ ᱦᱳᱴᱮᱞ ᱫᱷᱟᱨᱮ ᱨᱮᱧ ᱫᱩᱲᱩᱵ ᱟᱠᱟᱱᱟ᱾ ᱟᱫᱚ ᱚᱸᱰᱮ ᱵᱟᱵᱩᱱᱟᱛᱷ ᱦᱟᱸᱥᱫᱟ, ᱫᱩᱨᱜᱟᱹᱯᱩᱨ, ᱩᱱᱤ ᱪᱮᱫ ᱩᱨᱞᱟᱹᱣ ᱯᱚᱛᱨᱤᱠᱟ ᱠᱚ ᱚᱱᱠᱟ ᱩᱱᱤ ᱮᱢ ᱦᱚᱴᱚ ᱟᱹᱫᱤᱧᱟ᱾ ᱤᱱᱟᱹ ᱯᱚᱨᱮ ᱮᱢᱟᱫᱤᱧᱟ ᱱᱩᱭ ᱵᱷᱳᱭᱨᱳᱵ ᱢᱩᱨᱢᱩ ᱥᱮ ᱪᱤᱞᱤ ᱠᱟᱱᱟᱭ ᱦᱟᱸᱜ, ᱩᱭᱦᱟᱹᱨ ᱵᱟᱝ, ᱡᱟᱭᱦᱳᱠ, ᱩᱱᱤ ᱥᱟᱨᱮᱝᱜᱟ, ᱩᱱᱤ ᱦᱚᱸ ᱛᱚᱣᱟ ᱫᱟᱨᱮ ᱯᱚᱛᱨᱤᱠᱟ, ᱱᱚᱝᱠᱟ ᱠᱚ ᱫᱚᱦᱚ ᱵᱟᱲᱟ ᱦᱚᱴᱚᱣᱟᱹᱧ ᱠᱟᱱᱟ᱾ ᱟᱫᱚ ᱢᱮᱱᱫᱩᱧ ᱢᱮᱛᱟ ᱠᱚ ᱠᱟᱱᱟ, "ᱜᱚᱢᱠᱮ, ᱤᱧᱟᱹᱜ ᱢᱟ ᱯᱩᱭᱥᱟᱹ ᱠᱚ ᱵᱟᱹᱱᱩᱜ ᱛᱤᱧ᱾" ᱦᱮᱸ, ᱟᱫᱚ ᱠᱚ ᱢᱮᱱᱫᱟ, "ᱢᱟᱥᱮ ᱟᱹᱠᱷᱨᱤᱧ ᱠᱷᱟᱱ ᱯᱩᱭᱥᱟᱹ ᱮᱢᱟᱞᱮᱢ᱾" ᱚᱱᱠᱟᱛᱮ ᱜᱳᱨ ᱢᱩᱨᱢᱩᱭ ᱦᱮᱡ ᱮᱱᱟ, ᱢᱚᱦᱟᱫᱮᱵ ᱦᱟᱸᱥᱫᱟ, ᱢᱚᱱᱢᱚᱛᱷᱚᱱᱟᱛᱷ ᱵᱟᱥᱠᱮ, ᱢᱟᱲᱟᱝ ᱫᱚ ᱢᱩᱞᱫᱷᱚᱱ ᱫᱚ ᱮᱦᱚᱵ ᱠᱟᱫᱤᱧᱟᱭ ᱱᱩᱭ ᱢᱚᱱᱢᱚᱛᱷᱚᱱᱟᱛᱷ ᱵᱟᱥᱠᱮ᱾ ᱟᱪᱪᱷᱟ, ᱱᱩᱭ ᱢᱚᱱᱢᱚᱛᱷᱚᱱᱟᱛᱷ ᱵᱟᱥᱠᱮ ᱫᱚ ᱚᱠᱟ ᱨᱮᱱ ᱠᱟᱱᱟᱭ? ᱩᱱᱤᱭᱟᱜ ᱩᱯᱨᱩᱢ? ᱦᱮᱸ, ᱩᱱᱤ ᱫᱚ ᱱᱚᱜᱼᱚ ᱱᱟ ᱡᱳᱨᱳᱵᱟᱲᱤ ᱥᱠᱩᱞ ᱨᱮᱱ, ᱦᱟᱭ ᱥᱠᱩᱞ ᱨᱮᱱ ᱢᱟᱥᱴᱟᱨ ᱠᱟᱱᱟᱭ᱾ ᱟᱨ ᱟᱭᱟᱜ ᱟᱹᱛᱩ ᱫᱚ ᱨᱟᱝᱜᱟ, ᱵᱚᱲᱚ ᱨᱟᱝᱜᱟ᱾ ᱟᱪᱪᱷᱟ, ᱡᱟᱢᱛᱩᱲᱤᱭᱟᱹ ᱥᱩᱨ᱾ ᱡᱟᱢᱛᱩᱲᱤᱭᱟᱹ ᱥᱩᱨ ᱨᱮ᱾ ᱩᱱᱤ ᱜᱮ ᱢᱤᱛᱟᱹᱧ ᱠᱟᱱᱟ, "ᱮᱭᱟ, ᱟᱢ ᱫᱚ ᱪᱮᱫ ᱦᱚᱸ ᱵᱟᱢ ᱠᱟᱹᱢᱤ ᱵᱟᱲᱟᱭᱮᱫᱟ ᱵᱟᱹᱵᱩ, ᱱᱚᱜᱼᱚ ᱱᱟ ᱠᱚ ᱵᱳᱭ ᱠᱚ ᱟᱹᱠᱷᱨᱤᱧ ᱛᱟᱞᱟᱝ ᱢᱮᱥᱮ᱾" ᱚᱱᱮ ᱚᱱᱟ ᱞᱟᱦᱟ ᱦᱚᱨ ᱯᱩᱛᱷᱤ ᱜᱮ ᱚᱱᱟ ᱯᱳᱭᱞᱳ ᱩᱛᱟᱹᱨ ᱤᱧᱮ ᱮᱢᱟᱫᱤᱧ ᱛᱟᱦᱮᱸᱫ ᱩᱫᱷᱟᱹᱨ ᱛᱮᱜᱮ, ᱡᱮ, "ᱱᱚᱣᱟ ᱟᱹᱠᱷᱨᱤᱧ ᱢᱮ᱾" ᱦᱮᱸ᱾ ᱟᱫᱚ ᱚᱱᱠᱟ ᱠᱟᱛᱮ ᱟᱭᱢᱟ ᱦᱚᱲ ᱠᱚ ᱧᱟᱢ ᱤᱫᱤ ᱠᱤᱫᱤᱧᱟ᱾ ᱛᱮᱛᱨᱮ ᱯᱚᱛᱨᱤᱠᱟ ᱨᱮ ᱮᱰᱵᱷᱮᱴᱟᱭᱤᱡᱽ ᱢᱚᱦᱟᱫᱮᱵ ᱵᱟᱹᱵᱩᱭ ᱮᱢ ᱠᱮᱫᱟ᱾ ᱟᱨ ᱢᱟᱨᱟᱝ ᱵᱩᱨᱩ ᱯᱨᱮᱥ ᱚᱠᱟᱨᱮ ᱪᱟᱞᱟᱜ ᱦᱩᱭᱩᱜᱼᱟ, ᱚᱱᱠᱟᱛᱮ ᱫᱷᱤᱨᱮᱱ ᱵᱟᱥᱠᱮᱭ ᱧᱟᱢ ᱠᱤᱫᱤᱧᱟ᱾ ᱚᱱᱠᱟᱛᱮ ᱦᱟᱱᱛᱮ ᱫᱩᱢᱠᱟᱹ, ᱫᱩᱢᱠᱟᱹ ᱨᱮ ᱚᱱᱟ ᱵᱟᱵᱩᱞᱟᱞ ᱢᱩᱨᱢᱩ ᱟᱭᱢᱟ ᱯᱩᱛᱷᱤᱭ ᱫᱚᱦᱚ ᱦᱚᱴᱚ ᱟᱹᱫᱤᱧᱟ᱾ ᱟᱨ ᱱᱩᱭ ᱰᱚᱢᱚᱱ ᱥᱟᱶ ᱥᱩᱢᱤᱨ ᱡᱤ, ᱩᱱᱤ ᱦᱚᱸᱭ ᱢᱮᱱᱫᱟ, "ᱱᱚᱜᱼᱚᱭ ᱟᱹᱠᱷᱨᱤᱧ ᱢᱮ᱾" ᱚᱱᱟ ᱫᱚ ᱩᱱ ᱫᱚ 1991 ᱥᱟᱞ ᱨᱮ ᱪᱤᱛᱛᱚᱨᱚᱧᱡᱚᱱ ᱢᱤᱦᱤᱡᱟᱢ ᱨᱮ ᱠᱚᱞᱮᱱ ᱵᱟᱹᱵᱩ ᱥᱚᱸᱜᱮ ᱯᱩᱛᱷᱤ ᱟᱹᱠᱷᱨᱤᱧ ᱪᱟᱞᱟᱣ ᱞᱮᱱᱟ᱾ ᱟᱪᱪᱷᱟ᱾ ᱟᱫᱚ ᱚᱸᱰᱮ ᱢᱟ ᱚᱱᱟ ᱢᱟ ᱢᱤᱫ ᱵᱮᱜᱽ ᱜᱤᱧ ᱤᱫᱤ ᱞᱮᱫ, ᱟᱨ ᱟᱹᱜᱩ ᱥᱚᱢᱚᱭ ᱫᱚ ᱟᱨᱚ ᱵᱟᱨ ᱵᱮᱜᱽ᱾ ᱟᱪᱪᱷᱟ, ᱟᱹᱰᱤ ᱢᱩᱥᱠᱤᱞ᱾ ᱟᱫᱚ ᱡᱟᱭᱦᱳᱠ, ᱠᱚᱞᱮᱱ ᱵᱟᱹᱵᱩᱣᱟᱜ ᱤᱭᱟᱹᱛᱮ ᱟᱛᱨᱟ ᱨᱮ ᱥᱮᱱ ᱛᱟᱦᱮᱸ ᱞᱮᱱᱟ, ᱟᱵᱟᱨ ᱟᱛᱨᱟ ᱨᱮ ᱦᱮᱡ ᱠᱟᱛᱮ ᱱᱚᱜᱼᱚ ᱱᱚᱝᱠᱟ᱾ ᱦᱚᱸᱜᱼᱚ ᱱᱚᱝᱠᱟ ᱠᱟᱛᱮ ᱚᱱᱮ ᱚᱱᱟ 1991 ᱨᱮ ᱡᱟᱦᱟᱸ ᱪᱤᱛᱛᱚᱨᱚᱧᱡᱚᱱ ᱢᱤᱦᱤᱡᱟᱢ ᱨᱮ ᱡᱟᱦᱟᱸ ᱚᱞ ᱤᱱᱰᱤᱭᱟ ᱨᱟᱭᱴᱟᱨᱥ ᱠᱚᱱᱯᱷᱟᱨᱮᱱᱥ ᱦᱩᱭᱮᱱ ᱫᱚ, ᱚᱱᱮ ᱚᱸᱰᱮ ᱜᱮ ᱟᱹᱰᱤ ᱦᱚᱲ ᱠᱚ ᱧᱮᱞ ᱠᱮᱫᱟ, ᱱᱩᱭ ᱫᱚ ᱢᱤᱫᱴᱮᱱ ᱜᱤᱫᱽᱨᱟᱹ ᱯᱩᱛᱷᱤ ᱟᱹᱠᱷᱨᱤᱧ ᱮᱫᱟ᱾ ᱚᱸᱰᱮ ᱠᱷᱚᱱᱟᱜ ᱜᱮ ᱩᱯᱨᱩᱢ ᱫᱚ ᱵᱟᱹᱲᱛᱤᱭᱮᱱᱟ᱾ ᱚᱸᱰᱮ ᱠᱷᱚᱱ ᱜᱮ ᱩᱯᱨᱩᱢ ᱵᱟᱹᱲᱛᱤᱭᱮᱱᱟ᱾ ᱟᱨ ᱢᱤᱫ ᱫᱚ ᱦᱩᱭᱩᱜ ᱠᱟᱱᱟ ᱠᱚᱵᱤ ᱠᱤᱥᱠᱩ ᱨᱮᱱ ᱦᱚᱲᱤᱧ ᱛᱟᱦᱮᱸ ᱠᱟᱱᱟ᱾ ᱡᱟᱦᱟᱸᱭ ᱜᱮ ᱪᱟᱞᱟᱜᱼᱟ, ᱡᱟᱦᱟᱸ ᱨᱮᱜᱮ ᱢᱤᱴᱤᱝ ᱦᱩᱭᱩᱜ, ᱟᱫᱚ ᱡᱚᱛᱚ ᱦᱚᱲ ᱠᱚ ᱵᱟᱰᱟᱭᱟ ᱩᱱᱤ ᱫᱚ ᱠᱚᱵᱤ ᱠᱤᱥᱠᱩ ᱨᱮᱱ ᱦᱚᱲ ᱠᱟᱱᱟᱭ᱾ ᱟᱪᱪᱷᱟ, ᱟᱪᱪᱷᱟ᱾ ᱦᱮᱸ᱾ ᱟᱹᱰᱤ ᱱᱟᱯᱟᱭ ᱠᱟᱛᱷᱟ, ᱠᱚᱵᱤ ᱠᱤᱥᱠᱩᱣᱟᱜ ᱠᱟᱛᱷᱟᱢ ᱞᱟᱹᱭ ᱠᱮᱫᱟ᱾ ᱛᱚ ᱱᱩᱭ ᱠᱚᱵᱤ ᱠᱤᱥᱠᱩ ᱥᱟᱞᱟᱜ ᱟᱢᱟᱜ ᱥᱟᱹᱜᱟᱹᱭ ᱚᱠᱟ ᱞᱮᱠᱟ? ᱚᱠᱟ ᱞᱮᱠᱟ ᱠᱟᱛᱮᱢ ᱩᱯᱨᱩᱢ ᱞᱮᱱᱟ? ᱱᱚᱣᱟ ᱤᱫᱤ ᱠᱟᱛᱮ ᱠᱟᱹᱴᱤᱡ ᱠᱷᱟᱴᱚ ᱢᱟᱪᱷᱟ᱾ ᱦᱮᱸ, ᱤᱧᱟᱹᱝ ᱩᱯᱨᱩᱢ ᱫᱚ ᱦᱟᱱᱟ ᱥᱤᱝᱨᱟᱹᱰᱤ ᱨᱤᱧ ᱧᱮᱞ ᱞᱮᱫᱮᱭᱟ᱾ ᱟᱪᱪᱷᱟ᱾ ᱩᱱᱫᱚ ᱤᱧᱟᱹᱜ ᱚᱸᱰᱮ ᱢᱟᱢᱟ ᱚᱲᱟᱜ, ᱚᱸᱰᱮ ᱟᱭᱟᱜ ᱦᱟᱭ ᱥᱠᱩᱞ᱾ ᱟᱫᱚ ᱢᱚᱦᱟᱥᱚᱭ ᱞᱮᱠᱟᱛᱮ ᱤᱧ ᱫᱚᱧ ᱩᱯᱨᱩᱢ ᱞᱮᱫᱮᱭᱟ᱾ ᱟᱪᱪᱷᱟ᱾ ᱟᱫᱚ ᱱᱚᱣᱟ ᱛᱟᱭᱱᱚᱢ ᱟᱡ ᱦᱚᱸ ᱱᱚᱰᱮ, ᱤᱧ ᱦᱚᱸ ᱱᱚᱣᱟ ᱵᱚᱲᱫᱷᱚᱭ ᱟᱹᱛᱩᱧ ᱦᱮᱡ ᱮᱱᱟ, ᱟᱞᱮ ᱚᱲᱟᱜ᱾ ᱟᱡ ᱦᱚᱸ ᱱᱚᱰᱮ ᱱᱚᱣᱟ ᱥᱩᱨ ᱨᱮᱜᱮ, ᱱᱚᱰᱮ ᱠᱷᱚᱱ 2 ᱢᱤᱱᱤᱴ ᱜᱟᱱ ᱛᱟᱲᱟᱢ ᱞᱟᱜᱟᱜᱼᱟ ᱩᱱᱤ ᱚᱲᱟᱜ᱾ ᱟᱫᱚ ᱩᱱ ᱫᱚ ᱱᱚᱰᱮ ᱦᱮᱡ ᱮᱱᱟ, ᱱᱚᱰᱮ ᱠᱷᱚᱱ ᱟᱞᱮ ᱫᱚ ᱢᱟᱨᱟᱝ ᱢᱟᱥᱴᱟᱨ ᱢᱮᱱᱛᱮ ᱩᱯᱨᱩᱢ ᱛᱟᱦᱮᱸᱭᱮᱱ ᱛᱟᱞᱮᱭᱟ ᱤᱧ ᱨᱮᱱ ᱫᱚ᱾ ᱟᱫᱚ ᱚᱱᱠᱟᱛᱮ ᱚᱞ ᱯᱟᱲᱦᱟᱣ ᱠᱚᱧ ᱛᱚᱧ ᱪᱮᱫ ᱠᱮᱫ ᱜᱮᱭᱟ, ᱟᱨ ᱯᱨᱟᱭᱵᱷᱮᱴ ᱩᱱ ᱥᱚᱢᱚᱭ ᱫᱚ ᱢᱟᱫᱽᱫᱷᱚᱢᱤᱠ ᱛᱚ ᱚᱱᱮ 4 ᱨᱮᱱᱟᱜ ᱢᱟᱫᱽᱫᱷᱚᱢᱤᱠ᱾ ᱟᱫᱚ ᱩᱱᱠᱩ ᱚᱲᱟᱜ ᱨᱮ ᱴᱤᱭᱩᱥᱤᱱᱤ ᱯᱟᱲᱦᱟᱜ, ᱜᱤᱫᱽᱨᱟᱹ ᱵᱷᱟᱜᱮ ᱨᱮᱡᱟᱞᱴ, ᱡᱟᱭᱦᱳᱠ ᱚᱸᱰᱮ ᱠᱷᱚᱱ ᱜᱮ ᱚᱞ ᱠᱚᱦᱚᱧ ᱪᱮᱫ ᱠᱮᱫᱟ᱾ ᱟᱨ ᱱᱚᱣᱟ ᱪᱮᱫ ᱠᱟᱛᱮᱫ ᱜᱮ ᱡᱚᱠᱷᱚᱱᱤᱧ ᱦᱟᱨᱟ ᱤᱫᱤᱭᱮᱱᱟ, ᱚᱞᱚᱜ ᱯᱟᱲᱦᱟᱣ ᱠᱚ ᱵᱟᱹᱜᱤ ᱠᱤᱫᱟᱹᱧ᱾ ᱟᱫᱚ ᱩᱱᱟᱹᱜ ᱥᱚᱢᱚᱭ ᱛᱮᱫᱚ ᱟᱫᱚ ᱤᱧ ᱫᱚ ᱢᱟᱱᱮ ᱪᱮᱫ ᱤᱧ ᱞᱟᱹᱭᱟ, ᱢᱟ ᱪᱟᱥ ᱠᱟᱹᱢᱤ ᱨᱤᱧ ᱪᱷᱩᱴᱟᱹᱣ ᱮᱱᱟ᱾ ᱪᱟᱥ ᱠᱟᱹᱢᱤ ᱪᱷᱩᱴᱟᱹᱣ ᱠᱟᱛᱮᱫ ᱜᱮ ᱱᱚᱣᱟ ᱤᱧᱟᱹᱝ ᱡᱟᱦᱟᱸ ᱢᱟᱱᱮ ᱟᱢ ᱦᱚᱯᱚᱱᱮ ᱡᱟᱦᱟᱸ ᱚᱸᱰᱮ ᱨᱟᱭᱵᱟᱨ ᱫᱚ ᱩᱱᱤ ᱜᱮ ᱨᱟᱭᱵᱟᱨ ᱟᱹᱫᱤᱧᱟ᱾ ᱟᱪᱪᱷᱟ, ᱟᱪᱪᱷᱟ, ᱛᱟᱦᱚᱞᱮ ᱠᱷᱟᱱ ᱟᱨᱚ ᱥᱟᱹᱜᱟᱹᱭ ᱫᱚ ᱟᱨᱚ ᱟᱫᱚ ᱜᱟᱹᱦᱤᱨ ᱥᱟᱹᱜᱟᱹᱭ ᱫᱚ ᱟᱫᱚ ᱫᱚᱢᱮ ᱥᱩᱨ ᱮᱱ ᱛᱟᱹᱞᱤᱧᱟ᱾ ᱦᱮᱸ, ᱟᱢ ᱦᱚᱯᱚᱱ ᱨᱮᱱ ᱫᱚ ᱩᱱᱠᱤᱱ ᱫᱚ ᱢᱟᱨᱟᱝ ᱟᱭᱳ ᱢᱟᱨᱟᱝᱵᱟ ᱠᱤᱱ ᱦᱩᱭᱱᱟ᱾ ᱤᱧ ᱨᱮᱱ ᱫᱚ ᱵᱟᱨ ᱨᱚᱠᱚᱢ ᱥᱟᱹᱜᱟᱹᱭ ᱛᱮ ᱠᱩᱢᱟᱹᱝ ᱦᱚᱸ ᱦᱩᱭᱩᱜᱼᱟ, ᱢᱤᱫ ᱟᱹᱛᱩ ᱥᱟᱹᱜᱟᱹᱭ ᱛᱮᱦᱚᱸ, ᱟᱨ ᱥᱮᱫᱟᱭ ᱞᱮ ᱯᱷᱩᱞᱮ ᱱᱚᱛᱮ ᱫᱟᱫᱟ ᱦᱚᱸ᱾ ᱟᱫᱚ ᱠᱩᱢᱟᱹᱝ ᱜᱮ ᱛᱟᱦᱮᱸ ᱠᱟᱱᱟ ᱥᱟᱹᱜᱟᱹᱭ ᱫᱚ᱾ ᱟᱫᱚ ᱚᱱᱟᱛᱮ ᱩᱱᱤ ᱨᱮᱱ ᱫᱚ ᱟᱯᱱᱟᱨ ᱦᱚᱲ, ᱡᱟᱦᱟᱸ ᱜᱮ ᱪᱟᱞᱟᱜ, ᱡᱟᱦᱟᱸ ᱜᱮ ᱤᱫᱤ, ᱟᱫᱚ ᱤᱧ ᱫᱚ ᱩᱱᱠᱩ ᱚᱲᱟᱜ ᱨᱮᱜᱤᱧ ᱛᱟᱦᱮᱱᱟ᱾ ᱡᱟᱦᱟᱸ ᱛᱤᱱᱟᱹᱜ ᱚᱱᱚᱞᱤᱭᱟᱹ ᱠᱚᱠᱚ ᱦᱤᱡᱩᱜᱼᱟ, ᱟᱫᱚ ᱚᱸᱰᱮ ᱠᱚ ᱩᱨᱩᱢᱤᱧᱟ, ᱚᱠᱚᱭ? ᱱᱩᱭ ᱫᱚ ᱥᱩᱫᱷᱤᱨ ᱴᱩᱰᱩ᱾ ᱟᱨ ᱚᱸᱰᱮ ᱠᱷᱚᱱ ᱜᱮ ᱩᱱᱤ ᱫᱷᱩᱨᱢᱟᱹᱞ ᱠᱤᱥᱠᱩ ᱚᱱᱟ ᱫᱚ ᱧᱩᱛᱩᱢ ᱠᱮᱫᱟ᱾ ᱟᱹᱰᱤ ᱩᱛᱟᱹᱨ ᱚᱱᱟ ᱯᱟᱴᱟᱵᱤᱸᱫᱟᱹ ᱠᱚᱨᱮᱧ ᱧᱮᱞᱟ, ᱟᱹᱰᱤ ᱨᱚᱠᱚᱢ ᱯᱷᱮᱥᱴᱩᱱ ᱠᱚ ᱵᱮᱱᱟᱣᱟ᱾ ᱟᱫᱚ ᱤᱧ ᱚᱸᱰᱮᱧ ᱟᱨᱡᱤ ᱠᱮᱫᱟ, ᱛᱟᱦᱞᱮ ᱤᱧᱟᱹᱜ ᱫᱚᱠᱟᱱ ᱨᱮᱱᱟᱜ ᱧᱩᱛᱩᱢ ᱫᱚ ᱪᱮᱫ ᱦᱩᱭᱩᱜᱼᱟ? ᱟᱪᱪᱷᱟ᱾ ᱟᱫᱚ ᱫᱷᱩᱨᱢᱟᱹᱞ ᱥᱤᱛᱤ ᱞᱟᱹᱭ ᱠᱮᱫᱟ, ᱥᱩᱴᱩᱣᱟᱜ ᱯᱩᱛᱷᱤ ᱫᱚᱠᱟᱱ᱾ ᱚᱱᱟ ᱠᱚᱵᱤ ᱠᱤᱥᱠᱩᱭ ᱦᱮᱸ ᱠᱮᱫᱟ, ᱦᱮᱸ, ᱱᱚᱣᱟ ᱜᱮ ᱴᱷᱤᱠ᱾ ᱦᱮᱸ, ᱠᱚᱵᱤ ᱠᱤᱥᱠᱩ ᱢᱟᱱᱮ ᱠᱚᱵᱤ ᱥᱟᱨᱚᱫᱟ ᱯᱨᱚᱥᱟᱫᱽ ᱠᱤᱥᱠᱩ᱾ ᱦᱮᱸ, ᱠᱚᱵᱤ ᱥᱟᱨᱚᱫᱟ ᱯᱨᱚᱥᱟᱫᱽ ᱠᱤᱥᱠᱩ᱾ ᱚᱱᱟᱜᱮ ᱦᱮᱸ ᱥᱟᱹᱨᱤ ᱠᱮᱫᱟ᱾ ᱟᱫᱚ ᱚᱱᱟᱜᱮ ᱟᱫᱚ ᱱᱤᱛᱚᱝ ᱫᱚ ᱥᱩᱴᱩ ᱵᱩᱠ ᱥᱴᱚᱞ ᱢᱮᱱᱛᱮ ᱫᱤᱥᱚᱢ ᱡᱟᱠᱟᱛ ᱨᱮᱫᱚ ᱟᱥᱮᱱᱚᱜ ᱠᱟᱱᱟ ᱥᱮᱧ ᱠᱟᱹᱢᱤ ᱠᱟᱱᱟ ᱱᱚᱣᱟ ᱞᱟᱹᱭ ᱠᱟᱛᱮᱫ ᱜᱮ᱾ ᱟᱪᱪᱷᱟ, ᱱᱚᱣᱟ ᱥᱩᱴᱩ ᱧᱩᱛᱩᱢ ᱨᱮᱭᱟᱜ ᱛᱮᱛᱮᱫ ᱠᱤ ᱡᱟᱦᱟᱱᱟᱜ ᱢᱮᱱᱟᱜᱼᱟ ᱚᱱᱠᱟ ᱞᱮᱠᱟ? ᱵᱟᱝ, ᱚᱱᱟ ᱫᱚ ᱛᱮᱛᱮᱫ ᱨᱮᱭᱟᱜ ᱫᱚ ᱵᱟᱹᱱᱩᱜᱼᱟ᱾ ᱚᱱᱟ ᱫᱚ ᱤᱧ ᱟᱭᱳ ᱟᱨ ᱤᱧ ᱵᱟᱵᱟ ᱧᱩᱛᱩᱢ ᱠᱟᱫᱤᱧ ᱠᱤᱱ ᱥᱩᱫᱷᱤᱨ ᱴᱩᱰᱩ᱾ ᱦᱮᱸ᱾ ᱟᱫᱚ ᱧᱩᱛᱩᱢ ᱫᱚ ᱥᱩ ᱟᱨ ᱴᱩᱰᱩ ᱦᱚᱲ ᱠᱟᱱᱟᱞᱮ᱾ ᱦᱮᱸ᱾ ᱚᱱᱟ ᱛᱮᱜᱮ ᱡᱟᱹᱱᱤᱡ ᱠᱷᱟᱱ ᱥᱟᱨᱚᱫᱟ ᱯᱨᱚᱥᱟᱫᱽ ᱠᱤᱥᱠᱩ ᱫᱚ ᱦᱮᱸ ᱠᱮᱫᱟ, ᱥᱩᱫᱷᱤᱨ ᱴᱩᱰᱩᱣᱟᱜ ᱵᱳᱭ ᱫᱚᱠᱟᱱ᱾ ᱟᱪᱪᱷᱟ, ᱟᱪᱪᱷᱟ᱾ ᱱᱚᱣᱟ ᱫᱚ ᱚᱠᱟ ᱥᱚᱝᱥᱛᱷᱟ, ᱠᱞᱟᱵᱽ, ᱚᱱᱠᱟ ᱫᱚ, ᱱᱚᱣᱟ ᱫᱚ ᱵᱮᱠᱛᱤᱜᱚᱛᱚ ᱫᱚᱠᱟᱱ᱾ ᱟᱪᱪᱷᱟ᱾ ᱟᱫᱚ ᱡᱚᱛᱚ ᱦᱚᱲ ᱠᱚ ᱠᱩᱥᱤᱭᱮᱫᱟ, ᱚᱠᱚᱭᱟᱜ ᱫᱚᱠᱟᱱ? ᱥᱩᱫᱷᱤᱨ ᱴᱩᱰᱩᱣᱟᱜ ᱵᱳᱭ ᱫᱚᱠᱟᱱ᱾ ᱟᱫᱚ ᱩᱱᱟᱹᱜ ᱦᱚᱲ ᱵᱟᱠᱚ ᱞᱟᱹᱭᱮᱫ ᱠᱟᱱᱟ ᱥᱩᱴᱩ, ᱥᱩᱴᱩ ᱠᱷᱟᱱ ᱫᱚ ᱟᱨᱦᱚᱸ ᱪᱟᱬ ᱠᱚ ᱞᱟᱹᱭᱮᱫᱟ, ᱡᱚᱛᱚ ᱦᱚᱲ ᱠᱚᱠᱚ ᱞᱟᱹᱭᱮᱫᱟ᱾ ᱦᱮᱸ, ᱜᱚᱲᱚᱢ ᱠᱩᱲᱤ ᱦᱚᱸᱭ ᱞᱟᱹᱭᱮᱫᱟ, ᱟᱨᱦᱚᱸ ᱮᱴᱟᱜ ᱦᱚᱲ ᱠᱚ ᱞᱟᱹᱭᱮᱫᱟ, ᱟᱯᱮ ᱦᱚᱸᱯᱮ ᱞᱟᱹᱭᱟᱹᱧ ᱠᱟᱱᱟ, ᱡᱚᱛᱚ ᱦᱚᱲ ᱜᱮ ᱥᱩᱴᱩ ᱢᱮᱱᱛᱮ᱾ ᱟᱨ ᱥᱩᱫᱷᱤᱨ ᱴᱩᱰᱩ ᱡᱚᱠᱷᱚᱱ ᱠᱚ, ᱩᱱ ᱫᱚ ᱠᱚᱥᱴᱚ ᱠᱚ ᱟᱹᱭᱠᱟᱹᱣ ᱮᱫᱟ᱾ ᱦᱮᱸ, ᱟᱹᱰᱤ ᱢᱟᱨᱟᱝ ᱞᱟᱹᱭ ᱦᱩᱭᱩᱜᱼᱟ᱾ ᱟᱹᱰᱤ ᱢᱟᱨᱟᱝ ᱞᱟᱹᱭ ᱦᱩᱭᱩᱜᱼᱟ᱾ ᱦᱮᱸ, ᱛᱚ ᱚᱱᱟ ᱫᱚ ᱦᱩᱰᱤᱧ ᱧᱚᱜ ᱠᱟᱛᱮ, ᱟᱫᱚ ᱵᱮᱥ ᱵᱷᱟᱜᱮ ᱜᱮ ᱟᱸᱡᱚᱢ ᱛᱮᱦᱚᱸ᱾ ᱦᱮᱸ᱾ ᱟᱪᱪᱷᱟ, ᱟᱪᱪᱷᱟ᱾ ᱛᱚ ᱟᱹᱰᱤ ᱟᱭᱢᱟ ᱥᱟᱨᱦᱟᱣ᱾ ᱛᱚ ᱜᱚᱝᱠᱮ, ᱦᱚᱸᱜᱼᱚᱭ ᱡᱮ ᱵᱳᱭ ᱟᱹᱠᱷᱨᱤᱧ ᱠᱟᱛᱮ ᱱᱤᱛᱚᱜ ᱦᱟᱹᱵᱤᱡ ᱛᱮ ᱚᱠᱟ ᱚᱠᱟ ᱡᱟᱭᱜᱟ ᱠᱚᱨᱮ ᱵᱳᱭ ᱟᱹᱠᱷᱨᱤᱧ ᱠᱷᱟᱹᱛᱤᱨᱮᱢ ᱪᱟᱞᱟᱣ ᱟᱠᱟᱱᱟ, ᱫᱤᱥᱚᱢ ᱨᱮᱭᱟᱜ ᱚᱠᱟ ᱚᱠᱟ ᱡᱟᱭᱜᱟ? ᱦᱮᱸ, ᱤᱧ ᱛᱚ ᱚᱱᱟ ᱫᱚ ᱟᱹᱰᱤ ᱢᱟᱨᱟᱝ ᱠᱟᱛᱷᱟ ᱠᱟᱱ ᱜᱮᱭᱟ, ᱟᱹᱰᱤ ᱢᱟᱨᱟᱝ ᱩᱛᱟᱹᱨ ᱠᱟᱹᱦᱱᱤ ᱠᱟᱱᱟ᱾ ᱱᱚᱜᱼᱚᱭ ᱡᱮ ᱚᱞ ᱤᱱᱰᱤᱭᱟ ᱠᱚᱱᱯᱷᱟᱨᱮᱱᱥ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱢᱮᱱᱛᱮ ᱡᱟᱦᱟᱸ ᱨᱮᱜᱮ ᱦᱩᱭ ᱠᱟᱱ, ᱚᱸᱰᱮ ᱜᱤᱧ ᱥᱮᱱ ᱠᱟᱱᱟ᱾ ᱦᱮᱸ, ᱱᱚᱣᱟ ᱳᱭᱮᱥᱴ ᱵᱮᱝᱜᱚᱞ, ᱵᱮᱝᱜᱚᱞ ᱵᱷᱤᱛᱨᱤ ᱨᱮᱢᱟ ᱦᱮᱸ ᱜᱮ, ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱵᱤᱨᱵᱷᱩᱢ, ᱦᱮᱸ, ᱥᱟᱱᱛᱤᱱᱤᱠᱮᱛᱚᱱ ᱢᱮᱞᱟ, ᱠᱳᱞᱠᱟᱛᱟ ᱢᱟᱜ ᱢᱚᱬᱮ, ᱵᱩᱨᱩ, ᱦᱟᱱᱟ ᱡᱟᱦᱟᱸ ᱚᱱᱟ ᱞᱟᱞ ᱯᱟᱹᱱᱤᱭᱟᱹ, ᱵᱩᱨᱩ ᱵᱚᱸᱜᱟ, ᱵᱩᱨᱩ ᱤᱭᱟᱹ ᱡᱟᱦᱟᱸ ᱠᱚ ᱢᱮᱛᱟᱜ ᱫᱚ ᱞᱩᱜᱩ ᱵᱩᱨᱩ, ᱞᱩᱜᱩ ᱵᱩᱨᱩ᱾ ᱚᱱᱟ ᱠᱚ, ᱦᱟᱱᱛᱮ ᱚᱱᱫᱷᱨᱚ, ᱚᱱᱫᱷᱨᱚ ᱠᱚᱧ ᱥᱮᱱ ᱠᱟᱱᱟ ᱚᱱᱚᱞᱤᱭᱟᱹ ᱜᱟᱶᱛᱟ ᱢᱤᱫᱩᱱ ᱨᱮ, 17-18 ᱠᱚᱨᱮ, ᱛᱟᱯᱚᱨᱮ ᱦᱟᱱᱛᱮ ᱫᱩᱢᱠᱟᱹ, ᱠᱳᱨᱟᱯᱩᱴ, ᱱᱚᱛᱮ ᱵᱷᱩᱵᱽᱱᱮᱥᱚᱨ, ᱦᱮᱸ, ᱱᱚᱛᱮ ᱫᱩᱢᱠᱟᱹ, ᱟᱭᱢᱟ ᱥᱟᱺᱜᱤᱧ᱾ ᱦᱮᱸ, ᱚᱞ ᱫᱚᱦᱚ ᱟᱠᱟᱫ ᱜᱤᱭᱟᱹᱧ ᱠᱷᱟᱛᱟ ᱨᱮ, ᱦᱚᱭᱛᱳ ᱛᱮᱦᱮᱧ ᱵᱟᱹᱧ ᱧᱟᱢ ᱫᱟᱲᱮᱭᱟᱫᱟ ᱩᱱᱟᱹᱜ ᱵᱳᱭ ᱜᱟᱫᱟ ᱵᱷᱤᱛᱨᱤ ᱨᱮ᱾ ᱟᱫᱚ ᱱᱚᱜᱼᱚᱭ ᱡᱮ ᱱᱚᱜᱼᱚ ᱱᱟ ᱵᱟᱹᱲᱛᱤ, ᱟᱫᱚ ᱜᱚᱴᱟ ᱵᱷᱟᱨᱚᱛ ᱡᱟᱠᱟᱛ ᱨᱮ ᱥᱮ ᱵᱟᱦᱨᱮ ᱦᱚᱸ, ᱵᱟᱝᱞᱟᱫᱮᱥ, ᱱᱚᱝᱠᱟ ᱦᱚᱸ ᱩᱱᱠᱩ ᱦᱚᱸᱠᱚ ᱤᱧᱟᱹ ᱪᱮᱛᱟᱱ ᱨᱮ ᱩᱯᱨᱩᱢ ᱦᱮᱱᱟᱜ ᱛᱟᱠᱚᱣᱟ, ᱱᱮᱯᱟᱞ ᱠᱚᱨᱮᱱ ᱦᱚᱲ ᱠᱚ ᱩᱨᱩᱢᱤᱧᱟᱹ ᱡᱮ ᱵᱳᱭ ᱟᱹᱠᱷᱨᱤᱧ ᱞᱮᱠᱟ ᱛᱮᱫᱚ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ᱾ ᱟᱨ ᱜᱚᱢᱠᱮ, ᱦᱚᱸᱜᱼᱚᱭ ᱡᱮ ᱱᱩᱱᱟᱹᱜ ᱵᱳᱭᱮᱢ ᱟᱹᱠᱷᱨᱤᱧ ᱮᱫᱟ, ᱛᱚ ᱚᱠᱟ ᱞᱮᱠᱟᱱ ᱯᱟᱹᱴᱷᱩᱣᱟᱹ ᱠᱚ, ᱡᱟᱦᱟᱸᱭ ᱠᱚ ᱯᱟᱲᱦᱟᱣᱟ ᱵᱳᱭ, ᱱᱩᱠᱩ ᱚᱠᱟ ᱞᱮᱠᱟ ᱠᱚ ᱠᱤᱨᱤᱧ ᱮᱫᱟ ᱵᱳᱭ ᱠᱚ? ᱱᱚᱣᱟ ᱦᱚᱸ ᱢᱤᱫᱴᱟᱝ ᱠᱟᱛᱷᱟ ᱠᱟᱱ ᱜᱮᱭᱟ ᱵᱟᱹᱵᱩ᱾ ᱚᱠᱟ ᱥᱚᱢᱚᱭ ᱯᱩᱛᱷᱤ ᱟᱹᱠᱷᱨᱤᱧ ᱟᱬᱜᱚ ᱞᱮᱱ ᱫᱚ, ᱩᱱᱫᱚ ᱵᱳᱭ ᱟᱹᱠᱷᱨᱤᱧ ᱦᱚᱲ ᱢᱟ ᱵᱟᱝ ᱜᱮᱠᱚ ᱛᱟᱦᱮᱸ ᱠᱟᱱ ᱜᱮ, ᱱᱚᱝᱠᱟ ᱥᱴᱚᱞ ᱞᱮᱠᱟ ᱛᱮᱫᱚ᱾ ᱦᱮᱸ, ᱛᱚ ᱩᱱ ᱥᱚᱢᱚᱭ ᱫᱚ ᱱᱚᱝᱠᱟ ᱛᱟᱦᱮᱸ ᱠᱟᱱᱟ, ᱵᱳᱭ ᱨᱮᱱᱟᱜ ᱫᱟᱢ ᱦᱚᱸ ᱠᱚᱢ ᱜᱮ ᱛᱟᱦᱮᱸ ᱠᱟᱱᱟ᱾ ᱛᱚ ᱩᱱ ᱫᱚ ᱱᱚᱝᱠᱟ ᱯᱟᱲᱦᱟᱣ ᱟᱠᱚ, ᱯᱟᱲᱦᱟᱣ ᱠᱟᱛᱮ ᱵᱷᱟᱹᱜᱤ ᱧᱮᱞᱟ, ᱯᱟᱲᱦᱟᱣᱟᱭ᱾ ᱟᱨ ᱩᱱ ᱫᱚ ᱵᱟᱹᱲᱛᱤ ᱫᱚ ᱧᱮᱞ ᱠᱟᱛᱮ ᱜᱮᱠᱚ ᱯᱟᱲᱦᱟᱜ ᱛᱟᱦᱮᱸ, ᱛᱚ ᱡᱮᱛᱮ ᱞᱮᱠᱟᱱ ᱦᱚᱲ ᱠᱚ ᱯᱟᱲᱦᱟᱜ ᱛᱟᱦᱮᱸ᱾ ᱩᱱ ᱫᱚ ᱯᱟᱹᱴᱷᱩᱣᱟᱹ ᱞᱮᱠᱟᱱ ᱠᱟᱛᱷᱟ ᱫᱚ ᱵᱟᱝ ᱦᱮᱡ ᱛᱟᱦᱮᱸ ᱠᱟᱱᱟ ᱩᱱ ᱫᱚ᱾ ᱟᱪᱪᱷᱟ, ᱡᱟᱦᱟᱸᱭ ᱜᱮ ᱧᱮᱞ ᱠᱮᱫᱟ, ᱩᱱᱤ ᱜᱮ ᱦᱮᱸ, ᱦᱳᱭ, ᱯᱟᱲᱦᱟᱣᱟᱭ᱾ ᱯᱟᱲᱦᱟᱣ ᱦᱚᱲ ᱫᱚ᱾ ᱟᱨ ᱵᱟᱠᱷᱟᱱ ᱱᱚᱝᱠᱟ ᱦᱩᱭᱩᱜ ᱠᱟᱱᱟ, ᱦᱚᱲ ᱵᱳᱭ ᱠᱟᱱᱟ, ᱢᱤᱫᱴᱟᱝ ᱤᱧ ᱠᱤᱨᱤᱧ ᱤᱫᱤᱭᱟ, ᱥᱮᱨᱮᱧ ᱵᱳᱭ ᱨᱮᱦᱚᱸ, ᱠᱟᱹᱦᱱᱤ ᱵᱳᱭ ᱨᱮᱦᱚᱸ, ᱯᱚᱛᱨᱤᱠᱟ, ᱢᱮᱜᱟᱡᱤᱱ ᱠᱚ, ᱱᱚᱝᱠᱟ ᱠᱟᱛᱮᱫ ᱜᱮ ᱩᱱᱠᱩ ᱫᱤᱥᱚᱢ ᱦᱚᱲᱟᱜ ᱜᱚᱲᱚ ᱛᱮᱜᱮ ᱱᱚᱣᱟ ᱱᱤᱛᱚᱝ ᱫᱚ ᱤᱧᱦᱚᱸ ᱟᱨ ᱚᱱᱚᱞᱤᱭᱟᱹ ᱠᱚᱣᱟᱜ ᱫᱟᱲᱮ ᱮᱢ ᱠᱟᱛᱮᱫ ᱜᱮ ᱱᱚᱜᱼᱚ ᱱᱚᱣᱟ ᱫᱚ ᱤᱧᱦᱚᱸ ᱵᱷᱟᱱᱰᱚ ᱞᱮᱠᱟᱧ ᱜᱩᱨᱞᱟᱹ ᱟᱹᱪᱩᱨᱚᱜ ᱠᱟᱱᱟ᱾ ᱟᱨ ᱪᱮᱫ, ᱟᱪᱪᱷᱟ, ᱫᱷᱟᱲ ᱫᱟᱢᱯᱟᱲᱟ ᱵᱩᱜᱽᱲᱤ᱾ ᱟᱪᱪᱷᱟ, ᱟᱹᱰᱤ ᱟᱭᱢᱟ ᱥᱟᱨᱦᱟᱣ᱾ ᱱᱚᱰᱮ ᱟᱨ ᱢᱤᱫᱴᱮᱱ ᱵᱟᱰᱟᱭ ᱥᱟᱱᱟ ᱠᱟᱱᱟ ᱡᱮ ᱟᱢ ᱫᱚ ᱱᱚᱣᱟ ᱥᱩᱫᱷᱩ ᱵᱳᱭ ᱜᱮᱢ ᱟᱹᱠᱷᱨᱤᱧᱟ ᱥᱮ ᱟᱵᱟᱨ ᱪᱟᱥᱵᱟᱥ ᱮᱴᱟᱜ ᱡᱟᱦᱟᱱ ᱠᱟᱹᱢᱤ ᱨᱮ ᱡᱚᱯᱲᱟᱣ ᱢᱮᱱᱟᱜ ᱢᱮᱭᱟ? ᱪᱟᱥ ᱦᱚᱸ ᱢᱮᱱᱟᱜᱼᱟ᱾ ᱟᱪᱪᱷᱟ᱾ ᱪᱟᱥ ᱨᱮᱦᱚᱸᱧ ᱨᱮᱠᱚᱨᱰ ᱠᱟᱫᱟ᱾ ᱟᱪᱪᱷᱟ᱾ ᱢᱟᱱᱮ ᱥᱚᱢᱚᱭ ᱵᱟᱹᱧ ᱵᱚᱨᱵᱟᱫ ᱜᱤᱰᱤ ᱠᱟᱜᱼᱟ᱾ ᱟᱪᱪᱷᱟ, ᱟᱪᱪᱷᱟ᱾ ᱦᱮᱸ, ᱪᱟᱥ ᱦᱚᱸ, ᱚᱲᱟᱜ ᱨᱮᱱᱟᱜ ᱡᱟᱦᱟᱸ ᱪᱟᱥ ᱠᱚ ᱢᱮᱱᱟᱜᱼᱟ᱾ ᱦᱮᱸ, ᱚᱱᱟ ᱡᱚᱛᱚ ᱨᱚᱠᱚᱢ ᱜᱤᱧ ᱪᱟᱥ ᱠᱟᱫᱟ, ᱟᱹᱞᱩ, ᱵᱮᱸᱜᱟᱲ, ᱦᱮᱸ, ᱥᱚᱵᱽᱡᱤ, ᱡᱟᱦᱟᱸ ᱛᱤᱱᱟᱹᱜ ᱱᱚᱝᱠᱟ ᱩᱛᱩ ᱠᱚ ᱱᱚᱝᱠᱟ ᱪᱟᱥ ᱦᱚᱸ, ᱟᱨ ᱪᱟᱥ ᱦᱚᱸ ᱡᱚᱢ ᱯᱩᱨᱟᱹᱜ ᱫᱚ ᱦᱩᱭᱩᱜᱼᱟ, ᱟᱨ ᱚᱱᱟ ᱠᱷᱚᱨᱪᱟ ᱦᱚᱸ ᱦᱩᱭᱩᱜᱼᱟ᱾ ᱟᱨ ᱵᱳᱭ ᱟᱹᱠᱷᱨᱤᱧ ᱫᱚ ᱡᱟᱦᱟᱸ ᱥᱤᱡᱤᱱ ᱨᱮ? ᱦᱮᱸ, ᱥᱤᱡᱤᱱ ᱨᱮ, ᱥᱤᱡᱤᱱ ᱦᱚᱸ ᱱᱚᱝᱠᱟ ᱚᱲᱟᱜ ᱠᱚᱦᱚᱸ ᱠᱚ ᱦᱤᱡᱩᱜᱼᱟ᱾ ᱟᱪᱪᱷᱟ, ᱟᱨ ᱱᱚᱣᱟ ᱫᱚ ᱵᱮᱥᱤ ᱥᱚᱢᱚᱭ ᱫᱚ ᱮᱢᱚᱜ ᱜᱮ ᱦᱩᱭᱩᱜ ᱠᱟᱱᱟ᱾ ᱦᱚᱭᱛᱳ ᱩᱲᱤᱥᱥᱟᱧ ᱥᱮᱫ ᱤᱧ ᱪᱟᱞᱟᱣᱱᱟ ᱦᱟᱱᱠᱤᱱ ᱫᱚᱢᱚᱱᱛᱤ ᱛᱟᱹᱠᱤᱱ ᱴᱷᱮᱱ, ᱢᱮᱱᱠᱷᱟᱱ ᱢᱤᱫ ᱫᱤᱱ ᱛᱮᱛᱚ ᱵᱟᱝ ᱦᱩᱭᱩᱜᱼᱟ, ᱱᱚᱰᱮ ᱢᱟ ᱨᱮᱞ ᱜᱟᱹᱰᱤ ᱦᱚᱸ ᱵᱟᱹᱱᱩᱜ, ᱧᱤᱫᱟᱹᱧ ᱦᱤᱡᱩᱜᱼᱟ᱾ ᱦᱮᱸ, ᱠᱳᱞᱠᱟᱛᱟᱧ ᱪᱟᱞᱟᱜᱼᱟ, ᱱᱤᱛᱚᱝ ᱜᱮ ᱱᱟᱭᱤᱴ ᱥᱟᱨᱵᱷᱤᱥ ᱦᱤᱡᱩᱜ ᱠᱟᱱᱟ, ᱩᱱ ᱢᱟ ᱱᱟᱭᱤᱴ ᱵᱟᱝ ᱛᱟᱦᱮᱸ ᱠᱟᱱᱟ᱾ ᱱᱚᱰᱮ ᱪᱟᱞᱟᱜ ᱦᱩᱭᱩᱜᱼᱟ, ᱡᱷᱟᱲᱜᱨᱟᱢ ᱨᱮ ᱛᱟᱦᱮᱱ ᱦᱩᱭᱩᱜᱼᱟ, ᱵᱟᱠᱷᱟᱱ ᱯᱩᱨᱩᱞᱤᱭᱟᱹ ᱨᱮ ᱛᱟᱦᱮᱱ ᱦᱩᱭᱩᱜᱼᱟ, ᱟᱨᱚ ᱚᱱᱠᱟ ᱠᱟᱛᱮ ᱪᱟᱞᱟᱜ ᱦᱩᱭᱩᱜᱼᱟ ᱦᱟᱸᱰᱮ ᱱᱟᱰᱮ᱾ ᱩᱱ ᱫᱚ ᱯᱷᱳᱱ ᱫᱚ ᱵᱟᱝ ᱛᱟᱦᱮᱸ ᱠᱟᱱᱟ, ᱩᱱ ᱢᱟ ᱪᱤᱴᱷᱤ ᱛᱟᱦᱮᱸ ᱠᱟᱱᱟ᱾ ᱦᱮᱸ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ᱾ ᱛᱚ, ᱦᱚᱸᱜᱼᱚᱭ ᱡᱮ ᱥᱟᱱᱛᱟᱲᱤ ᱯᱩᱛᱷᱤ, ᱱᱚᱣᱟ ᱢᱟ ᱟᱹᱰᱤ ᱥᱟᱺᱜᱤᱧ ᱥᱟᱺᱜᱤᱧ ᱠᱷᱚᱱᱟᱜ ᱛᱩᱢᱟᱹᱞ ᱠᱟᱛᱮ ᱟᱹᱜᱩᱭ ᱦᱩᱭᱩᱜᱼᱟ᱾ ᱛᱚ, ᱱᱚᱣᱟ ᱛᱩᱢᱟᱹᱞ ᱨᱮ ᱠᱤ ᱡᱟᱦᱟᱱ ᱚᱱᱠᱟᱱ ᱟᱱᱟᱴ ᱮᱴᱠᱮᱴᱚᱬᱮ ᱥᱮ ᱚᱠᱟ ᱞᱮᱠᱟ ᱠᱟᱛᱮᱢ ᱠᱚᱨᱟᱣᱮᱫ ᱛᱟᱦᱮᱱᱟ? ᱟᱱᱟᱴ ᱫᱚ ᱦᱩᱭ ᱠᱟᱱ ᱜᱮᱭᱟ᱾ ᱟᱱᱟᱴ ᱫᱚ 2000 ᱨᱮ ᱦᱩᱭ ᱞᱮᱱ ᱛᱤᱧᱟᱹ᱾ ᱵᱳᱭ ᱠᱟᱞᱮᱠᱥᱚᱱ ᱤᱧ ᱪᱟᱞᱟᱜ ᱠᱟᱱᱟ ᱵᱚᱨᱚ ᱯᱟᱛᱟ ᱞᱟᱹᱜᱤᱫ᱾ ᱢᱮᱱᱠᱷᱟᱱ ᱴᱟᱴᱟ ᱡᱟᱢᱥᱮᱫᱽᱯᱩᱨ ᱯᱟᱨᱚᱱᱰᱤᱧ ᱪᱟᱞᱟᱜ ᱠᱟᱱᱟ᱾ ᱵᱷᱳᱜᱽᱞᱟᱞ ᱥᱚᱨᱮᱱ, ᱤᱥᱥᱚᱨ ᱥᱚᱨᱮᱱ ᱛᱟᱠᱚ ᱴᱷᱮᱱ, ᱫᱤᱜᱚᱢᱵᱚᱨ ᱦᱟᱸᱥᱫᱟ ᱛᱟᱠᱚ ᱴᱷᱮᱱ ᱯᱩᱛᱷᱤ ᱟᱹᱜᱩ᱾ ᱢᱮᱱᱠᱷᱟᱱ ᱩᱱ ᱥᱚᱢᱚᱭ ᱫᱚ ᱪᱤᱴᱷᱤ ᱠᱚᱫᱚ ᱵᱟᱝ ᱛᱟᱦᱮᱸ ᱠᱟᱱᱟ, ᱮᱱᱦᱚᱸᱧ ᱪᱟᱞᱟᱜ ᱠᱟᱱᱟ ᱞᱚᱞᱚ ᱥᱤᱛᱩᱝ ᱫᱤᱱ᱾ ᱢᱮᱱᱠᱷᱟᱱ ᱚᱱᱟ ᱡᱟᱢᱥᱮᱫᱽᱯᱩᱨ ᱵᱷᱤᱛᱨᱤ ᱨᱮ ᱜᱟᱹᱰᱤ ᱯᱟᱞᱴᱤᱭᱮᱱᱟ᱾ ᱛᱤ ᱫᱚ ᱨᱟᱹᱯᱩᱫ ᱮᱱ ᱛᱤᱧᱟᱹ, ᱢᱮᱱᱠᱷᱟᱱ ᱵᱟᱧᱪᱟᱣ ᱦᱮᱡ ᱮᱱᱟᱹᱧ᱾ ᱤᱱᱟᱹᱜᱮ, ᱵᱟᱠᱷᱟᱱ ᱱᱚᱸᱰᱮ ᱜᱮ ᱪᱟᱵᱟ ᱠᱚᱜᱼᱟ᱾ ᱦᱳᱭ, ᱜᱚᱡ ᱵᱟᱲᱟᱭᱮᱱ ᱜᱮᱭᱟ ᱠᱚ, ᱢᱮᱱᱠᱷᱟᱱ ᱤᱧᱟᱹᱝ ᱵᱷᱟᱜᱽ ᱫᱚ ᱱᱚᱣᱟ ᱞᱮᱸᱜᱟ ᱛᱤ ᱛᱮᱫ ᱜᱮ ᱨᱟᱹᱯᱩᱫ ᱮᱱᱟ᱾ ᱟᱪᱪᱷᱟ, ᱟᱪᱪᱷᱟ, ᱟᱹᱰᱤ ᱫᱩᱠ ᱨᱮᱭᱟᱜ ᱠᱟᱛᱷᱟ᱾ ᱱᱚᱝᱠᱟᱱ ᱦᱚᱸ ᱮᱴᱠᱮᱴᱚᱬᱮ ᱦᱩᱭ ᱠᱟᱱᱟ᱾ ᱟᱨᱦᱚᱸ ᱱᱚᱝᱠᱟ ᱦᱚᱸ ᱮᱴᱠᱮᱴᱚᱬᱮ ᱦᱩᱭ ᱠᱟᱱᱟ᱾ ᱢᱤᱫ ᱫᱚ ᱦᱩᱭᱱᱟ, ᱵᱷᱟᱥᱟ ᱡᱚᱠᱷᱚᱱ ᱵᱚᱱ ᱧᱟᱢ ᱠᱮᱫᱟ, 2003 ᱨᱮ, ᱚᱱᱠᱟ ᱠᱟᱛᱮᱫ ᱢᱤᱫ ᱜᱨᱩᱯ ᱨᱮᱱ ᱦᱚᱲ ᱚᱞ ᱪᱤᱠᱤ ᱪᱷᱟᱲᱟ ᱵᱟᱵᱚᱱ ᱯᱟᱲᱦᱟᱜᱼᱟ, ᱱᱚᱝᱠᱟᱱ ᱦᱚᱸ ᱛᱟᱯᱟᱢ ᱠᱷᱟᱹᱯᱟᱹᱨᱤ ᱱᱚᱝᱠᱟ ᱦᱩᱭ ᱠᱟᱱᱟ᱾ ᱨᱟᱸᱪᱤ ᱠᱚᱨᱮ ᱦᱩᱭ ᱠᱟᱱᱟ, ᱥᱤᱞᱫᱟᱹ ᱯᱟᱛᱟ ᱨᱮ ᱦᱩᱭ ᱠᱟᱱᱟ, ᱱᱚᱣᱟ ᱥᱩᱨ ᱥᱩᱯᱩᱨ ᱯᱟᱛᱟ ᱨᱮ ᱚᱞ ᱪᱤᱠᱤ ᱪᱷᱟᱲᱟ ᱵᱟᱵᱚᱱ ᱯᱟᱲᱦᱟᱜᱼᱟ, ᱵᱟᱝᱞᱟ ᱦᱚᱨᱚᱯ ᱵᱳᱭ ᱵᱟᱵᱚᱱ ᱯᱟᱲᱦᱟᱜᱼᱟ᱾ ᱟᱪᱪᱷᱟ᱾ ᱱᱚᱝᱠᱟ ᱦᱚᱸ ᱦᱩᱭ ᱠᱟᱱᱟ᱾ ᱮᱱᱦᱚᱸ ᱱᱚᱣᱟ ᱠᱚ ᱥᱟᱦᱟᱣ ᱠᱟᱛᱮᱫ ᱜᱮ ᱠᱟᱹᱢᱤ ᱤᱫᱤ ᱦᱩᱭ ᱠᱟᱱᱟ᱾ ᱟᱪᱪᱷᱟ, ᱟᱭᱢᱟ ᱥᱟᱨᱦᱟᱣ᱾ ᱟᱨ ᱱᱤᱛ ᱦᱟᱹᱵᱤᱡ ᱛᱮ ᱢᱟᱱᱮ ᱛᱤᱱᱟᱹᱜ ᱜᱟᱱ ᱯᱩᱛᱷᱤ ᱟᱹᱠᱷᱨᱤᱧ ᱟᱠᱟᱫᱟᱢ, ᱥᱮ ᱚᱱᱟ ᱤᱫᱤ ᱠᱟᱛᱮ ᱢᱤᱫ ᱵᱟᱨ ᱠᱟᱛᱷᱟ? ᱚᱠᱟ ᱠᱚᱨᱮ ᱯᱩᱛᱷᱤᱢ ᱟᱹᱠᱷᱨᱤᱧ ᱟᱠᱟᱫᱟ? ᱥᱠᱩᱞ ᱠᱚᱨᱮ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ? ᱦᱮᱸ, ᱱᱚᱣᱟ ᱤᱫᱤ ᱠᱟᱛᱮ᱾ ᱵᱷᱟᱹᱜᱤ ᱠᱟᱛᱷᱟ᱾ ᱦᱮᱸ᱾ ᱱᱚᱣᱟ ᱥᱩᱨ ᱥᱩᱯᱩᱨ ᱫᱚ ᱯᱳᱭᱞᱳ ᱩᱛᱟᱹᱨ ᱫᱚᱧ ᱮᱢ ᱞᱮᱫᱟ ᱠᱷᱟᱛᱲᱟ ᱠᱚᱞᱮᱡᱽ᱾ ᱟᱪᱪᱷᱟ᱾ ᱥᱟᱱᱛᱟᱲᱤ ᱵᱳᱭ ᱠᱚᱞᱮᱡᱽ ᱨᱮ᱾ ᱚᱱᱟᱛᱮ ᱢᱟᱱᱵᱟᱡᱟᱨ᱾ ᱢᱟᱱᱵᱟᱡᱟᱨ, ᱞᱳᱞᱟᱲᱟ, ᱞᱟᱞᱯᱩᱨ, ᱵᱚᱨᱦᱟ ᱵᱟᱡᱟᱨ, ᱛᱟᱨᱯᱚᱨᱮ ᱚᱱᱟ ᱠᱟᱥᱤᱯᱩᱨ ᱠᱚᱞᱮᱡᱽ ᱵᱷᱟᱭᱟ ᱠᱟᱛᱮ᱾ ᱤᱭᱩᱱᱤᱵᱷᱟᱨᱥᱤᱴᱤ ᱫᱚ ᱦᱩᱭᱩᱜ ᱠᱟᱱᱟ, ᱯᱳᱭᱞᱳ ᱩᱛᱟᱹᱨ ᱫᱚᱧ ᱮᱢ ᱠᱟᱫᱟ ᱯᱩᱨᱩᱞᱤᱭᱟᱹ ᱤᱭᱩᱱᱤᱵᱷᱟᱨᱥᱤᱴᱤ ᱠᱚᱭᱮᱠ ᱵᱚᱪᱷᱚᱨ᱾ ᱟᱪᱪᱷᱟ᱾ ᱵᱟᱸᱠᱩᱲᱟ ᱤᱭᱩᱱᱤᱵᱷᱟᱨᱥᱤᱴᱤ, ᱵᱚᱨᱫᱷᱚᱢᱟᱱ ᱤᱭᱩᱱᱤᱵᱷᱟᱨᱥᱤᱴᱤ᱾ ᱟᱪᱪᱷᱟ, ᱟᱪᱪᱷᱟ᱾ ᱱᱚᱣᱟ ᱤᱭᱩᱱᱤᱵᱷᱟᱨᱥᱤᱴᱤ ᱫᱚ ᱯᱮᱭᱟ ᱨᱤᱧ ᱮᱢ ᱠᱟᱫᱟ᱾ ᱟᱪᱪᱷᱟ᱾ ᱥᱟᱞᱮ ᱥᱟᱞ ᱞᱮᱠᱟᱜᱮ᱾ ᱱᱮᱜᱼᱮ ᱱᱤᱭᱟᱹ ᱜᱮ ᱥᱮᱨᱢᱟ ᱜᱮ ᱞᱚᱠᱰᱟᱣᱩᱱ ᱠᱷᱟᱹᱛᱤᱨ, ᱡᱩᱫᱤᱭᱳ ᱠᱚ ᱞᱟᱹᱭ ᱟᱹᱫᱤᱧ ᱛᱟᱦᱮᱸᱫ, ᱮᱢᱟᱫᱤᱧ ᱛᱟᱦᱮᱸᱫ ᱠᱚ, ᱢᱮᱱᱠᱷᱟᱱ ᱞᱚᱠᱰᱟᱣᱩᱱ ᱠᱷᱟᱹᱛᱤᱨ ᱯᱩᱛᱷᱤ ᱱᱮᱥ ᱫᱚ ᱵᱟᱹᱧ ᱮᱢ ᱞᱮᱫᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱛᱚ, ᱱᱚᱣᱟ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱡᱚᱠᱷᱚᱱ ᱜᱮ ᱯᱩᱛᱷᱤ ᱦᱟᱛᱟᱜ ᱠᱟᱱᱟ, ᱱᱚᱣᱟ ᱛᱚ ᱥᱚᱨᱠᱟᱨᱤ ᱵᱷᱟᱵᱽᱛᱮ ᱦᱟᱛᱟᱜ ᱠᱟᱱᱟ, ᱛᱚ ᱱᱚᱰᱮ ᱫᱚ ᱢᱚᱴᱟᱢᱩᱴᱤ ᱩᱱᱠᱩᱣᱟᱜ ᱵᱟᱡᱮᱴ ᱚᱠᱟ ᱞᱮᱠᱟ ᱛᱟᱦᱮᱱᱟ? ᱵᱟᱡᱮᱴ ᱫᱚ ᱠᱚᱞᱮᱡᱽ ᱨᱮᱫᱚ ᱠᱟᱹᱴᱤᱡ ᱠᱚᱢ ᱧᱚᱜ ᱜᱮᱭᱟ, 50,000 ᱠᱷᱚᱱ ᱫᱚ ᱵᱟᱝ ᱰᱷᱮᱨ ᱠᱟᱱᱟ᱾ ᱟᱪᱪᱷᱟ᱾ ᱠᱚᱞᱮᱡᱽ ᱫᱚ᱾ ᱟᱪᱪᱷᱟ᱾ ᱱᱚᱜᱼᱚ ᱱᱟ ᱥᱚᱨᱠᱟᱨᱤ ᱠᱚᱞᱮᱡᱽ ᱥᱩᱥᱩᱱᱤᱭᱟᱹ ᱨᱮ ᱱᱚᱰᱮ 153,000 ᱤᱧ ᱧᱟᱢ ᱞᱮᱫᱟ᱾ ᱟᱪᱪᱷᱟ᱾ ᱟᱨ ᱵᱟᱫ ᱵᱟᱹᱠᱤ ᱫᱚ ᱳᱭ 30, 20, 25,000᱾ ᱟᱪᱪᱷᱟ, ᱟᱪᱪᱷᱟ᱾ ᱟᱨ ᱤᱭᱩᱱᱤᱵᱷᱟᱨᱥᱤᱴᱤ ᱯᱳᱭᱞᱳ ᱫᱚᱧ ᱧᱟᱢ ᱞᱮᱫᱟ 64,000, ᱛᱟᱨᱯᱚᱨᱮ ᱫᱚ 1 ᱞᱟᱠᱷ 64, ᱤᱱᱟᱹ ᱯᱚᱨᱮ ᱫᱚ 4.5 ᱞᱟᱠᱷ᱾ ᱟᱪᱪᱷᱟ᱾ ᱨᱮᱱᱟᱜ ᱵᱚᱨᱫᱷᱚᱢᱟᱱ, ᱯᱩᱨᱩᱞᱤᱭᱟᱹ ᱤᱭᱩᱱᱤᱵᱷᱟᱨᱥᱤᱴᱤ ᱫᱚ ᱱᱚᱣᱟ ᱜᱮ ᱡᱚᱛᱚ ᱠᱷᱚᱱ ᱦᱟᱭᱮᱥᱴ ᱤᱧ ᱮᱢ ᱠᱟᱫᱟ, ᱯᱩᱨᱩᱞᱤᱭᱟᱹ ᱜᱮ᱾ ᱟᱪᱪᱷᱟ, ᱟᱪᱪᱷᱟ᱾ ᱦᱮᱸ, ᱤᱧ ᱦᱚᱸ ᱨᱟᱹᱥᱠᱟᱹᱧ ᱟᱹᱭᱠᱟᱹᱣ ᱠᱮᱫᱟ ᱱᱤᱡᱮ ᱡᱮᱞᱟ ᱨᱮ, ᱦᱮᱸ, ᱱᱩᱱᱟᱹᱜ ᱵᱚᱪᱷᱚᱨ ᱵᱚᱪᱷᱚᱨ ᱯᱩᱛᱷᱤᱧ ᱮᱢ ᱫᱟᱲᱮ ᱠᱟᱣᱫᱟ᱾ ᱦᱮᱸ, ᱟᱨ ᱱᱚᱣᱟ ᱜᱮ ᱤᱧᱟᱹᱝ ᱜᱚᱨᱚᱵᱽ ᱫᱚ ᱟᱨᱠᱤ ᱪᱮᱫ, ᱟᱪᱪᱷᱟ᱾ ᱞᱟᱹᱭ ᱫᱟᱲᱮ ᱟᱠᱚ ᱠᱟᱹᱱᱟᱹᱧ ᱡᱮ ᱡᱟᱦᱟᱸᱭ ᱠᱚ ᱮᱢ ᱮ ᱯᱮ ᱪᱟᱞᱟᱜᱼᱟ, ᱯᱩᱨᱩᱞᱤᱭᱟᱹ ᱨᱮ ᱵᱷᱚᱨᱛᱤᱜ ᱯᱮ᱾ ᱟᱪᱪᱷᱟ, ᱟᱪᱪᱷᱟ᱾ ᱦᱮᱸ᱾ ᱚᱸᱰᱮ ᱫᱚ ᱟᱹᱛᱷᱟᱹᱱ ᱯᱩᱛᱷᱤ᱾ ᱦᱮᱸ, ᱟᱹᱛᱷᱟᱹᱱ ᱯᱩᱛᱷᱤ᱾ ᱤᱧ ᱜᱮ ᱱᱤᱡᱮ ᱢᱮᱱ ᱜᱟᱱᱚᱜᱼᱟ 10 ᱞᱟᱠᱷ ᱴᱟᱠᱟ ᱨᱮᱭᱟᱜ ᱞᱮᱠᱟᱧ ᱮᱢ ᱠᱟᱫᱟ᱾ ᱟᱪᱪᱷᱟ, ᱟᱪᱪᱷᱟ᱾ ᱦᱮᱸ᱾ ᱢᱟᱱᱮ ᱡᱷᱚᱛᱚ ᱛᱮ ᱟᱨᱠᱤ᱾ ᱡᱷᱚᱛᱚ ᱛᱮ ᱩᱱᱟᱹᱜ ᱥᱟᱞᱮ ᱥᱟᱞ ᱛᱮ᱾ ᱦᱮᱸ, ᱦᱮᱸ᱾ ᱟᱹᱰᱤ ᱨᱟᱹᱥᱠᱟᱹ ᱨᱮᱭᱟᱜ ᱠᱟᱛᱷᱟ, ᱱᱩᱱᱟᱹᱜ ᱜᱟᱱ ᱴᱟᱠᱟ ᱨᱮᱱᱟᱜ ᱯᱩᱛᱷᱤ, ᱱᱩᱱᱟᱹᱜ ᱫᱟᱢᱟᱱ ᱫᱟᱢᱟᱱ ᱯᱩᱛᱷᱤ ᱠᱚ ᱛᱩᱢᱟᱹᱞ ᱡᱟᱣᱨᱟ ᱠᱟᱛᱮ ᱤᱭᱩᱱᱤᱵᱷᱟᱨᱥᱤᱴᱤ ᱨᱮᱢ ᱮᱢ ᱟᱠᱟᱫᱟ, ᱚᱱᱟ ᱠᱷᱟᱹᱛᱤᱨ ᱟᱭᱢᱟ ᱥᱟᱨᱦᱟᱣ᱾ ᱛᱚ ᱟᱨ ᱚᱱᱠᱟᱜᱮ ᱮᱴᱟᱜ ᱤᱭᱩᱱᱤᱵᱷᱟᱨᱥᱤᱴᱤ ᱠᱚᱨᱮ ᱦᱚᱸ ᱮᱢ ᱫᱚ ᱦᱩᱭ ᱟᱠᱟᱱᱟ? ᱵᱟᱸᱠᱩᱲᱟ ᱫᱚᱧ ᱮᱢ ᱠᱟᱫᱟ, ᱚᱱᱟ 1 ᱞᱟᱠᱷ ᱦᱟᱹᱵᱤᱡ ᱨᱮᱱᱟᱜ ᱠᱟᱛᱮ 2 ᱥᱮᱨᱢᱟ ᱜᱟᱱ᱾ ᱟᱪᱪᱷᱟ, ᱟᱪᱪᱷᱟ᱾ ᱟᱨ ᱵᱚᱨᱫᱷᱚᱢᱟᱱ ᱫᱚ ᱠᱚᱢ ᱜᱤᱧ ᱧᱟᱢ ᱠᱟᱫᱟ, ᱦᱚᱭᱛᱳ ᱢᱟᱲᱟᱝ ᱵᱟᱠᱚ ᱵᱟᱲᱟᱭ ᱞᱤᱫᱤᱧᱟ, ᱛᱟᱭᱚᱢ ᱛᱮ ᱟᱹᱰᱤ ᱵᱟᱲᱟᱭ ᱛᱮᱠᱚ ᱵᱟᱲᱟᱭ ᱠᱮᱫᱮ᱾ ᱮᱱᱦᱚᱸ 30, 35, 50 ᱦᱟᱡᱟᱨ ᱦᱟᱹᱵᱤᱡ ᱨᱮᱱᱟᱜ ᱫᱚ ᱵᱚᱨᱫᱷᱚᱢᱟᱱ ᱤᱭᱩᱱᱤᱵᱷᱟᱨᱥᱤᱴᱤ ᱦᱚᱧ ᱮᱢ ᱟᱠᱟᱫᱟ᱾ ᱟᱪᱪᱷᱟ᱾ ᱟᱨ ᱚᱱᱟ ᱥᱟᱶᱛᱮ ᱥᱚᱨᱠᱟᱨᱤ ᱞᱟᱭᱵᱨᱮᱨᱤ ᱡᱟᱦᱟᱸ ᱠᱚ ᱢᱮᱱᱟᱜᱼᱟ, ᱚᱱᱟ ᱠᱚᱨᱮ ᱠᱤ ᱱᱚᱣᱟ ᱯᱩᱛᱷᱤ ᱨᱮᱭᱟᱜ ᱪᱟᱹᱦᱤᱫᱟ ᱚᱱᱠᱟ ᱵᱮᱱᱟᱣ ᱟᱠᱟᱱᱟ? ᱦᱮᱸ, ᱚᱱᱟ ᱢᱟᱛᱚ ᱟᱹᱰᱤ ᱟᱹᱰᱤ ᱢᱟᱨᱟᱝ᱾ ᱚᱱᱟ ᱫᱚ ᱱᱚᱝᱠᱟ, ᱱᱚᱣᱟ ᱚᱞ ᱨᱮᱜᱮ ᱦᱮᱱᱟᱜ, ᱱᱚᱣᱟ ᱵᱤᱵᱮᱠ ᱠᱟᱛᱷᱟ ᱨᱮᱜᱮᱧ ᱚᱞ ᱠᱟᱫᱟ, 2012-13 ᱠᱷᱚᱱ 6-7 ᱦᱟᱹᱵᱤᱡ ᱤᱧ ᱮᱢ ᱠᱟᱫᱟ, ᱢᱤᱫ ᱞᱟᱜᱟᱛᱟᱨ ᱥᱚᱨᱠᱟᱨᱤ ᱞᱟᱭᱵᱨᱮᱨᱤ᱾ ᱟᱪᱪᱷᱟ, ᱦᱮᱸ, ᱟᱪᱪᱷᱟ᱾ ᱡᱟᱦᱟᱸ ᱫᱚ ᱨᱟᱡᱟ ᱨᱟᱢ ᱢᱳᱦᱚᱱ ᱯᱷᱟᱣᱩᱱᱰᱮᱥᱚᱱ ᱠᱷᱚᱱ ᱠᱚ ᱦᱟᱛᱟᱣ ᱠᱟᱫᱟ᱾ ᱠᱳᱞᱠᱟᱛᱟ ᱨᱮᱱᱟᱜ᱾ ᱠᱳᱞᱠᱟᱛᱟ, ᱦᱮᱸ᱾ ᱟᱫᱚ ᱚᱱᱟ ᱫᱚ ᱤᱧᱟᱹᱝ ᱫᱚ ᱱᱚᱣᱟ ᱫᱟᱭᱤᱛᱛᱚ ᱫᱚᱧ ᱦᱟᱛᱟᱣ ᱞᱮᱫᱟ ᱵᱟᱸᱠᱩᱲᱟ, ᱯᱩᱨᱩᱞᱤᱭᱟᱹ, ᱵᱤᱨᱵᱷᱩᱢ, ᱢᱮᱫᱽᱱᱤᱯᱩᱨ᱾ ᱟᱪᱪᱷᱟ᱾ ᱚᱱᱮ ᱚᱱᱟ ᱯᱩᱱᱭᱟᱹ ᱡᱮᱞᱟ ᱨᱮ ᱤᱧ ᱚᱱᱟ ᱰᱤᱥᱴᱨᱤᱠᱴ DLO ᱚᱱᱟ ᱚᱯᱷᱤᱥᱟᱨ ᱤᱧ ᱥᱮᱴᱮᱨ ᱠᱟᱱ ᱛᱟᱦᱮᱸᱫ᱾ ᱟᱪᱪᱷᱟ, ᱟᱫᱚ ᱩᱱᱤ ᱡᱮᱞᱟ ᱨᱮᱱ ᱚᱯᱷᱤᱥᱟᱨ ᱚᱠᱟ ᱞᱟᱭᱵᱨᱮᱨᱤ ᱮᱢ ᱠᱮᱫᱟ, ᱚᱱᱟ ᱫᱚ ᱤᱧ ᱫᱚ ᱵᱟᱲᱟᱭ ᱫᱚ ᱵᱟᱹᱱᱩᱜᱼᱟ, ᱠᱤᱱᱛᱩ ᱥᱚᱨᱠᱟᱨᱤ ᱵᱷᱟᱵᱽᱛᱮ ᱵᱳᱭ ᱦᱚᱸ ᱚᱸᱰᱮ ᱦᱚᱸ ᱮᱢ ᱦᱩᱭ ᱠᱟᱱᱟ᱾ ᱟᱹᱛᱷᱟᱹᱱ ᱴᱟᱠᱟ ᱨᱮᱱᱟᱜ, ᱟᱹᱛᱷᱟᱹᱱ ᱴᱟᱠᱟ ᱨᱮᱱᱟᱜ᱾ ᱱᱚᱣᱟ ᱡᱩᱫᱤ ᱱᱚᱰᱮ ᱱᱚᱜᱼᱚ ᱱᱟ ᱵᱤᱵᱮᱠ ᱠᱟᱛᱷᱟ ᱨᱮ ᱡᱟᱦᱟᱸ ᱱᱚᱜᱼᱚᱭ ᱤᱧ ᱤᱭᱟᱹᱣ ᱠᱟᱫᱟ, ᱱᱚᱜᱼᱚ ᱱᱚᱣᱟ ᱥᱚᱝᱠᱷᱟ ᱨᱮ ᱡᱩᱫᱤᱧ ᱧᱮᱞᱟ, ᱪᱮᱫ ᱪᱮᱫ ᱵᱳᱭᱤᱧ ᱮᱢ ᱠᱟᱫᱟ, ᱪᱮᱫ ᱞᱮᱠᱟᱱ ᱵᱳᱭᱤᱧ ᱮᱢ ᱠᱟᱫᱟ, ᱱᱚᱣᱟ ᱫᱚ ᱱᱚᱰᱮ ᱜᱮ ᱧᱟᱢᱚᱜᱼᱟ᱾ ᱟᱪᱪᱷᱟ᱾ ᱦᱮᱸ, 2012-13 ᱨᱮ ᱵᱟᱡᱮᱴ ᱨᱮᱫᱚ 62 ᱨᱚᱠᱚᱢ ᱵᱳᱭᱤᱧ ᱮᱢ ᱞᱮᱫᱟ᱾ ᱟᱪᱪᱷᱟ, ᱟᱪᱪᱷᱟ᱾ 62 ᱜᱩᱱᱤᱛᱚ 50᱾ ᱢᱟᱱᱮ ᱢᱤᱢᱤᱫ ᱜᱚᱴᱟᱝ ᱯᱩᱛᱷᱤ 50 ᱠᱚᱯᱤ ᱠᱟᱛᱮ? ᱦᱮᱸ, 50 ᱠᱚᱯᱤ ᱠᱟᱛᱮ᱾ ᱟᱪᱪᱷᱟ, ᱟᱪᱪᱷᱟ᱾ ᱟᱨ 13-14 ᱨᱮᱱᱟᱜ ᱫᱚ ᱛᱟᱦᱮᱸ ᱠᱟᱱᱟ 38ᱴᱤ᱾ ᱟᱪᱪᱷᱟ᱾ ᱦᱮᱸ, ᱟᱨ 2015 ᱨᱮᱫᱚ ᱛᱟᱦᱮᱸ ᱠᱟᱱᱟ 55ᱴᱤ᱾ ᱟᱪᱪᱷᱟ᱾ ᱦᱮᱸ, 55 ᱜᱩᱱᱤᱛᱚ 50᱾ ᱟᱪᱪᱷᱟ, ᱟᱪᱪᱷᱟ᱾ ᱦᱮᱸ, ᱟᱨ 2 ᱥᱮᱨᱢᱟ ᱨᱮᱱᱟᱜ ᱫᱚ ᱱᱚᱣᱟ ᱯᱚᱛᱨᱤᱠᱟ ᱨᱮᱫᱚ, ᱢᱮᱜᱟᱡᱤᱱ ᱨᱮᱫᱚ ᱵᱟᱝ ᱪᱷᱟᱯᱟ ᱞᱮᱱᱟ᱾ ᱟᱪᱪᱷᱟ, ᱟᱪᱪᱷᱟ᱾ ᱢᱟᱱᱮ 2 ᱥᱮᱨᱢᱟ ᱦᱚᱸ ᱟᱵᱚ ᱮᱢ ᱫᱚ ᱦᱩᱭ ᱠᱟᱱ ᱜᱮᱭᱟ ᱚᱱᱠᱟ ᱵᱟᱨᱭᱟ ᱫᱚ ᱮᱢ ᱦᱩᱭ ᱠᱟᱱᱟ᱾ ᱟᱪᱪᱷᱟ, ᱟᱪᱪᱷᱟ᱾ ᱛᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱱᱩᱱᱟᱹᱜ ᱜᱟᱱ ᱯᱩᱛᱷᱤ ᱱᱤᱛᱚᱜ ᱥᱚᱨᱠᱟᱨᱤ ᱵᱷᱟᱵᱽ ᱛᱮᱠᱚ ᱠᱤᱨᱤᱧ ᱮᱫᱟ᱾ ᱟᱵᱚᱨᱮᱱ ᱯᱟᱹᱴᱷᱩᱣᱟᱹ ᱠᱚ ᱡᱟᱦᱟᱸ ᱛᱤᱱᱟᱹᱜ ᱵᱟᱝ ᱠᱚ ᱠᱤᱨᱤᱧ ᱮᱫᱟ, ᱚᱱᱟ ᱠᱷᱚᱱᱟᱜ ᱡᱟᱹᱥᱛᱤ ᱥᱚᱨᱠᱟᱨᱤ ᱵᱷᱟᱵᱽ ᱛᱮ ᱯᱩᱛᱷᱤ ᱠᱚ ᱛᱮᱦᱮᱧ ᱠᱤᱨᱤᱧᱚᱜ ᱠᱟᱱᱟ᱾ ᱛᱟᱨ ᱢᱟᱱᱮ ᱠᱤ ᱞᱟᱹᱭ ᱜᱟᱱᱚᱜᱼᱟ ᱡᱮ ᱥᱮᱫᱟᱭ ᱡᱟᱦᱟᱸ ᱞᱮᱠᱟ ᱯᱩᱛᱷᱤ ᱠᱚᱢ ᱟᱹᱠᱷᱨᱤᱧᱚᱜ ᱠᱟᱱ ᱛᱟᱦᱮᱸᱱ, ᱱᱮᱛᱟᱨ ᱫᱚ ᱯᱩᱛᱷᱤ ᱨᱮᱭᱟᱜ ᱪᱟᱦᱤᱫᱟ ᱰᱷᱮᱨ ᱟᱠᱟᱱᱟ? ᱯᱩᱛᱷᱤ ᱨᱮᱱᱟᱜ ᱟᱹᱰᱤ ᱵᱮᱥᱤ ᱰᱷᱮᱨ ᱟᱠᱟᱱᱟ᱾ ᱦᱮᱸ, ᱥᱚᱨᱠᱟᱨᱤ ᱛᱮᱠᱚ ᱦᱟᱛᱟᱣ ᱮᱫᱟ, ᱠᱟᱹᱢᱤ ᱫᱟᱲᱮᱭᱟᱜ ᱨᱮᱭᱟᱜ ᱠᱟᱛᱷᱟ᱾ ᱦᱮᱸ᱾ ᱦᱮᱸ, ᱠᱟᱹᱢᱤ᱾ ᱟᱫᱚ ᱱᱚᱝᱠᱟ ᱦᱩᱭᱩᱜ ᱠᱟᱱᱟ, ᱥᱩᱫᱷᱩ ᱵᱚᱨᱚ ᱯᱟᱛᱟ, ᱤᱧ ᱱᱤᱛᱚᱜ ᱤᱧ ᱩᱭᱦᱟᱹᱨ ᱮᱫᱟ, ᱡᱩᱫᱤ ᱥᱚᱨᱠᱟᱨᱤ ᱯᱩᱛᱷᱤ ᱡᱩᱫᱤ ᱵᱟᱹᱧ ᱮᱢᱟ ᱠᱚᱣᱟ, ᱦᱟᱯᱮᱱ ᱫᱤᱱ ᱥᱟᱱᱛᱟᱲᱤ ᱡᱤᱣᱮᱫ ᱵᱟᱝ ᱛᱟᱦᱮᱱᱟ᱾ ᱟᱪᱪᱷᱟ, ᱟᱪᱪᱷᱟ᱾ ᱦᱟᱴ ᱯᱟᱛᱟ ᱫᱚ ᱤᱧ ᱟᱢᱟᱜ ᱯᱚᱭᱥᱟᱣᱟ᱾ ᱦᱮᱸ᱾ ᱟᱢᱟᱝ ᱜᱮᱴ ᱠᱷᱚᱱᱟᱜ ᱯᱚᱭᱥᱟ ᱤᱧᱤᱧ ᱦᱟᱛᱟᱣ ᱠᱮᱫᱟ, ᱢᱮᱱᱠᱷᱟᱱ ᱜᱚᱵᱷᱚᱨᱢᱮᱱᱴ ᱴᱷᱮᱱ ᱠᱷᱚᱱ ᱡᱮ ᱦᱤᱞᱳᱜ ᱯᱚᱭᱥᱟᱢ ᱦᱟᱛᱟᱣᱟ, ᱚᱱᱟ ᱜᱮ ᱦᱩᱭᱩᱜ ᱠᱟᱱᱟ ᱢᱟᱨᱟᱝ ᱫᱟᱲᱮ ᱫᱚ᱾ ᱤᱭᱩᱱᱤᱵᱷᱟᱨᱥᱤᱴᱤ ᱩᱱᱟᱹᱜ ᱴᱟᱠᱟ ᱨᱤᱧ ᱮᱢ ᱠᱮᱫᱟ, ᱞᱚᱵᱷᱟᱝᱥᱚ ᱛᱚᱧ ᱧᱟᱢ ᱠᱮᱫ ᱜᱮᱭᱟ᱾ ᱦᱮᱸ, ᱚᱱᱟ ᱛᱚ ᱱᱤᱡᱮᱨᱟᱜ ᱢᱤᱫᱴᱮᱱ ᱞᱚᱵᱷᱟᱝᱥᱚ ᱛᱚ ᱛᱟᱦᱮᱱ ᱜᱮᱭᱟ᱾ ᱛᱟᱦᱮᱱ ᱜᱮᱭᱟ᱾ ᱦᱮᱸ, ᱨᱟᱡᱽᱡᱚ ᱥᱚᱨᱠᱟᱨᱤᱧ ᱮᱢᱟ ᱫᱮᱭᱟ᱾ ᱢᱤᱢᱤᱫᱴᱟᱝ ᱚᱱᱚᱞᱤᱭᱟᱹ 2012-13 ᱚᱱᱮ ᱡᱮ 62 ᱦᱚᱲᱟᱜ ᱚᱱᱚᱞᱤᱭᱟᱹ ᱯᱩᱛᱷᱤᱧ ᱦᱟᱛᱟᱣ ᱠᱮᱫᱟ᱾ ᱛᱟᱦᱞᱮ 62 ᱦᱚᱲᱟᱜ 50 ᱠᱚᱯᱤ ᱠᱟᱛᱮ ᱥᱚᱨᱠᱟᱨᱤ ᱮᱢᱟ ᱫᱮᱭᱟ᱾ ᱥᱚᱨᱠᱟᱨ ᱴᱷᱮᱱ ᱚᱱᱟ ᱨᱮᱱᱟᱜ ᱨᱮᱠᱚᱨᱰ ᱛᱟᱦᱮᱸᱭᱮᱱᱟ᱾ ᱦᱮᱸ᱾ ᱟᱨ ᱚᱱᱟ ᱥᱟᱶᱛᱮ ᱚᱱᱚᱞᱤᱭᱟᱹ ᱠᱚᱦᱚᱸ ᱴᱟᱠᱟ ᱠᱚ ᱧᱟᱢ ᱠᱮᱫᱟ᱾ ᱚᱱᱚᱞᱤᱭᱟᱹ ᱦᱚᱸ ᱴᱟᱠᱟ ᱠᱚ ᱧᱟᱢ ᱠᱮᱫᱟ᱾ ᱦᱮᱸ᱾ ᱟᱪᱪᱷᱟ, ᱟᱫᱚ ᱱᱚᱜᱼᱚ ᱱᱚᱣᱟ ᱫᱚ ᱟᱹᱰᱤ ᱨᱟᱹᱥᱠᱟᱹ᱾ ᱟᱨ ᱚᱱᱚᱞᱤᱭᱟᱹ ᱡᱚᱛᱚ ᱦᱚᱲ ᱨᱮᱱ ᱯᱮᱲᱟ᱾ ᱟᱪᱪᱷᱟ, ᱟᱪᱪᱷᱟ᱾ ᱡᱟᱦᱟᱸ ᱜᱤᱧ ᱪᱟᱞᱟᱜ, ᱤᱭᱩᱱᱤᱵᱷᱟᱨᱥᱤᱴᱤᱧ ᱪᱟᱞᱟᱜ, ᱩᱱᱠᱩ ᱨᱮᱱ ᱦᱚᱸ ᱯᱮᱲᱟ᱾ ᱟᱪᱪᱷᱟ᱾ ᱟᱨ ᱚᱱᱚᱞᱤᱭᱟᱹ ᱠᱚᱨᱮᱱ ᱦᱚᱸ ᱯᱮᱲᱟ, ᱟᱨ ᱯᱟᱹᱴᱷᱩᱣᱟᱹ ᱨᱮᱱ ᱦᱚᱸ ᱯᱮᱲᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱠᱚᱭ ᱛᱮᱫᱚ ᱵᱟᱝ ᱧᱟᱢᱚᱜᱼᱟ, ᱚᱱᱟ ᱫᱚ ᱠᱟᱹᱢᱤ ᱛᱟᱞᱟ ᱛᱮᱜᱮ ᱱᱚᱣᱟ ᱫᱚ ᱧᱟᱢᱚᱜᱼᱟ᱾ ᱮᱠᱫᱚᱢ ᱟᱹᱰᱤ ᱥᱟᱹᱨᱤ ᱠᱟᱛᱷᱟ ᱱᱚᱣᱟ ᱫᱚ, ᱡᱮ ᱱᱚᱝᱠᱟᱱ ᱠᱟᱹᱢᱤ ᱨᱮ ᱡᱚᱦᱚᱲ ᱛᱟᱦᱮᱱ ᱠᱷᱟᱹᱛᱤᱨ ᱱᱤᱛᱚᱜ ᱫᱮᱥ ᱵᱤᱫᱮᱥ ᱨᱮᱱ ᱡᱚᱛᱚ ᱦᱚᱲ ᱥᱟᱞᱟᱜ ᱥᱟᱹᱜᱟᱹᱭ ᱛᱮᱭᱟᱨ ᱟᱠᱟᱱᱟ᱾ ᱦᱮᱸ᱾ ᱯᱮᱲᱟ ᱞᱮᱠᱟ ᱡᱟᱦᱟᱸ ᱨᱮᱜᱮᱢ ᱪᱟᱞᱟᱜ, ᱚᱥᱩᱵᱤᱫᱷᱟ ᱵᱟᱝ ᱦᱩᱭᱩᱜᱼᱟ᱾ ᱛᱚ ᱟᱹᱰᱤ ᱵᱷᱟᱜᱮ ᱠᱟᱛᱷᱟ᱾ ᱛᱚ ᱱᱤᱛᱚᱜ ᱯᱩᱛᱷᱤ ᱪᱷᱟᱯᱟᱜ ᱠᱟᱱᱟ ᱚᱠᱟ ᱞᱮᱠᱟ? ᱥᱮᱫᱟᱭ ᱚᱠᱟ ᱞᱮᱠᱟ ᱪᱷᱟᱯᱟᱜ ᱠᱟᱱ ᱛᱟᱦᱮᱸᱫ, ᱢᱟᱱᱮ ᱥᱟᱯᱞᱟᱭ ᱪᱮᱫ ᱞᱮᱠᱟ ᱧᱟᱢᱚᱜ ᱠᱟᱱ ᱛᱟᱦᱮᱸᱫ, ᱟᱨ ᱱᱤᱛᱚᱜ ᱪᱮᱫ ᱞᱮᱠᱟ? ᱚᱱᱟ ᱨᱮ ᱠᱤ ᱡᱟᱦᱟᱱ ᱯᱷᱟᱨᱟᱠ ᱧᱮᱞ ᱧᱟᱢᱚᱜ ᱠᱟᱱᱟ? ᱯᱷᱟᱨᱟᱠ ᱵᱟᱝ, ᱯᱩᱛᱷᱤ ᱫᱚ ᱪᱷᱟᱯᱟᱜ ᱠᱟᱱᱟ᱾ ᱯᱩᱛᱷᱤ ᱫᱚ ᱪᱷᱟᱯᱟᱜ ᱠᱟᱱᱟ᱾ ᱯᱩᱛᱷᱤ ᱫᱚ ᱪᱷᱟᱯᱟᱜ ᱠᱟᱱᱟ᱾ ᱪᱮᱫᱟᱜ ᱥᱮ ᱱᱚᱣᱟ ᱨᱮᱫᱚ ᱱᱚᱝᱠᱟ ᱨᱮᱫᱚ ᱵᱟᱝ ᱵᱩᱡᱩᱜᱼᱟ᱾ ᱨᱟᱭᱴᱟᱨᱥ ᱠᱚᱱᱯᱷᱟᱨᱮᱱᱥ ᱡᱟᱦᱟᱱᱟᱜ ᱚᱱᱚᱞᱤᱭᱟᱹ ᱜᱟᱶᱛᱟ ᱢᱤᱫᱩᱱ ᱨᱮᱢ ᱥᱮᱱ ᱞᱮᱱᱠᱷᱟᱱ ᱯᱨᱚᱛᱤ ᱵᱚᱪᱷᱚᱨ 20, 30, 25ᱴᱤ ᱚᱱᱠᱟ ᱯᱩᱛᱷᱤ ᱪᱷᱟᱯᱟᱜ ᱠᱟᱱᱟ᱾ ᱟᱪᱪᱷᱟ᱾ ᱟᱨ ᱢᱩᱞ ᱵᱤᱥᱚᱭ ᱫᱚ ᱱᱤᱛᱚᱜ ᱱᱚᱜᱼᱚ ᱱᱚᱝᱠᱟ ᱦᱩᱭ ᱠᱟᱱᱟ, ᱯᱩᱛᱷᱤ ᱟᱹᱠᱷᱨᱤᱧ ᱦᱚᱲᱟᱜ ᱟᱱᱟᱴ ᱫᱚ ᱤᱧᱟᱹᱝ ᱡᱟᱦᱟᱸ ᱧᱮᱞ ᱤᱫᱟᱹᱧ, ᱱᱤᱛᱚᱝ ᱫᱚ ᱜᱤᱫᱽᱨᱟᱹ ᱫᱚ ᱢᱟᱱᱮ ᱥᱤᱞᱮᱵᱟᱥ ᱵᱮᱜᱚᱨ ᱵᱟᱠᱚ ᱯᱟᱲᱦᱟᱜ ᱠᱟᱱᱟ᱾ ᱟᱪᱪᱷᱟ᱾ ᱟᱯᱮ ᱚᱲᱟᱜ ᱨᱮᱱ ᱡᱩᱫᱤ ᱢᱤᱫᱴᱮᱱ ᱜᱤᱫᱽᱨᱟᱹᱭ ᱯᱟᱲᱦᱟᱜ ᱠᱟᱱᱟ, ᱟᱫᱚ ᱟᱯᱮ ᱨᱮᱱ ᱦᱚᱲ ᱫᱚ ᱯᱩᱛᱷᱤ ᱵᱟᱠᱚ ᱦᱟᱛᱟᱣᱟ, ᱠᱟᱨᱚᱱ ᱟᱢ ᱩᱱᱟᱹᱜ ᱯᱩᱛᱷᱤᱢ ᱠᱤᱨᱤᱧ ᱠᱟᱛᱮᱢ ᱫᱚᱦᱚ ᱟᱠᱟᱫᱟ᱾ ᱛᱟᱦᱞᱮ ᱚᱸᱰᱮ ᱫᱚ ᱱᱤᱥᱪᱚᱭ ᱢᱟᱨᱡᱤᱱ ᱫᱚ ᱠᱟᱹᱴᱤᱡ ᱫᱚ ᱠᱚᱢᱚᱜ ᱜᱮᱭᱟ, ᱚᱱᱟ ᱫᱚ ᱥᱟᱵᱷᱟᱵᱤᱠ᱾ ᱡᱩᱫᱤ ᱡᱟᱦᱟᱸᱭ ᱜᱤᱫᱽᱨᱟᱹ, ᱴᱚᱴᱷᱟ ᱨᱮᱱ ᱜᱤᱫᱽᱨᱟᱹ ᱵᱷᱟᱜᱮ ᱜᱤᱫᱽᱨᱟᱹ ᱠᱚ ᱦᱩᱭᱩᱜᱼᱟ, ᱤᱭᱩᱱᱤᱵᱷᱟᱨᱥᱤᱴᱤ ᱩᱱᱟᱹᱜ ᱴᱟᱠᱟ ᱨᱮᱱᱟᱜ ᱵᱳᱭ ᱮᱢ ᱠᱟᱫᱟ, ᱠᱚᱞᱮᱡᱽ ᱮᱢ ᱦᱩᱭ ᱠᱟᱱᱟ, ᱛᱚ ᱠᱟᱭᱳ ᱠᱚᱞᱮᱡᱽ ᱫᱚ ᱵᱟᱠᱚ ᱧᱟᱢᱟ, ᱚᱸᱰᱮ ᱫᱚ ᱵᱮᱥᱤ ᱫᱚ ᱵᱟᱠᱚ ᱧᱟᱢᱟ, 20-25 ᱦᱟᱡᱟᱨ ᱴᱟᱠᱟ ᱨᱮ ᱫᱚ ᱛᱤᱱᱟᱹᱜ ᱦᱩᱭᱩᱜᱼᱟ? ᱟᱨ ᱤᱭᱩᱱᱤᱵᱷᱟᱨᱥᱤᱴᱤ ᱫᱚ ᱡᱟᱭᱦᱳᱠ ᱜᱤᱫᱽᱨᱟᱹ ᱦᱚᱸ ᱠᱚᱢ ᱠᱚ ᱪᱟᱞᱟᱜ ᱠᱟᱱᱟ, ᱯᱩᱛᱷᱤ ᱫᱚ ᱮᱵᱮᱞᱮᱵᱮᱞ ᱟᱥᱟ ᱠᱚᱨᱮ ᱧᱟᱢᱟ, ᱤᱧ ᱫᱚ ᱵᱟᱹᱧ ᱵᱟᱲᱟᱭᱟ᱾ ᱟᱪᱪᱷᱟ᱾ ᱛᱚᱵᱮᱧ ᱮᱢ ᱠᱟᱫᱟ ᱟᱨᱠᱤ, ᱡᱮ ᱟᱥᱟᱜ ᱠᱟᱹᱱᱟᱹᱧ ᱡᱮ ᱚᱸᱰᱮ ᱫᱚ ᱟᱱᱟᱴ ᱫᱚ ᱵᱟᱝ ᱦᱩᱭᱩᱜ ᱠᱟᱱ ᱛᱟᱠᱚᱣᱟ᱾ ᱢᱩᱪᱟᱹᱫ ᱨᱮ ᱱᱚᱣᱟ ᱠᱟᱛᱷᱟᱧ ᱞᱟᱹᱭᱟ ᱡᱮ ᱱᱚᱜᱼᱚᱭ ᱡᱮ ᱜᱤᱫᱽᱨᱟᱹ, ᱱᱚᱜᱼᱚᱭ ᱡᱮ ᱡᱟᱦᱟᱸ ᱱᱟᱣᱟ ᱵᱳᱭ ᱠᱚ ᱡᱟᱦᱟᱸ ᱦᱤᱡᱩᱜ ᱠᱟᱱᱟ, ᱡᱮ ᱵᱷᱟᱹᱜᱤ ᱚᱞ ᱨᱮᱦᱚᱸ ᱩᱱᱠᱩ ᱴᱷᱮᱱ ᱱᱤᱛᱚᱜ ᱩᱱᱟᱹᱜ ᱞᱚᱜᱚᱱ ᱛᱮ ᱵᱟᱝ ᱵᱚᱞᱚᱜ ᱠᱟᱱᱟ᱾ ᱟᱪᱪᱷᱟ᱾ ᱩᱱᱠᱩᱣᱟᱜ ᱱᱚᱡᱚᱨ ᱨᱮ ᱵᱟᱝ ᱯᱟᱲᱟᱜ ᱠᱟᱱᱟ᱾ ᱩᱱᱠᱩ ᱮᱴᱟᱜ ᱵᱳᱭ ᱵᱟᱝ ᱠᱚ ᱯᱟᱲᱦᱟᱜ ᱞᱟᱹᱜᱤᱫᱚᱜ ᱠᱟᱱᱟ᱾ ᱟᱪᱪᱷᱟ᱾ ᱥᱤᱞᱮᱵᱟᱥ ᱵᱮᱜᱚᱨ ᱵᱟᱠᱚ ᱯᱟᱲᱦᱟᱜ ᱠᱟᱱᱟ᱾ ᱟᱪᱪᱷᱟ, ᱟᱪᱪᱷᱟ᱾ ᱛᱚᱵᱮ ᱮᱱᱠᱷᱟᱱ ᱤᱧ ᱫᱚ ᱚᱱᱚᱞᱤᱭᱟᱹ ᱠᱚᱴᱷᱮᱱ ᱫᱚ ᱤᱧ ᱫᱚ 2-10 ᱠᱚᱯᱤ ᱠᱟᱛᱮ ᱫᱚᱧ ᱟᱹᱜᱩ ᱠᱟᱫᱟ᱾ ᱚᱲᱟᱜ ᱦᱚᱸ ᱢᱩᱨᱟᱹᱭ ᱯᱮᱨᱮᱡ ᱢᱟᱱᱮ ᱟᱠᱟᱫᱟ᱾ ᱡᱷᱚᱛᱚ ᱞᱮᱠᱟᱱᱟᱜ ᱯᱩᱛᱷᱤ ᱜᱮ? ᱦᱮᱸ, ᱡᱚᱛᱚ ᱞᱮᱠᱟᱱᱟᱜ᱾ ᱥᱤᱞᱮᱵᱟᱥ ᱵᱟᱹᱱᱩᱜ ᱨᱮᱦᱚᱸᱧ ᱟᱹᱜᱩ ᱠᱟᱫᱟ᱾ ᱦᱮᱸ᱾ ᱡᱮ ᱥᱤᱞᱮᱵᱟᱥ ᱠᱟᱱᱟ, ᱱᱚᱣᱟ ᱵᱮᱜᱚᱨ ᱵᱟᱹᱧ ᱤᱫᱤᱭᱟ, ᱚᱱᱠᱟ ᱫᱚ ᱵᱟᱝ᱾ ᱩᱱᱤ ᱱᱟᱣᱟ ᱵᱳᱭ ᱚᱰᱚᱠ ᱠᱟᱫᱟ, ᱮᱱ ᱩᱲᱤᱥᱥᱟᱧ ᱪᱟᱞᱟᱣ ᱠᱟᱱᱟ ᱫᱚᱢᱚᱱᱛᱤ ᱜᱚᱢᱠᱮ ᱛᱟᱹᱠᱤᱱ, ᱜᱚᱝᱜᱟᱨᱟᱢ ᱩᱱᱠᱤᱱ ᱜᱚᱢᱠᱮ ᱛᱟᱹᱠᱤᱱ ᱴᱷᱮᱱ, ᱡᱮᱛᱮ ᱞᱮᱠᱟ ᱵᱳᱭᱤᱧ ᱟᱹᱜᱩ ᱠᱟᱫᱟ᱾ ᱩᱱᱠᱤᱱᱟᱜ ᱡᱟᱦᱟᱸ ᱛᱤᱱᱟᱹᱜ ᱵᱳᱭ ᱢᱮᱱᱟᱜᱼᱟ, ᱡᱚᱛᱚ ᱜᱮ? ᱦᱮᱸ, ᱡᱚᱛᱚ ᱜᱮ, ᱡᱚᱛᱚ ᱜᱤᱧ ᱟᱹᱜᱩ ᱠᱮᱫᱟ᱾ ᱦᱮᱸ᱾ ᱵᱷᱚᱜᱽᱞᱟ ᱥᱚᱨᱮᱱ ᱴᱷᱮᱱ ᱡᱟᱦᱟᱸ ᱛᱤᱱᱟᱹᱜ ᱪᱷᱟᱯᱟᱣ ᱠᱟᱫᱟ ᱴᱟᱴᱟ ᱠᱚᱨᱚᱱᱰᱤ, ᱩᱱᱤᱭᱟᱜ ᱡᱚᱛᱚ ᱵᱳᱭᱤᱧ ᱟᱹᱜᱩ ᱠᱟᱫ ᱛᱟᱭᱟ᱾ ᱟᱪᱪᱷᱟ᱾ ᱥᱩᱨ ᱫᱤᱱ ᱥᱚᱢᱟᱭ ᱠᱤᱥᱠᱩ ᱴᱷᱮᱱ ᱱᱚᱣᱟᱧ ᱪᱟᱞᱟᱣᱱᱟ, ᱩᱱᱤ ᱴᱷᱮᱱ ᱡᱚᱛᱚ ᱵᱳᱭ ᱜᱤᱧ ᱟᱹᱜᱩ ᱠᱮᱫᱟ, ᱡᱚᱛᱚᱣᱟᱜ ᱜᱮ᱾ ᱟᱪᱪᱷᱟ, ᱟᱪᱪᱷᱟ᱾ ᱥᱤᱞᱮᱵᱟᱥ ᱦᱮᱱᱟᱜ ᱟᱨ ᱵᱟᱹᱱᱩᱜ᱾ ᱟᱪᱪᱷᱟ, ᱢᱮᱱᱠᱷᱟᱱ ᱦᱚᱲ ᱯᱟᱴᱷᱚᱠ ᱵᱮᱱᱟᱣ ᱠᱚ ᱦᱩᱭᱩᱜᱼᱟ, ᱱᱚᱣᱟ ᱜᱮ ᱦᱩᱭᱩᱜ ᱠᱟᱱᱟ ᱢᱟᱨᱟᱝ ᱠᱟᱛᱷᱟ᱾ ᱟᱪᱪᱷᱟ, ᱟᱪᱪᱷᱟ᱾ ᱟᱹᱰᱤ ᱫᱟᱢᱟᱱ ᱠᱟᱛᱷᱟ ᱠᱟᱱᱟ ᱡᱮ ᱯᱩᱛᱷᱤ ᱫᱚ ᱡᱷᱚᱛᱚ ᱨᱚᱠᱚᱢᱟᱜ ᱜᱮ ᱯᱟᱲᱦᱟᱣ ᱦᱩᱭᱩᱜᱼᱟ, ᱥᱩᱫᱷᱩ ᱥᱤᱞᱮᱵᱟᱥ ᱫᱚ ᱵᱟᱝ᱾ ᱛᱚᱵᱮ ᱟᱹᱱᱤᱡ ᱜᱮ ᱟᱵᱚ ᱟᱨᱦᱚᱸ ᱞᱟᱦᱟ ᱥᱮᱫ ᱵᱚᱱ ᱞᱟᱦᱟ ᱪᱟᱞᱟᱣ ᱫᱟᱲᱮᱭᱟᱜᱼᱟ᱾ ᱛᱚ ᱱᱤᱛᱚᱜ ᱱᱚᱣᱟ ᱯᱩᱛᱷᱤ ᱛᱚ ᱱᱩᱱᱟᱹᱜ ᱫᱤᱱ ᱫᱚ ᱵᱤᱵᱷᱤᱱᱱᱚ ᱯᱟᱛᱟ ᱠᱚᱨᱮ ᱟᱹᱠᱷᱨᱤᱧ ᱟᱠᱟᱫᱟᱢ, ᱥᱴᱚᱞ ᱵᱮᱱᱟᱣ ᱠᱟᱛᱮ ᱢᱮᱞᱟ ᱠᱚᱨᱮ, ᱠᱤᱝᱵᱟ ᱤᱭᱩᱱᱤᱵᱷᱟᱨᱥᱤᱴᱤ, ᱠᱚᱞᱮᱡᱽ ᱠᱚᱨᱮᱢ ᱮᱢ ᱟᱠᱟᱫᱟ᱾ ᱛᱚ ᱚᱱᱟ ᱵᱮᱜᱚᱨ ᱠᱤ ᱱᱚᱝᱠᱟ ᱯᱟᱨᱢᱟᱱᱮᱱᱴ ᱢᱤᱫᱴᱮᱱ ᱫᱚᱠᱟᱱ ᱞᱮᱠᱟ ᱥᱮ ᱥᱴᱚᱞ ᱞᱮᱠᱟ ᱠᱤ ᱱᱚᱝᱠᱟ ᱠᱤ ᱩᱭᱦᱟᱹᱨ ᱵᱷᱟᱵᱽᱱᱟ ᱢᱮᱱᱟᱜᱼᱟ? ᱩᱭᱦᱟᱹᱨ ᱵᱷᱟᱵᱽᱱᱟ ᱫᱚ ᱢᱤᱫ ᱫᱤᱱ ᱫᱚ ᱛᱟᱦᱮᱸ ᱠᱟᱱᱟ᱾ ᱟᱪᱪᱷᱟ᱾ ᱟᱫᱚ ᱢᱤᱫ ᱫᱚ ᱩᱭᱦᱟᱹᱨ ᱞᱮᱠᱷᱟᱱ ᱫᱚ ᱟᱨ ᱢᱤᱫ ᱥᱮᱱ ᱪᱟᱞᱟᱜ ᱠᱟᱱᱟ᱾ ᱟᱵᱚ ᱢᱟ, ᱤᱧ ᱢᱟ ᱟᱹᱛᱩ ᱰᱤᱦᱟᱹᱛ ᱨᱮᱱ ᱦᱚᱲ, ᱵᱟᱵᱟᱣᱟᱜ ᱥᱚᱢᱯᱚᱛᱛᱤ ᱜᱤᱧ ᱠᱚᱭᱚᱜ ᱠᱟᱫᱟ, ᱚᱱᱟ ᱦᱚᱸ ᱵᱟᱹᱧ ᱵᱟᱹᱜᱤ ᱫᱟᱲᱮᱭᱟᱜ ᱠᱟᱱᱟ᱾ ᱟᱨ ᱵᱟᱡᱟᱨ ᱥᱟᱦᱟᱨ ᱥᱮᱱ ᱠᱟᱛᱮᱫ ᱛᱚ ᱡᱚᱢ ᱛᱚ ᱦᱩᱭᱩᱜᱼᱟ, ᱥᱟᱱᱛᱟᱲᱤ ᱯᱩᱛᱷᱤ ᱛᱚᱵᱚᱱ ᱵᱩᱡᱮᱫ ᱜᱮᱭᱟ, ᱞᱮᱠᱷᱟ ᱛᱚ ᱟᱹᱠᱷᱨᱤᱧᱚᱜᱼᱟ᱾ ᱮᱴᱟᱜ ᱵᱤᱡᱽᱱᱮᱥ ᱛᱚ ᱪᱟᱞᱟᱣ ᱠᱚᱜ ᱜᱮᱭᱟ, ᱜᱟᱱ ᱠᱚᱜ ᱜᱮᱭᱟ, ᱢᱮᱱᱠᱷᱟᱱ ᱚᱱᱠᱟ ᱯᱚᱭᱥᱟ ᱠᱚᱦᱚᱸ ᱢᱟ ᱟᱵᱚ ᱢᱟ ᱚᱱᱟ ᱵᱚᱦᱚᱜ ᱨᱮ ᱵᱟᱝ ᱦᱤᱡᱩᱜ᱾ ᱟᱨ ᱢᱤᱫᱴᱮᱱ ᱠᱟᱛᱷᱟ ᱫᱚ ᱦᱩᱭᱱᱟ, ᱡᱩᱫᱤᱭᱳ ᱱᱚᱝᱠᱟ ᱵᱟᱨᱭᱟ ᱜᱮ ᱜᱤᱫᱽᱨᱟᱹ ᱛᱤᱧ, ᱟᱫᱚ ᱡᱩᱫᱤᱧ ᱢᱚᱱᱮ ᱞᱮ ᱨᱮᱦᱚᱸ, ᱡᱮ ᱢᱤᱫᱴᱮᱱ ᱜᱟᱱ ᱜᱤᱫᱽᱨᱟᱹ ᱫᱚ ᱵᱟᱡᱟᱨ ᱧᱚᱜ ᱨᱮ ᱢᱤᱫᱴᱮᱱ ᱫᱚᱠᱟᱱ ᱨᱮᱵᱚᱱ ᱡᱷᱤᱡᱟ᱾ ᱢᱮᱱᱠᱷᱟᱱ ᱚᱸᱰᱮ ᱦᱚᱸ ᱩᱱᱠᱤᱱ ᱦᱚᱸ ᱵᱟᱱᱟ ᱦᱚᱲ ᱠᱟᱹᱢᱤ ᱠᱤᱱ ᱪᱟᱞᱟᱣ ᱮᱱᱟ᱾ ᱵᱟᱱᱟ ᱦᱚᱲ ᱜᱮ ᱱᱤᱛᱚᱜ ᱢᱟᱥᱴᱟᱨ ᱠᱟᱱᱟ ᱠᱤᱱ᱾ ᱢᱟᱥᱴᱟᱨ ᱪᱟᱹᱠᱨᱤ ᱠᱤᱱ, ᱢᱤᱫ ᱦᱚᱲ ᱦᱟᱣᱲᱟ ᱪᱟᱞᱟᱣ ᱮᱱᱟ᱾ ᱦᱮᱸ, ᱟᱫᱚ ᱱᱚᱜᱼᱚᱭ ᱡᱮ ᱱᱚᱜᱼᱚ ᱱᱟ ᱵᱟᱵᱟᱣᱟᱜ ᱚᱲᱟᱜ ᱚᱠᱚᱭ ᱦᱚᱨᱦᱚᱭᱟᱭ? ᱟᱫᱚ ᱱᱚᱸᱰᱮ ᱠᱷᱚᱱ ᱜᱮ ᱵᱳᱭ ᱫᱚ ᱟᱹᱠᱷᱨᱤᱧᱚᱜ ᱠᱟᱱ ᱜᱮᱭᱟ᱾ ᱟᱪᱪᱷᱟ, ᱟᱪᱪᱷᱟ᱾ ᱦᱮᱸ᱾ ᱛᱚ ᱱᱚᱝᱠᱟ ᱠᱤ ᱩᱭᱦᱟᱹᱨ ᱵᱷᱟᱵᱽᱱᱟ ᱢᱮᱱᱟᱜᱼᱟ ᱦᱟᱯᱮᱱ ᱫᱤᱱ ᱨᱮ ᱡᱮ ᱱᱚᱣᱟ ᱵᱚᱲᱫᱚᱦᱤ ᱟᱹᱛᱩ ᱨᱮᱜᱮ ᱥᱩᱴᱩ ᱵᱩᱠ ᱥᱴᱚᱞ ᱢᱤᱫᱴᱮᱱ ᱞᱟᱹᱴᱩ ᱧᱚᱜ ᱥᱴᱚᱞ ᱛᱟᱦᱮᱱᱟ, ᱱᱚᱝᱠᱟ ᱞᱮᱠᱟ? ᱦᱮᱸ, ᱩᱭᱦᱟᱹᱨ ᱫᱚᱧ ᱩᱭᱦᱟᱹᱨᱮᱫ ᱜᱮᱭᱟ, ᱚᱲᱟᱜ ᱦᱚᱸᱧ ᱮᱦᱚᱵ ᱟᱠᱟᱫ ᱜᱮᱭᱟ᱾ ᱟᱪᱪᱷᱟ᱾ ᱟᱫᱚ ᱚᱱᱟ ᱚᱲᱟᱜ ᱠᱚ ᱛᱤᱥ ᱦᱟᱸᱜ ᱤᱧ ᱥᱟᱹᱛ ᱮᱫᱟ ᱦᱟᱸᱜ, ᱚᱱᱟ ᱠᱚ ᱚᱱᱠᱟᱧ ᱢᱚᱱᱮ ᱠᱟᱫᱟ ᱡᱮ ᱱᱚᱰᱮ ᱢᱤᱫᱴᱮᱱ ᱠᱷᱚᱸᱫᱽᱨᱚᱱ ᱟᱠᱷᱲᱟ᱾ ᱟᱨ ᱢᱤᱫᱴᱮᱱ ᱠᱟᱛᱷᱟ ᱵᱟᱹᱵᱩ, ᱱᱚᱣᱟᱧ ᱞᱟᱹᱭᱟᱢ ᱠᱟᱱᱟ ᱡᱮ ᱱᱚᱜᱼᱚᱭ ᱡᱮ ᱛᱤᱱ ᱫᱤᱱ ᱠᱷᱚᱱ ᱯᱩᱛᱷᱤᱧ ᱟᱹᱠᱷᱨᱤᱧ ᱠᱟᱫ, ᱩᱱ ᱫᱤᱱ ᱠᱷᱚᱱ ᱵᱟᱨᱭᱟ ᱠᱟᱛᱮ ᱯᱩᱛᱷᱤᱧ ᱫᱚᱦᱚ ᱟᱠᱟᱫᱟ᱾ ᱟᱪᱪᱷᱟ᱾ ᱡᱟᱦᱟᱸ ᱞᱮᱠᱟᱱᱟᱜ ᱜᱮ ᱦᱩᱭᱩᱜ, ᱦᱮᱸ, ᱯᱩᱛᱷᱤ ᱠᱟᱱᱟ, ᱯᱚᱛᱨᱤᱠᱟ ᱠᱟᱱᱟ, ᱚᱱᱟᱧ ᱫᱚᱦᱚ ᱟᱠᱟᱫᱟ᱾ ᱟᱪᱪᱷᱟ᱾ ᱟᱫᱚ ᱱᱚᱣᱟ ᱤᱧᱟᱹᱝ ᱩᱭᱦᱟᱹᱨ ᱦᱮᱱᱟᱜᱼᱟ ᱡᱮ ᱦᱟᱯᱮᱱ ᱫᱤᱱ ᱡᱮ ᱢᱟᱹᱱᱢᱤ ᱢᱟ ᱵᱟᱠᱚ ᱛᱟᱦᱮᱱ, ᱡᱟᱱᱟᱢ ᱠᱟᱱ ᱠᱷᱟᱱ ᱜᱩᱡᱩᱜ ᱦᱩᱭᱩᱜᱼᱟ, ᱫᱩᱠ ᱫᱚ ᱵᱟᱹᱱᱩᱜᱼᱟ᱾ ᱦᱮᱸ᱾ ᱤᱧ ᱫᱚ ᱫᱩᱠ ᱫᱚ ᱵᱟᱹᱧ ᱢᱮᱛᱟᱜᱼᱟ᱾ ᱦᱮᱸ, ᱮᱠᱫᱚᱢ᱾ ᱛᱚᱵᱮ ᱢᱟᱹᱱᱢᱤ ᱴᱷᱮᱱ ᱠᱟᱹᱢᱤ ᱤᱫᱤ, ᱚᱱᱟ ᱜᱮ ᱦᱩᱭᱩᱜ ᱠᱟᱱᱟ ᱩᱯᱨᱩᱢ᱾ ᱢᱤᱫᱴᱟᱝ ᱜᱮ, ᱤᱧ ᱡᱚᱠᱷᱚᱱ ᱠᱞᱟᱥ 4 ᱨᱤᱧ ᱯᱟᱲᱦᱟᱜ ᱠᱟᱱ ᱛᱟᱦᱮᱸᱫ, ᱩᱱ ᱠᱚᱵᱤ ᱠᱤᱥᱠᱩᱭ ᱢᱮᱱᱮᱫ ᱛᱟᱦᱮᱸᱫ, ᱥᱟᱨᱚᱫᱟ ᱯᱨᱚᱥᱟᱫᱽ ᱠᱤᱥᱠᱩ ᱢᱟᱥᱴᱟᱨ, ᱢᱮᱱᱫᱟᱭ, ᱦᱚᱲ ᱫᱚ ᱦᱚᱲ ᱜᱮ, ᱦᱚᱲ ᱡᱮ ᱦᱤᱞᱳᱜ ᱠᱚ ᱩᱨᱩᱢ ᱢᱮᱭᱟ, ᱮᱱ ᱦᱤᱞᱳᱜ ᱜᱮ ᱦᱚᱲᱮᱢ ᱦᱩᱭᱩᱜᱼᱟ᱾ ᱟᱪᱪᱷᱟ, ᱟᱪᱪᱷᱟ᱾ ᱟᱫᱚ ᱠᱞᱟᱥ 4 ᱨᱮᱱ ᱜᱤᱫᱟᱹᱨ, ᱚᱱᱟ ᱪᱮᱫ ᱤᱧ ᱩᱭᱦᱟᱹᱨᱟ? ᱠᱚᱵᱤ ᱫᱤᱱ ᱦᱤᱞᱳᱜ ᱜᱮ ᱢᱟᱥᱴᱟᱨᱮ ᱢᱤᱛᱟᱹᱧᱟ, ᱦᱚᱲ ᱫᱚ ᱦᱚᱲ ᱜᱮ᱾ ᱚᱠᱟ ᱞᱮᱠᱟ ᱪᱚ ᱱᱚᱣᱟ ᱠᱟᱛᱷᱟᱭ ᱢᱤᱛᱟᱹᱧ ᱠᱟᱱ ᱛᱟᱦᱮᱸᱫ, ᱢᱮᱱᱠᱷᱟᱱ ᱤᱧ ᱫᱚ ᱵᱚᱦᱚᱜ ᱨᱮ ᱵᱟᱝ ᱵᱚᱞᱚᱣᱟᱹᱧ ᱠᱟᱱ ᱛᱟᱦᱮᱸᱫ᱾ ᱦᱚᱲ ᱫᱚ ᱦᱚᱲ ᱜᱮ, ᱦᱚᱲ ᱡᱮ ᱦᱤᱞᱳᱜ ᱠᱚ ᱩᱨᱩᱢ ᱢᱮᱭᱟ, ᱮᱱ ᱦᱤᱞᱳᱜ ᱦᱚᱲᱮᱢ ᱞᱮᱠᱷᱟᱜᱼᱟ᱾ ᱚᱱᱟ ᱫᱚ ᱱᱤᱛᱚᱜ ᱵᱩᱡᱷᱟᱹᱣ ᱫᱟᱲᱮᱭᱟᱜ ᱠᱟᱱᱟ᱾ ᱱᱤᱛᱤᱧ ᱵᱩᱡᱷᱟᱹᱣ ᱠᱟᱫᱟ ᱡᱮ ᱱᱚᱜᱼᱚ ᱱᱚᱣᱟ ᱠᱟᱛᱷᱟ ᱜᱮ ᱠᱚᱵᱤ ᱫᱚᱭ ᱩᱭᱦᱟᱹᱨᱤᱧ ᱛᱟᱦᱮᱸᱫ, ᱢᱟᱨᱟᱝ ᱢᱟᱥᱴᱟᱨ ᱫᱚᱭ ᱞᱟᱹᱭᱟᱹᱧ ᱠᱟᱱ ᱛᱟᱦᱮᱸᱫ, ᱦᱚᱲ ᱡᱮ ᱦᱤᱞᱳᱜ ᱠᱚ ᱩᱨᱩᱢ ᱢᱮᱭᱟ, ᱮᱱ ᱦᱤᱞᱳᱜ ᱦᱚᱲᱮᱢ ᱦᱩᱭᱩᱜᱼᱟ᱾ ᱟᱪᱪᱷᱟ, ᱟᱪᱪᱷᱟ᱾ ᱦᱮᱸ᱾ ᱟᱹᱰᱤ ᱟᱭᱢᱟ ᱥᱟᱨᱦᱟᱣ, ᱟᱹᱰᱤ ᱜᱟᱱ ᱠᱟᱛᱷᱟ ᱞᱟᱝ ᱜᱟᱞᱢᱟᱨᱟᱣ ᱠᱮᱫᱟ, ᱟᱹᱰᱤ ᱜᱟᱱ ᱠᱟᱛᱷᱟᱢ ᱞᱟᱹᱭ ᱠᱮᱫᱟ᱾ ᱛᱚ ᱱᱚᱣᱟ ᱯᱩᱛᱷᱤ ᱟᱹᱠᱷᱨᱤᱧ ᱨᱮ ᱡᱩᱫᱤ ᱡᱟᱦᱟᱸᱭ ᱠᱚ ᱞᱟᱦᱟ ᱦᱤᱡᱩᱜᱼᱟ, ᱱᱤᱛᱚᱜ ᱡᱟᱦᱟᱸᱭ ᱠᱚ ᱟᱨᱚ ᱢᱮᱱᱟᱜ ᱠᱚᱣᱟ, ᱱᱩᱠᱩ ᱡᱩᱫᱤ ᱱᱚᱣᱟ ᱜᱮ ᱟᱠᱚᱣᱟᱜ ᱯᱮᱥᱟ ᱞᱮᱠᱟ ᱛᱮᱠᱚ ᱦᱟᱛᱟᱣᱟ, ᱛᱚ ᱪᱮᱫ ᱠᱚ ᱩᱱᱠᱩ ᱫᱤᱥᱟᱹ ᱫᱚᱦᱚ ᱠᱟᱛᱮ ᱱᱚᱣᱟ ᱵᱮᱵᱽᱥᱟ ᱨᱮᱠᱚ ᱦᱤᱡᱩᱜᱼᱟ, ᱚᱱᱟ ᱤᱫᱤ ᱠᱟᱛᱮ ᱢᱤᱫ ᱵᱟᱨ ᱫᱤᱥ ᱦᱩᱫᱤᱥ᱾ ᱱᱚᱣᱟ ᱵᱷᱟᱜᱮ ᱠᱟᱛᱷᱟ ᱠᱟᱱ ᱜᱮᱭᱟ᱾ ᱤᱧ ᱫᱚ ᱟᱭᱢᱟ ᱜᱤᱫᱽᱨᱟᱹᱧ ᱤᱫᱤ ᱟᱠᱟᱫ ᱠᱚᱣᱟ᱾ ᱟᱹᱛᱷᱟᱹᱱ ᱜᱤᱫᱽᱨᱟᱹ᱾ ᱱᱚᱝᱠᱟ ᱦᱚᱸ ᱡᱚᱠᱷᱚᱱ ᱚᱠᱟ ᱥᱚᱢᱚᱭ ᱯᱩᱛᱷᱤ ᱩᱫᱷᱟᱹᱨ ᱛᱮᱠᱚ ᱤᱢᱟᱹᱧ ᱠᱟᱱ ᱛᱟᱦᱮᱸᱫ, ᱱᱚᱝᱠᱟ ᱦᱚᱸ ᱛᱤᱱᱟᱹᱜ ᱜᱟᱱᱤᱧ ᱧᱩᱢ ᱠᱚᱣᱟ, ᱯᱮᱭᱟ ᱯᱩᱱᱭᱟ ᱜᱤᱫᱽᱨᱟᱹ ᱯᱩᱛᱷᱤ ᱟᱹᱜᱩᱭ ᱢᱮ ᱟᱨ ᱱᱚᱣᱟ ᱟᱢ ᱵᱮᱵᱽᱥᱟᱭ ᱢᱮ᱾ ᱟᱨ ᱤᱧ ᱫᱚ ᱱᱤᱱᱟᱹᱜ ᱜᱟᱱ ᱯᱚᱭᱥᱟ ᱤᱢᱟᱹᱧ ᱢᱮ, ᱟᱢ ᱦᱚᱸ ᱱᱤᱱᱟᱹᱜ ᱞᱟᱵᱷ ᱵᱷᱟᱝᱥ ᱦᱟᱛᱟᱣ, ᱤᱧ ᱦᱚᱸ ᱱᱩᱱᱟᱹᱜ᱾ ᱱᱚᱝᱠᱟ ᱠᱟᱛᱮᱫ ᱦᱚᱸ ᱜᱤᱫᱽᱨᱟᱹᱧ ᱟᱬᱜᱚ ᱞᱮᱫ ᱠᱚᱣᱟ, ᱢᱮᱱᱠᱷᱟᱱ ᱵᱟᱠᱚ ᱪᱟᱞᱟᱣ ᱫᱟᱲᱮᱭᱟᱫᱟ᱾ ᱟᱪᱪᱷᱟ, ᱟᱪᱪᱷᱟ᱾ ᱟᱫᱚ ᱢᱤᱫ ᱵᱟᱨ ᱦᱚᱲ ᱢᱮᱱᱟᱜ ᱠᱚᱣᱟ ᱤᱧ ᱥᱟᱶᱛᱮ, ᱡᱮᱢᱚᱱ ᱠᱩᱴᱱᱤ ᱨᱮᱱ, ᱟᱨᱦᱚᱸ ᱜᱤᱫᱽᱨᱟᱹ ᱠᱚ ᱱᱚᱝᱠᱟ ᱦᱮᱱᱟᱜ ᱠᱚᱣᱟ, ᱫᱤᱥ ᱦᱩᱫᱤᱥ ᱤᱧ ᱮᱢ ᱟᱠᱟᱫ ᱠᱚᱣᱟ, ᱱᱚᱸᱰᱮ ᱵᱳᱭ ᱧᱟᱢᱚᱜᱼᱟ, ᱱᱚᱸᱰᱮ ᱱᱤᱝᱠᱟᱹ ᱠᱚᱢᱤᱥᱚᱱ ᱧᱟᱢᱚᱜᱼᱟ, ᱱᱚᱸᱰᱮ ᱱᱤᱝᱠᱟᱹ ᱧᱟᱢᱚᱜᱼᱟ, ᱱᱩᱠᱩ ᱥᱟᱶ ᱦᱚᱸᱧ ᱩᱯᱨᱩᱢ ᱟᱠᱟᱫ ᱠᱚᱣᱟ᱾ ᱟᱪᱪᱷᱟ, ᱟᱪᱪᱷᱟ᱾ ᱠᱳᱞᱠᱟᱛᱟ ᱠᱷᱚᱱ ᱢᱮᱱ ᱜᱟᱱᱚᱜᱼᱟ, ᱱᱩᱠᱩ ᱡᱟᱦᱟᱸᱭ ᱜᱮ ᱚᱱᱠᱟᱱ ᱮᱴᱟᱜ ᱡᱟᱹᱛ ᱠᱚᱦᱚᱸ, ᱥᱩᱫᱷᱩ ᱥᱟᱱᱛᱟᱲ ᱢᱮᱱ ᱠᱟᱛᱮᱫ ᱫᱚ ᱵᱟᱝ, ᱩᱱᱠᱩ ᱮᱴᱟᱜ ᱡᱟᱹᱛ, ᱥᱟᱱᱛᱟᱲ ᱟᱵᱚ ᱵᱟᱫ ᱠᱟᱛᱮᱫ ᱦᱚᱸ ᱱᱚᱝᱠᱟᱱ ᱢᱟᱱᱚᱛᱟᱱ ᱡᱮᱢᱚᱱ ᱢᱚᱦᱟᱥᱮᱛᱟ ᱫᱮᱵᱤ, ᱞᱚᱠᱷᱤᱱᱫᱨᱚ ᱥᱚᱨᱠᱟᱨ, ᱱᱩᱠᱩ ᱠᱚᱫᱚ ᱵᱟᱝ ᱩᱭᱦᱟᱹᱨ ᱠᱟᱛᱮᱫ ᱫᱚ, ᱧᱩᱢ ᱠᱟᱛᱮᱫ ᱫᱚ ᱵᱟᱹᱧ ᱛᱟᱦᱮᱸ ᱫᱟᱲᱮᱭᱟᱜ ᱠᱟᱱᱟ᱾ ᱦᱮᱸ, ᱱᱚᱝᱠᱟᱱ ᱫᱷᱤᱨᱮᱱ ᱵᱟᱥᱠᱮ, ᱱᱚᱜᱼᱚᱭ ᱡᱮ ᱱᱩᱱᱟᱹᱜ ᱵᱟᱡᱟᱨ ᱛᱟᱞᱟ, ᱱᱟᱜᱟᱨ ᱛᱟᱞᱟ ᱠᱷᱚᱱ ᱯᱩᱛᱷᱤ ᱟᱹᱜᱩ, ᱟᱹᱠᱷᱨᱤᱧ, ᱦᱮᱸ, ᱦᱚᱦᱚ ᱠᱚ ᱠᱟᱱ ᱜᱤᱭᱟᱹᱧ, ᱛᱚᱵᱮ ᱵᱷᱟᱹᱜᱤ ᱯᱟᱱᱛᱷᱟ ᱠᱟᱱᱟ, ᱟᱹᱥᱩᱞᱚᱜ ᱜᱟᱱᱚᱜᱼᱟ᱾ ᱤᱧ ᱟᱹᱥᱩᱞ ᱠᱟᱱᱟ, ᱜᱤᱫᱽᱨᱟᱹ ᱠᱤᱱ ᱯᱟᱲᱦᱟᱣ ᱟᱠᱟᱫ ᱠᱤᱱᱟᱹᱧ, ᱟᱫᱚ ᱪᱮᱫ ᱤᱧ ᱪᱤᱠᱟᱹᱭᱟ? ᱦᱮᱸ, ᱚᱱᱟᱜᱮ᱾ ᱟᱨᱚ ᱡᱩᱫᱤ ᱡᱟᱦᱟᱸᱭ ᱱᱟᱣᱟ ᱦᱚᱲ ᱡᱩᱫᱤ ᱡᱟᱦᱟᱸᱭ ᱦᱚᱭᱛᱳ ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱡᱟᱦᱟᱸ ᱨᱮᱱ ᱜᱮ ᱦᱩᱭᱩᱜ, ᱩᱱᱤ ᱡᱩᱫᱤ ᱞᱟᱹᱭᱟᱭ ᱡᱮ ᱤᱧ ᱦᱚᱸ ᱱᱚᱣᱟ ᱵᱳᱭ ᱵᱮᱵᱽᱥᱟ ᱠᱟᱛᱮᱫ ᱜᱮᱧ ᱥᱚᱝᱥᱟᱨᱤᱧ ᱪᱟᱞᱟᱣᱟ, ᱛᱟᱦᱚᱞᱮ ᱫᱟᱲᱮᱭᱟᱜᱼᱟ᱾ ᱵᱟᱝ, ᱟᱫᱚ ᱠᱟᱛᱷᱟ ᱫᱚ ᱱᱚᱜᱼᱚ ᱱᱚᱰᱮ ᱢᱤᱫᱴᱮᱱ ᱟᱱᱟᱴ ᱫᱚ ᱧᱮᱞᱚᱜ ᱠᱟᱱᱟ, ᱯᱟᱛᱟ ᱴᱟᱺᱰᱤ ᱨᱮᱱᱟᱜ ᱯᱩᱛᱷᱤ ᱟᱹᱠᱷᱨᱤᱧ ᱢᱤᱫ ᱨᱚᱠᱚᱢ, ᱟᱪᱪᱷᱟ, ᱟᱨ ᱥᱚᱨᱠᱟᱨᱤ ᱯᱩᱛᱷᱤ ᱟᱹᱠᱷᱨᱤᱧ ᱢᱤᱫ ᱨᱚᱠᱚᱢ᱾ ᱟᱪᱪᱷᱟ᱾ ᱠᱟᱨᱚᱱ ᱵᱮᱯᱟᱨ ᱦᱩᱭᱩᱜ ᱠᱟᱱᱟ, ᱟᱫᱚ ᱠᱚᱢᱤᱥᱚᱱ ᱨᱮᱭᱟᱜ ᱵᱮᱯᱟᱨ ᱦᱮᱱᱟᱜᱼᱟ, ᱩᱱᱠᱩ ᱫᱚ ᱪᱷᱟᱹᱲ ᱮᱢᱚᱜ ᱜᱮ ᱦᱩᱭᱩᱜᱼᱟ᱾ ᱟᱪᱪᱷᱟ, ᱡᱮᱢᱚᱱ ᱱᱚᱜᱼᱚᱭ ᱡᱮᱢᱚᱱ ᱰᱤᱥᱴᱨᱤᱠᱴ ᱞᱟᱭᱵᱨᱮᱨᱤ, ᱡᱟᱦᱟᱸ ᱵᱳᱭ ᱯᱟᱛᱟ ᱦᱩᱭᱩᱜᱼᱟ ᱡᱮᱞᱟ ᱨᱮᱱᱟᱜ, ᱱᱚᱣᱟ ᱫᱚ ᱮᱢᱚᱜ ᱜᱮ ᱦᱩᱭᱩᱜᱼᱟ᱾ ᱱᱚᱰᱮ ᱡᱩᱫᱤ ᱵᱟᱵᱚᱱ ᱮᱢᱟ ᱡᱮᱞᱟ ᱵᱳᱭ ᱢᱮᱞᱟ ᱨᱮ, ᱛᱟᱦᱚᱞᱮ ᱠᱷᱟᱱ ᱟᱵᱚ ᱥᱚᱨᱠᱟᱨᱤ ᱞᱮᱠᱟᱛᱮ ᱵᱳᱭ ᱵᱟᱝ ᱟᱹᱠᱷᱨᱤᱧᱚᱜᱼᱟ᱾ ᱟᱪᱪᱷᱟ᱾ ᱱᱚᱰᱮ ᱫᱚ ᱡᱮᱞᱟ ᱵᱳᱭ ᱢᱮᱞᱟ ᱫᱚ ᱱᱚᱣᱟ ᱢᱤᱫᱴᱮᱱ ᱦᱩᱭᱩᱜ ᱠᱟᱱᱟ, ᱩᱱᱠᱩ ᱫᱚ ᱵᱳᱭ ᱛᱚ ᱵᱟᱠᱚ ᱧᱮᱞᱟ, ᱚᱠᱟ ᱱᱟᱣᱟ ᱵᱳᱭ ᱦᱮᱡ ᱟᱠᱟᱱᱟ ᱚᱱᱟ ᱠᱚ ᱦᱟᱛᱟᱣᱟ᱾ ᱛᱟᱦᱚᱞᱮ ᱚᱱᱟ ᱞᱟᱹᱜᱤᱫ ᱛᱮ ᱩᱭᱦᱟᱹᱨᱚᱜ ᱦᱩᱭᱩᱜᱼᱟ ᱡᱮ ᱱᱮᱥ ᱯᱩᱨᱩᱞᱤᱭᱟᱹ ᱵᱳᱭ ᱢᱮᱞᱟ ᱨᱮ ᱪᱮᱫ ᱵᱳᱭ ᱱᱟᱣᱟᱧ ᱟᱹᱜᱩᱭᱟ᱾ ᱛᱟᱦᱚᱞᱮ ᱱᱚᱜᱼᱚᱭ ᱡᱮ ᱱᱚᱜᱼᱚ ᱱᱟ ᱯᱷᱳᱱ ᱡᱩᱜᱽ ᱨᱮ ᱱᱤᱛᱚᱝ ᱫᱚ ᱜᱚᱴᱟ ᱜᱮ ᱚᱞ ᱤᱱᱰᱤᱭᱟ ᱨᱟᱭᱴᱟᱨᱥ ᱠᱚᱱᱯᱷᱟᱨᱮᱱᱥ ᱨᱮᱢ ᱪᱟᱞᱟᱣ ᱞᱮᱱᱠᱷᱟᱱ ᱫᱚ ᱚᱱᱚᱞᱤᱭᱟᱹ ᱜᱟᱶᱛᱟ ᱨᱮᱢ ᱯᱟᱲᱟᱣ, ᱚᱸᱰᱮ ᱜᱮᱛᱚᱢ ᱩᱯᱨᱩᱢ ᱯᱮ, ᱩᱱᱤ ᱯᱷᱳᱱᱟᱭ ᱠᱷᱟᱱ ᱩᱱᱠᱩ ᱦᱚᱸᱠᱚ ᱮᱢᱚᱜᱼᱟ᱾ ᱚᱱᱚᱞᱤᱭᱟᱹ ᱠᱚᱦᱚᱸ ᱠᱚ ᱮᱢᱚᱜᱼᱟ, ᱦᱮᱸ ᱢᱟ ᱴᱷᱤᱠ ᱟᱪᱷᱮ ᱤᱫᱤ ᱢᱮ, ᱟᱹᱠᱷᱨᱤᱧ ᱠᱟᱛᱮ ᱯᱚᱭᱥᱟ ᱮᱢᱟ ᱠᱚᱢ᱾ ᱟᱫᱚ ᱱᱚᱣᱟ ᱥᱮᱥ ᱠᱷᱚᱱ ᱫᱚ ᱟᱫᱚ ᱚᱠᱚᱭ ᱪᱮᱫ ᱮ ᱮᱢᱟᱢᱟ? ᱟᱢᱮᱢ ᱠᱟᱹᱢᱤ ᱠᱷᱟᱱ ᱫᱚ ᱪᱟᱞᱟᱜ ᱜᱮᱭᱟ᱾ ᱟᱪᱪᱷᱟ, ᱟᱪᱪᱷᱟ᱾ ᱟᱨ ᱡᱩᱫᱤ ᱱᱚᱝᱠᱟ ᱦᱩᱭᱩᱜᱼᱟ, ᱢᱤᱫᱴᱮᱱ ᱚᱱᱚᱞᱤᱭᱟᱹ ᱢᱤᱫᱴᱮᱱ ᱯᱩᱛᱷᱤ ᱩᱪᱷᱟᱹᱱ ᱠᱮᱫᱟᱭ, ᱛᱚ ᱩᱱᱤ ᱫᱚ ᱪᱤᱠᱟᱹᱛᱮᱭ, ᱩᱱᱤ ᱛᱚ ᱵᱟᱭ ᱵᱟᱲᱟᱭᱟ ᱡᱮ ᱚᱠᱟᱨᱮ ᱱᱚᱣᱟ ᱯᱩᱛᱷᱤᱧ ᱮᱢᱟ ᱥᱮ ᱚᱠᱟᱨᱮᱧ ᱮᱢ ᱞᱮᱠᱷᱟᱱ ᱥᱚᱨᱠᱟᱨ ᱴᱷᱮᱱ ᱱᱚᱣᱟ ᱯᱩᱛᱷᱤ ᱪᱟᱞᱟᱜ ᱛᱤᱧᱟ, ᱛᱚ ᱱᱚᱣᱟ ᱫᱚ ᱚᱠᱟ ᱞᱮᱠᱟ ᱠᱟᱱᱟ ᱱᱚᱣᱟ ᱨᱮᱭᱟᱜ ᱱᱤᱭᱚᱢ ᱫᱚ? ᱟᱫᱚ ᱚᱱᱟ ᱥᱚᱢᱚᱭ ᱫᱚ ᱛᱟᱦᱮᱸ ᱠᱟᱱᱟ, ᱞᱟᱭᱵᱨᱮᱨᱤ, ᱡᱟᱦᱟᱸ ᱫᱚ ᱨᱟᱡᱽᱡᱚ ᱠᱮᱱᱫᱨᱚ ᱞᱟᱭᱵᱨᱮᱨᱤ ᱩᱞᱴᱟᱹᱰᱟᱸᱜᱟ, ᱚᱸᱰᱮ ᱚᱱᱮ ᱚᱠᱟᱴᱷᱮᱡ ᱚᱱᱠᱟ ᱠᱚ ᱡᱚᱢᱟᱭᱟ᱾ ᱤᱧ ᱫᱚ ᱵᱟᱸᱠᱩᱲᱟ ᱨᱤᱧ ᱡᱚᱢᱟ ᱞᱮᱫᱟ, ᱚᱱᱟ ᱡᱟᱦᱟᱸ ᱯᱳᱭᱞᱳᱧ ᱥᱟᱵ ᱞᱮᱫᱟ, ᱚᱸᱰᱮ ᱠᱷᱚᱱ ᱩᱱᱤ ᱚᱫᱷᱤᱠᱚᱨᱛᱟᱭ ᱯᱷᱳᱱ ᱟᱹᱫᱤᱧᱟ ᱡᱮ ᱱᱚᱰᱮ ᱡᱮᱞᱟ ᱨᱮ᱾ ᱤᱧ ᱛᱤᱧ ᱞᱟᱹᱭ ᱠᱮᱫᱟ, ᱤᱧ ᱢᱟ ᱚᱱᱟ ᱩᱞᱴᱟᱹᱰᱟᱸᱜᱟ ᱜᱮ ᱩᱱ ᱥᱚᱢᱚᱭ ᱢᱟ ᱵᱟᱹᱧ ᱧᱮᱞ ᱟᱠᱟᱫ ᱛᱟᱦᱮᱸᱱ, ᱛᱚ ᱱᱩᱱᱟᱹᱜ ᱵᱚᱡᱷᱟ ᱟᱛᱮ ᱚᱠᱟᱨᱤᱧ ᱪᱟᱞᱟᱜᱼᱟ? ᱟᱫᱚ ᱱᱤᱛᱚᱝᱟᱜ ᱫᱚ ᱪᱮᱫ ᱦᱚᱸ ᱚᱥᱩᱵᱤᱫᱷᱟ ᱫᱚ ᱵᱟᱹᱱᱩᱜᱼᱟ, ᱡᱮ ᱚᱱᱚᱞᱤᱭᱟᱹ ᱠᱟᱱ ᱠᱷᱟᱱ ᱱᱤᱥᱪᱚᱭ ᱵᱟᱰᱟᱭᱟ᱾ ᱟᱹᱰᱤ ᱟᱭᱢᱟ ᱥᱟᱨᱦᱟᱣ᱾ ᱟᱨ ᱱᱚᱰᱮ ᱱᱟᱥᱮᱱᱟᱜ ᱤᱧ ᱞᱟᱹᱭ ᱛᱚᱨᱟᱭᱟ ᱡᱮ ᱡᱟᱦᱟᱸᱭ ᱚᱱᱚᱞᱤᱭᱟᱹ ᱠᱚ ᱯᱩᱛᱷᱤ ᱠᱚᱠᱚ ᱩᱪᱷᱟᱹᱱ ᱮᱫᱟ, ᱩᱱᱠᱩᱣᱟᱜ ᱩᱪᱷᱟᱹᱱ ᱯᱩᱛᱷᱤ ᱠᱳᱞᱠᱟᱛᱟ ᱨᱮᱱᱟᱜ ᱨᱟᱭᱴᱟᱨᱥ ᱵᱤᱞᱰᱤᱝ ᱨᱮ ᱢᱮᱱᱟᱜ ᱟᱠᱟᱫᱮᱭᱟ ᱢᱤᱫᱴᱮᱱ ᱚᱯᱷᱤᱥᱟᱨ, ᱡᱟᱦᱟᱸᱭ ᱫᱚ ᱦᱩᱭᱩᱜ ᱠᱟᱱᱟ ᱨᱮᱡᱤᱥᱴᱟᱨ ᱚᱯᱷ ᱯᱟᱵᱽᱞᱤᱠᱮᱥᱚᱱ᱾ ᱩᱱᱤ ᱴᱷᱮᱱ ᱱᱤᱡᱮᱨᱟᱜ ᱱᱟᱣᱟ ᱩᱪᱷᱟᱹᱱ ᱟᱠᱟᱱ ᱯᱩᱛᱷᱤ ᱨᱮᱱᱟᱜ ᱯᱮᱭᱟ ᱥᱯᱮᱥᱤᱢᱮᱱ ᱠᱚᱯᱤ ᱠᱳᱞ ᱦᱩᱭᱩᱜᱼᱟ᱾ ᱱᱚᱣᱟ ᱫᱚ ᱚᱸᱰᱮ ᱥᱮᱱ ᱠᱟᱛᱮ ᱦᱚᱸ ᱡᱚᱢᱟ ᱦᱚᱴᱚ ᱜᱟᱱᱚᱜᱼᱟ, ᱟᱨ ᱵᱟᱝᱠᱷᱟᱱ ᱵᱟᱭ ᱯᱳᱥᱴ ᱛᱮ ᱦᱚᱸ ᱠᱳᱞ ᱜᱟᱱᱚᱜᱼᱟ᱾ ᱱᱚᱣᱟ ᱠᱳᱞ ᱞᱮᱠᱷᱟᱱ ᱱᱤᱡᱮᱨᱟᱜ ᱯᱩᱛᱷᱤ ᱥᱚᱨᱠᱟᱨᱟᱜ ᱠᱷᱟᱛᱟ ᱨᱮ ᱞᱮᱠᱷᱟᱜᱼᱟ, ᱦᱤᱥᱟᱹᱵ ᱨᱮ ᱛᱟᱦᱮᱱᱟ, ᱟᱨ ᱛᱟᱦᱞᱮ ᱠᱷᱟᱱ ᱛᱟᱭᱚᱢ ᱫᱟᱨᱟᱢ ᱥᱚᱨᱠᱟᱨ ᱚᱱᱟ ᱯᱩᱛᱷᱤ ᱠᱤᱨᱤᱧ ᱨᱮᱭᱟᱜ ᱮ ᱵᱚᱱᱫᱮᱡᱟᱭ᱾ ᱱᱩᱭ ᱡᱟᱦᱟᱸᱭ Registrar of Publications Writers Building ᱨᱮ ᱢᱮᱱᱟᱭᱟ, ᱚᱱᱟ ᱨᱮᱱᱟᱜ ᱴᱷᱤᱠᱟᱹᱱᱟ ᱫᱚ ᱱᱚᱝᱠᱟ ᱞᱮᱠᱟ ᱠᱟᱱᱟ: The Registrar of Publication, WB, Block G, Mezzanine Floor, Writers Building, Kolkata 1᱾ ᱱᱚᱣᱟ ᱴᱷᱤᱠᱟᱹᱱᱟ ᱨᱮ ᱱᱚᱣᱟ ᱯᱩᱛᱷᱤ, ᱯᱮ ᱜᱚᱴᱟᱝ ᱯᱩᱛᱷᱤ ᱠᱳᱞ ᱞᱟᱹᱠᱛᱤ ᱠᱟᱱᱟ ᱥᱟᱱᱟᱢ ᱚᱱᱚᱞᱤᱭᱟᱹ ᱠᱚᱣᱟᱜ, ᱡᱟᱦᱟᱸ ᱫᱚ ᱱᱟᱣᱟ ᱩᱪᱷᱟᱹᱱ ᱟᱠᱟᱱᱟ᱾ ᱟᱪᱪᱷᱟ, ᱟᱨ ᱱᱚᱣᱟ ᱪᱷᱟᱰᱟ ᱠᱟᱛᱮ ᱟᱨ ᱱᱚᱣᱟ ᱯᱩᱛᱷᱤ ᱟᱹᱠᱷᱨᱤᱧ ᱨᱮᱭᱟᱜ ᱚᱵᱷᱤᱜᱽᱜᱚᱛᱟ ᱚᱠᱟ ᱞᱮᱠᱟ ᱦᱩᱭ ᱠᱟᱱᱟ, ᱱᱚᱣᱟ ᱤᱫᱤ ᱠᱟᱛᱮ ᱡᱩᱫᱤ ᱢᱤᱫ ᱵᱟᱨ ᱠᱟᱛᱷᱟ, ᱡᱮ ᱮᱴᱟᱜ ᱮᱴᱟᱜ ᱞᱟᱹᱴᱩ ᱞᱟᱹᱴᱩ ᱚᱱᱚᱞᱤᱭᱟᱹ ᱠᱚ ᱥᱟᱞᱟᱜ ᱧᱟᱯᱟᱢ, ᱩᱯᱨᱩᱢ, ᱨᱚᱯᱚᱲ᱾ ᱚᱵᱷᱤᱜᱽᱜᱚᱛᱟ ᱫᱚ ᱵᱷᱟᱜᱮ ᱦᱩᱭ ᱠᱟᱱᱟ, ᱡᱮᱦᱮᱛᱩ ᱵᱟᱝᱞᱟ, ᱵᱤᱦᱟᱨ, ᱱᱚᱣᱟ ᱜᱚᱴᱟ ᱵᱷᱟᱨᱚᱛ ᱵᱚᱨᱥᱚ ᱢᱤᱫᱴᱟᱝ ᱢᱩᱴᱷᱟᱹᱱ ᱨᱮ ᱦᱮᱡ ᱠᱟᱱᱟ ᱯᱷᱳᱱ ᱡᱩᱜᱽ ᱨᱮ᱾ ᱦᱮᱸ, ᱱᱤᱛᱚᱝ ᱫᱚ ᱦᱩᱭᱩᱜ ᱠᱟᱱᱟ ᱩᱱᱠᱩᱣᱟᱜ ᱯᱷᱳᱱ ᱱᱟᱢᱵᱟᱨ ᱫᱚᱦᱚ ᱟᱨ ᱩᱱᱠᱩ ᱥᱟᱶ ᱡᱟᱦᱟᱸ ᱦᱮᱞᱢᱮᱞ ᱠᱚᱨᱮ, ᱚᱱᱚᱞᱤᱭᱟᱹ ᱜᱟᱶᱛᱟ ᱢᱤᱫᱩᱱ ᱠᱚᱨᱮ ᱥᱮᱱ ᱞᱮᱱᱠᱷᱟᱱ ᱜᱮ ᱚᱱᱟ ᱫᱚ ᱟᱡ ᱟᱡ ᱛᱮᱜᱮ ᱚᱱᱟ ᱫᱚ ᱵᱟᱲᱦᱟᱜᱼᱟ᱾ ᱟᱨ ᱱᱚᱜᱼᱚᱭ ᱡᱮ ᱡᱮᱞᱟ ᱵᱳᱭ ᱢᱮᱞᱟ, ᱡᱩᱫᱤ ᱵᱟᱨᱭᱟ ᱯᱮᱭᱟ ᱵᱳᱭ ᱯᱟᱛᱟ ᱨᱮᱢ ᱪᱟᱞᱟᱜᱼᱟ, ᱱᱚᱰᱮ ᱠᱷᱚᱱ ᱦᱚᱸ ᱟᱭᱢᱟ ᱚᱱᱚᱞᱤᱭᱟᱹ ᱠᱚ ᱪᱟᱞᱟᱜᱼᱟ᱾ ᱚᱸᱰᱮ ᱜᱮ ᱤᱭᱩᱱᱤᱵᱷᱟᱨᱥᱤᱴᱤ ᱨᱮᱱ ᱜᱤᱫᱽᱨᱟᱹ ᱠᱚ ᱪᱟᱞᱟᱜᱼᱟ, ᱯᱟᱴᱷᱚᱠ ᱠᱚ ᱪᱟᱞᱟᱜᱼᱟ᱾ ᱚᱸᱰᱮ ᱠᱷᱟᱱ ᱟᱠᱚ ᱜᱮ ᱩᱱᱠᱩ ᱠᱚ, ᱢᱟᱱᱮ ᱟᱠᱚ ᱜᱮ ᱩᱱᱠᱩ ᱠᱚ ᱠᱟᱹᱢᱤ ᱦᱚᱪᱚ ᱢᱮᱭᱟ ᱡᱮ ᱵᱚᱞᱮ ᱟᱞᱮᱭᱟᱜ ᱫᱚ ᱱᱚᱜᱼᱚ ᱱᱚᱣᱟ ᱫᱚᱨᱠᱟᱨ ᱠᱟᱱ ᱛᱟᱞᱮᱭᱟ᱾ ᱟᱪᱪᱷᱟ, ᱟᱪᱪᱷᱟ᱾ ᱛᱟᱦᱚᱞᱮ ᱟᱢ ᱛᱮᱜᱮ ᱦᱟᱸᱜ ᱱᱤᱛᱚᱝ ᱯᱷᱳᱱ ᱛᱮᱢ ᱯᱟᱸᱡᱟ ᱠᱚᱣᱟ ᱡᱮ ᱜᱚᱢᱠᱮ ᱱᱚᱰᱮ ᱟᱢᱟᱝ ᱯᱩᱛᱷᱤ ᱦᱮᱱᱟᱜ, ᱚᱠᱚᱭ ᱠᱟᱱᱟ? ᱡᱮᱢᱚᱱ ᱱᱚᱰᱮ ᱩᱲᱤᱥᱥᱟ ᱠᱚ ᱞᱟᱹᱭᱫᱟ ᱫᱚᱢᱚᱱᱛᱤ ᱵᱮᱥᱨᱟ, ᱥᱟᱱᱛᱟᱲᱤ ᱥᱟᱶᱦᱮᱫ ᱱᱟᱜᱟᱢ᱾ ᱯᱷᱳᱱ ᱦᱮᱱᱟᱜ ᱠᱷᱟᱱ ᱠᱚᱱᱴᱟᱠᱴ ᱠᱮᱫᱮᱭᱟᱢ, ᱱᱚᱰᱮ ᱦᱮᱱᱟᱜ ᱠᱮᱥᱤ ᱴᱩᱰᱩ, ᱡᱟᱦᱟᱸ ᱫᱚ ᱠᱨᱤᱥᱱᱚ ᱯᱨᱚᱥᱟᱫᱽ ᱴᱩᱰᱩ, ᱩᱱᱤ ᱨᱟᱸᱪᱤ᱾ ᱦᱮᱸ, ᱦᱮᱸ, ᱩᱱᱤ ᱴᱷᱮᱱ ᱠᱷᱚᱱ ᱦᱚᱸ ᱚᱱᱟ ᱡᱮ ᱯᱷᱳᱱ ᱛᱟᱞᱟᱛᱮ ᱡᱮ ᱢᱤᱫᱴᱟᱝ ᱚᱯᱚᱞ ᱢᱮᱱᱟᱜᱼᱟ, ᱱᱚᱜᱼᱚ ᱱᱟᱛᱮ, ᱚᱱᱟᱛᱮ ᱱᱚᱝᱠᱟ ᱪᱟᱞᱟᱜ ᱫᱩᱢᱠᱟᱹ, ᱫᱩᱢᱠᱟᱹᱧ ᱪᱟᱞᱟᱜ ᱠᱟᱱᱟ, ᱛᱟᱦᱚᱞᱮ ᱚᱸᱰᱮ ᱪᱩᱸᱰᱟᱹ ᱥᱚᱨᱮᱱ, ᱱᱚᱝᱠᱟ ᱟᱨᱦᱚᱸ ᱯᱟᱹᱴᱷᱩᱣᱟᱹ ᱜᱤᱫᱽᱨᱟᱹ ᱤᱭᱩᱱᱤᱵᱷᱟᱨᱥᱤᱴᱤ ᱠᱚᱨᱮ ᱡᱟᱦᱟᱸᱭ ᱠᱚ ᱯᱟᱲᱦᱟᱜ ᱠᱟᱱᱟ, ᱩᱱᱠᱩ ᱜᱮ ᱚᱱᱟ ᱫᱤᱥ ᱦᱩᱫᱤᱥ ᱮᱢ ᱠᱟᱛᱮ ᱱᱩᱠᱩ ᱟᱠᱚ ᱠᱚ ᱠᱟᱹᱢᱤ ᱤᱫᱤ ᱦᱚᱪᱚᱧ ᱠᱟᱱᱟ, ᱤᱧᱤᱧ ᱠᱟᱹᱢᱤᱭᱮᱫᱟ ᱟᱨᱤᱧ ᱟᱹᱜᱩ ᱡᱚᱜᱟᱲ ᱟᱹᱜᱩ ᱟᱠᱚ ᱠᱟᱱᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱦᱚᱯᱚᱱ ᱵᱟ, ᱱᱚᱰᱮᱢ ᱞᱟᱹᱭ ᱠᱮᱫᱟ ᱡᱮ ᱟᱢ ᱴᱷᱮᱱ ᱡᱟᱦᱟᱸ ᱛᱤᱱᱟᱹᱜ ᱯᱩᱛᱷᱤᱢ ᱟᱹᱠᱷᱨᱤᱧ ᱟᱠᱟᱫᱟ, ᱡᱷᱚᱛᱚ ᱜᱮ ᱵᱟᱨ ᱠᱚᱯᱤ ᱠᱟᱛᱮ ᱫᱚᱢ ᱫᱚᱦᱚ ᱟᱠᱟᱫᱟ᱾ ᱦᱮᱸ᱾ ᱛᱚ ᱚᱱᱟ ᱫᱚ ᱪᱮᱫ ᱟᱹᱠᱷᱨᱤᱧ ᱞᱟᱹᱜᱤᱫ ᱥᱮ ᱪᱮᱫ ᱞᱟᱹᱜᱤᱫ ᱮᱢ ᱫᱚᱦᱚ ᱟᱠᱟᱫᱟ? ᱵᱟᱝ, ᱚᱱᱟ ᱫᱚ ᱚᱱᱠᱟ ᱫᱚ ᱵᱟᱝ᱾ ᱟᱪᱪᱷᱟ᱾ ᱚᱱᱟ ᱫᱚ ᱦᱟᱯᱮᱱ ᱫᱤᱱ᱾ ᱦᱮᱸ᱾ ᱦᱟᱯᱮᱱ ᱫᱤᱱ ᱤᱧ ᱱᱚᱜᱼᱚᱭ ᱡᱮ ᱱᱚᱰᱮ ᱱᱩᱱ ᱢᱟᱨᱟᱝ ᱢᱤᱫᱴᱮᱱ ᱵᱟᱝᱞᱟ, ᱵᱤᱦᱟᱨ, ᱩᱲᱤᱥᱥᱟ, ᱜᱚᱴᱟ ᱵᱷᱟᱨᱚᱛ ᱵᱮᱯᱤ ᱱᱚᱜᱼᱚᱭ ᱡᱮ ᱵᱤᱫᱮᱥ ᱦᱚᱸ ᱪᱟᱞᱟᱣ ᱠᱟᱱᱟ ᱱᱚᱰᱮ ᱠᱷᱚᱱ᱾ ᱟᱫᱚ ᱤᱧ ᱪᱟᱞᱟᱣ ᱯᱚᱨᱮ, ᱜᱚᱡ ᱯᱚᱨᱮ, ᱱᱩᱠᱩ ᱡᱩᱫᱤ ᱜᱤᱫᱽᱨᱟᱹ ᱠᱚ ᱥᱮ ᱜᱚᱲᱚᱢ ᱠᱩᱲᱤ ᱛᱟᱠᱚ, ᱱᱩᱠᱩ ᱠᱚ ᱥᱚᱝᱨᱚᱠᱠᱷᱤᱛ ᱫᱚᱦᱚ ᱫᱟᱲᱮᱭᱟᱛᱤᱧᱟ, ᱛᱟᱦᱚᱞᱮ ᱦᱟᱯᱮᱱ ᱫᱤᱱ ᱱᱚᱣᱟ ᱯᱟᱸᱡᱟ ᱦᱚᱲ ᱠᱚ ᱦᱤᱡᱩᱜᱼᱟ᱾ ᱡᱮ ᱱᱚᱰᱮ ᱢᱤᱫᱴᱮᱱ ᱯᱩᱛᱷᱤ ᱟᱹᱠᱷᱨᱤᱧ ᱦᱚᱲᱮ ᱛᱟᱦᱮᱸ ᱠᱟᱱᱟ, ᱩᱱᱠᱩ ᱚᱲᱟᱜ ᱨᱮ ᱪᱮᱫ ᱦᱮᱱᱟᱜ? ᱪᱮᱫ ᱪᱮᱫ ᱯᱩᱛᱷᱤ ᱟᱹᱠᱷᱨᱤᱧ ᱪᱮᱫ ᱮ ᱟᱹᱠᱷᱨᱤᱧ ᱞᱮᱫᱟ? ᱟᱫᱚ ᱱᱚᱜᱼᱚᱭ ᱡᱮ ᱱᱚᱜᱼᱚ ᱱᱟ ᱵᱤᱵᱮᱠ ᱠᱟᱛᱷᱟ ᱨᱮ ᱚᱞ ᱢᱮᱱᱟᱜ ᱫᱚ, ᱱᱚᱜᱼᱚ ᱱᱟ ᱞᱤᱥᱴ ᱱᱚᱰᱮ ᱢᱮᱱᱟᱜ ᱞᱤᱥᱴ ᱢᱮᱱᱟᱜᱼᱟ, ᱱᱚᱣᱟ ᱛᱚ ᱦᱚᱭᱛᱳ ᱜᱚᱴᱟ ᱫᱤᱥᱚᱢ ᱪᱷᱟᱨᱯᱟᱜ ᱠᱟᱱᱟ᱾ ᱪᱟᱞᱟᱣ ᱫᱚ ᱩᱱᱠᱩ ᱠᱚ ᱞᱟᱹᱭᱟ, ᱱᱚᱜᱼᱚ ᱱᱟ ᱫᱚ ᱱᱩᱭᱮ ᱟᱹᱠᱷᱨᱤᱧ ᱞᱮᱫᱟ, ᱚᱱᱟ ᱥᱩᱴᱩ ᱵᱩᱠ ᱥᱴᱚᱞ ᱟᱹᱠᱷᱨᱤᱧ, ᱫᱮᱠᱷᱤ ᱚᱱᱟ ᱢᱤᱫᱴᱮᱱ ᱠᱚᱯᱤ ᱫᱚᱨᱠᱟᱨᱚᱜᱼᱟ᱾ ᱱᱤᱛᱚᱝ ᱢᱟ ᱪᱮᱫ ᱤᱧ ᱢᱮᱱᱟ, ᱢᱮᱥᱤᱱᱟᱨᱤ ᱡᱩᱜᱽ, ᱢᱳᱵᱟᱭᱤᱞ ᱛᱮᱜᱮ ᱠᱚ, ᱢᱳᱵᱟᱭᱤᱞ ᱛᱮᱜᱮ ᱡᱷᱚᱛᱚ ᱛᱩᱞᱟᱹᱣ ᱠᱟᱛᱮ ᱡᱷᱚᱛᱚ ᱠᱚ ᱛᱩᱞᱟᱹ᱾ ᱟᱫᱚ ᱚᱱᱟᱜᱮ ᱡᱩᱫᱤ ᱚᱸᱰᱮ ᱤᱧ ᱴᱷᱮᱡ ᱜᱮ ᱱᱚᱣᱟ ᱦᱮᱡ ᱠᱟᱛᱮ ᱠᱚ ᱦᱤᱡᱩᱜᱼᱟ, ᱛᱟᱦᱚᱞᱮ ᱚᱠᱚᱭ ᱱᱟ ᱥᱩᱴᱩ? ᱦᱮᱸ, ᱛᱟᱦᱚᱞᱮ ᱟᱨᱦᱚᱸ ᱡᱮᱣᱮᱫ ᱛᱟᱦᱮᱸᱭᱮᱱᱟ᱾ ᱦᱮᱸ, ᱢᱟᱱᱮ ᱡᱟᱦᱟᱸ ᱛᱤᱱᱟᱹᱜ ᱟᱵᱚᱣᱟᱜ ᱢᱟᱱᱮ ᱱᱚᱣᱟ ᱯᱩᱛᱷᱤ ᱨᱮᱱᱟᱜ ᱵᱷᱟᱱᱰᱟᱨ ᱢᱮᱱᱟᱜ ᱛᱟᱵᱚᱱᱟ, ᱱᱚᱣᱟ ᱡᱮᱣᱮᱫ ᱫᱚᱦᱚ, ᱡᱮ ᱱᱚᱰᱮ ᱥᱮᱱ ᱞᱮᱱᱠᱷᱟᱱ ᱫᱚ ᱡᱷᱚᱛᱚ ᱠᱤᱪᱷᱩ ᱧᱟᱢᱚᱜᱼᱟ᱾ ᱧᱟᱢᱚᱜᱼᱟ᱾ ᱚᱱᱟ ᱫᱚ ᱱᱚᱰᱮ ᱫᱚᱦᱚ ᱞᱟᱹᱜᱤᱫ ᱜᱮ, ᱤᱫᱤ ᱞᱟᱹᱜᱤᱫ ᱫᱚ ᱵᱟᱝ ᱠᱟᱱᱟ᱾ ᱤᱫᱤ ᱞᱟᱹᱜᱤᱫ ᱫᱚ ᱱᱚᱰᱮ ᱚᱱᱟ ᱪᱷᱚᱵᱤ ᱛᱩᱞᱟᱹᱣ ᱠᱟᱛᱮ ᱫᱚ ᱤᱫᱤ ᱜᱟᱱᱚᱜᱼᱟ᱾ ᱤᱫᱤ ᱜᱟᱱᱚᱜᱼᱟ᱾ ᱦᱮᱸ, ᱚᱱᱟ᱾ ᱟᱪᱪᱷᱟ᱾ ᱦᱮᱸ, ᱦᱚᱯᱚᱱ ᱵᱟ, ᱞᱟᱹᱭ ᱠᱮᱫᱟᱢ ᱡᱮ ᱠᱚᱵᱤ ᱥᱟᱨᱚᱫᱟ ᱯᱨᱚᱥᱟᱫᱽ ᱠᱤᱥᱠᱩ ᱟᱢ ᱟᱹᱰᱤ ᱜᱟᱱ ᱩᱫᱽᱜᱟᱹᱣ ᱮ ᱮᱢ ᱟᱠᱟᱫ ᱢᱮᱭᱟᱭ᱾ ᱛᱚ ᱱᱩᱭ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱤᱭᱚᱱ, ᱠᱟᱹᱢᱤ ᱦᱚᱨᱟ, ᱥᱟᱶᱦᱮᱫ ᱪᱚᱨᱪᱟ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱢᱮ᱾ ᱠᱚᱵᱤ ᱠᱤᱥᱠᱩ ᱫᱚ ᱡᱚᱠᱷᱚᱱ ᱡᱮ ᱥᱟᱨᱢᱟ ᱨᱟᱥᱴᱨᱚᱯᱚᱛᱤ ᱥᱤᱨᱯᱟᱹᱭ ᱧᱟᱢ ᱠᱮᱫᱟ᱾ 1973 ᱨᱮ᱾ 1973 ᱩᱱᱤ ᱴᱷᱮᱱ᱾ ᱟᱪᱪᱷᱟ᱾ ᱦᱮᱸ, ᱚᱸᱰᱮ ᱥᱤᱨᱯᱟᱹ ᱡᱮ ᱦᱤᱞᱳᱜ ᱮ ᱟᱛᱟᱝ ᱟᱹᱜᱩᱭᱟ, ᱤᱧ ᱫᱚ ᱚᱸᱰᱮ ᱜᱮ ᱟᱠᱚ ᱚᱲᱟᱜ ᱨᱮᱜᱤᱧ ᱛᱟᱦᱮᱸ ᱠᱟᱱᱟ᱾ ᱟᱪᱪᱷᱟ᱾ ᱟᱫᱚ ᱩᱱᱤ ᱫᱚ ᱪᱮᱫ ᱤᱧ ᱞᱟᱹᱭᱟ, ᱩᱱᱤ ᱠᱚᱵᱤ ᱪᱮᱛᱟᱱ ᱩᱱᱤᱭᱟᱜ ᱡᱤᱭᱚᱱ ᱫᱚ ᱡᱮᱢᱚᱱ ᱱᱚᱜᱼᱚᱭ ᱦᱚᱨ ᱛᱮᱵᱚᱱ ᱪᱟᱞᱟᱜᱼᱟ, ᱫᱟᱨᱮ ᱨᱚᱦᱚᱭ ᱵᱷᱳᱨ ᱨᱮ, ᱚᱸᱰᱮ ᱢᱤᱫᱴᱮᱱ ᱵᱟᱸᱫᱮ ᱵᱮᱱᱟᱣ ᱠᱟᱫᱟ᱾ ᱟᱨ ᱚᱞ ᱵᱮᱞ ᱢᱟ ᱩᱱᱤ ᱠᱩᱞᱤ ᱠᱟᱫᱮᱭᱟᱹᱧ ᱡᱮ, "ᱢᱟᱥᱴᱟᱨ ᱢᱚᱥᱟᱭ, ᱚᱞ ᱫᱚ ᱪᱮᱫ ᱞᱮᱠᱟ ᱠᱟᱛᱮ ᱠᱚ ᱚᱞᱟ?" ᱟᱪᱪᱷᱟ᱾ ᱟᱫᱚ ᱩᱱᱨᱮᱭ ᱞᱟᱹᱭᱫᱟ, "ᱚᱱᱟ ᱫᱚ ᱢᱤᱫᱴᱟᱝ ᱵᱷᱟᱵᱽ ᱠᱟᱱᱟ᱾ ᱡᱚᱠᱷᱚᱱ ᱵᱷᱟᱵᱽ ᱦᱤᱡᱩᱜᱼᱟ, ᱚᱱᱟᱛᱮ ᱧᱤᱫᱟᱹ ᱦᱚᱸ ᱦᱮᱨᱠᱤᱱ ᱫᱷᱚᱨᱟᱣ ᱠᱟᱛᱮ ᱦᱚᱧ ᱚᱞᱮᱫ ᱛᱟᱦᱮᱸᱫ᱾ ᱟᱪᱪᱷᱟ, ᱟᱪᱪᱷᱟ᱾ ᱟᱨ ᱡᱩᱫᱤ ᱚᱱᱟᱢ ᱵᱟᱹᱜᱤᱭᱟᱜᱼᱟ, ᱟᱫᱚ ᱚᱱᱟ ᱵᱷᱟᱵᱽ ᱫᱚ ᱵᱟᱝ ᱦᱤᱡᱩᱜᱼᱟ᱾ ᱚᱱᱟ ᱫᱚ ᱢᱤᱫᱴᱟᱝ ᱵᱷᱟᱵᱽ ᱠᱟᱱᱟ᱾" ᱟᱪᱪᱷᱟ, ᱟᱪᱪᱷᱟ᱾ ᱟᱫᱚ ᱚᱱᱟᱜᱤᱧ ᱠᱩᱞᱤ ᱞᱮᱫᱮᱭᱟ, "ᱛᱟᱦᱮᱱ ᱢᱟ ᱥᱟᱱᱟᱧ ᱜᱟᱛᱮ ᱡᱷᱟᱲᱠᱷᱚᱸᱰ ᱫᱤᱥᱚᱢ ᱨᱮ᱾" ᱦᱮᱸ᱾ ᱚᱱᱟ ᱫᱚ ᱪᱮᱫ ᱞᱮᱠᱟᱛᱮᱢ ᱩᱭᱦᱟᱹᱨ ᱞᱮᱫᱟ? ᱟᱪᱪᱷᱟ, ᱟᱪᱪᱷᱟ᱾ ᱦᱮᱸ, ᱟᱫᱚᱭ ᱢᱮᱱᱫᱟ, ᱚᱱᱟ ᱫᱚ ᱵᱷᱟᱵᱽ ᱠᱟᱱᱟ, ᱟᱛᱛᱟ ᱨᱮ ᱢᱤᱫᱴᱮᱱ ᱵᱷᱟᱵᱽ ᱦᱤᱡᱩᱜᱼᱟ, ᱟᱡ ᱛᱮᱜᱮ ᱦᱤᱡᱩᱜᱼᱟ᱾ ᱢᱤᱫᱴᱮᱱ ᱩᱭᱦᱟᱹᱨ ᱦᱤᱡᱩᱜᱼᱟ, ᱤᱧ ᱡᱩᱫᱤ ᱡᱷᱟᱲᱠᱷᱚᱸᱰ ᱨᱤᱧ ᱛᱟᱦᱮᱸ ᱠᱚᱜᱼᱟ, ᱛᱟᱦᱚᱞᱮ ᱦᱮᱸ, ᱦᱮᱸ᱾ ᱛᱤᱱᱟᱹᱜ ᱱᱟᱯᱟᱭ ᱨᱤᱞᱟᱹᱢᱟᱞᱟᱧ ᱛᱟᱦᱮᱸ ᱠᱚᱜᱼᱟ᱾ ᱦᱳᱭ᱾ ᱱᱚᱣᱟ ᱫᱚ ᱢᱮᱱᱫᱟ, ᱱᱚᱣᱟ ᱫᱚ ᱦᱩᱭᱩᱜ ᱠᱟᱱᱟ ᱚᱱᱚᱞᱤᱭᱟᱹ ᱠᱚᱣᱟᱜ ᱢᱤᱫᱴᱟᱝ ᱵᱷᱟᱵᱽ᱾ ᱚᱱᱟ ᱦᱚᱛᱮᱡ ᱛᱮ ᱤᱧ ᱫᱚ ᱟᱯᱮ ᱯᱟᱲᱦᱟᱜ ᱥᱚᱢᱚᱭ ᱡᱚᱠᱷᱚᱱ ᱛᱤ ᱠᱚᱧ ᱞᱟᱲᱟᱣᱟ, ᱟᱫᱚ ᱚᱱᱮᱧ ᱟᱯᱮ ᱪᱷᱩᱴᱤ ᱠᱟᱛᱮᱫ ᱟᱫᱚ ᱤᱧ ᱫᱚ ᱚᱱᱮ ᱡᱮ ᱵᱷᱟᱵᱽ ᱦᱮᱡ ᱮᱱᱟ, ᱩᱱ ᱨᱮᱜᱮᱧ ᱚᱞᱟ᱾ ᱟᱪᱪᱷᱟ᱾ ᱦᱮᱸ, ᱚᱱᱟ ᱫᱚ ᱚᱞ ᱫᱚ ᱚᱱᱠᱟᱱ ᱡᱤᱱᱤᱥ ᱫᱚ ᱵᱟᱝ ᱠᱟᱱᱟ ᱡᱮ ᱠᱟᱹᱴᱤᱡ ᱯᱟᱹᱣᱨᱟᱹᱧ ᱧᱩᱭᱟ ᱟᱨ ᱥᱮ ᱪᱩᱴᱤᱧ ᱛᱷᱟᱢᱟᱠᱩᱨᱤᱭᱟ᱾ ᱚᱞ ᱥᱚᱢᱚᱭ ᱫᱚ ᱚᱞ ᱜᱮ᱾ ᱦᱮᱸ, ᱡᱚᱠᱷᱚᱱ ᱢᱚᱱᱮᱨᱮ ᱵᱷᱟᱵᱽ ᱦᱤᱡᱩᱜᱼᱟ, ᱦᱮᱸ, ᱛᱚᱠᱷᱚᱱ ᱜᱮ ᱚᱱᱟ ᱫᱚ ᱚᱞ ᱚᱞ ᱦᱩᱭᱩᱜᱼᱟ᱾ ᱚᱞ ᱦᱩᱭᱩᱜᱼᱟ᱾ ᱛᱟᱛᱮ ᱵᱷᱳᱨ ᱠᱷᱟᱱ ᱵᱷᱳᱨ ᱜᱮ ᱟᱨ ᱧᱤᱫᱟᱹ ᱠᱷᱟᱱ ᱧᱤᱫᱟᱹ ᱜᱮ᱾ ᱟᱫᱚ ᱩᱱᱤ ᱤᱫᱤ ᱠᱟᱛᱮᱫ ᱫᱚ ᱟᱭᱢᱟ ᱫᱤᱱ ᱜᱤᱧ ᱛᱟᱦᱮᱸ ᱠᱟᱱᱟ, ᱟᱭᱢᱟ ᱫᱤᱱ ᱜᱤᱧ ᱛᱟᱦᱮᱸ ᱠᱟᱱᱟ᱾ ᱦᱮᱸ, ᱡᱚᱠᱷᱚᱱ ᱜᱮ ᱩᱱᱤ ᱯᱨᱚᱫᱷᱟᱱ ᱚᱪᱚᱜ ᱯᱚᱨᱮ, ᱟᱨ ᱤᱧ ᱫᱚ ᱴᱷᱤᱠ ᱱᱚᱝᱠᱟᱱ ᱥᱚᱢᱚᱭ ᱨᱮ ᱠᱚᱵᱤ ᱥᱟᱨᱛᱷᱚ ᱯᱨᱚᱥᱟᱫᱽ ᱠᱤᱥᱠᱩ ᱜᱚᱢᱠᱮ ᱴᱷᱮᱱ ᱤᱧ ᱦᱮᱡ ᱮᱱᱟ, ᱢᱟᱱᱮ ᱪᱟᱹᱠᱨᱤ ᱪᱟᱵᱟ ᱪᱟᱵᱟ, ᱯᱨᱚᱫᱷᱟᱱ ᱪᱟᱵᱟᱭᱮᱱ ᱛᱟᱭᱟ᱾ ᱱᱚᱜᱼᱚ ᱱᱚᱝᱠᱟᱱ ᱥᱚᱢᱚᱭ ᱨᱮ ᱦᱮᱡ ᱮᱱᱟ, ᱫᱩᱠ, ᱟᱭᱟᱜ ᱨᱮᱸᱜᱮᱡ ᱨᱟᱵᱟᱝ, ᱥᱮᱱᱚᱜ ᱦᱤᱡᱩᱜ, ᱱᱚᱜᱼᱚ ᱱᱚᱝᱠᱟᱱ ᱥᱚᱢᱚᱭ ᱨᱤᱧ ᱦᱮᱡ ᱠᱟᱱᱟ᱾ ᱟᱫᱚ ᱩᱱᱤ ᱤᱫᱤ ᱠᱟᱛᱮᱫ ᱫᱚ ᱟᱭᱢᱟ ᱜᱮ ᱢᱮᱱᱟᱜᱼᱟ, ᱢᱮᱱᱠᱷᱟᱱ ᱩᱱᱤᱭᱟᱜ ᱤᱫᱤ ᱛᱮᱫᱚ ᱟᱭᱢᱟ ᱥᱚᱢᱚᱭ ᱞᱟᱜᱟᱜᱼᱟ᱾ ᱟᱪᱪᱷᱟ, ᱟᱫᱚ ᱡᱟᱭᱦᱳᱠ, ᱤᱭᱩᱱᱤᱵᱷᱟᱨᱥᱤᱴᱤ ᱨᱤᱧ ᱞᱟᱹᱭ ᱠᱟᱫᱟ, ᱦᱚᱭᱛᱳ ᱱᱚᱣᱟ ᱵᱤᱵᱮᱠ ᱠᱟᱛᱷᱟ ᱨᱮᱦᱚᱸ ᱪᱷᱟᱯᱟ ᱢᱮᱱᱟᱜᱼᱟ᱾ ᱩᱱᱤᱭᱟᱜ ᱤᱫᱤ ᱠᱟᱛᱮ ᱩᱭᱦᱟᱹᱨ ᱠᱟᱛᱷᱟ ᱠᱚᱫᱚᱧ ᱞᱟᱹᱭ ᱠᱟᱫᱟ, ᱚᱱᱟ ᱠᱚᱯᱮ ᱯᱟᱲᱦᱟᱣ ᱞᱮᱠᱷᱟᱱ ᱴᱷᱤᱠ ᱚᱱᱟ ᱠᱚᱫᱚ ᱯᱮ ᱧᱟᱢᱟ᱾ ᱟᱪᱪᱷᱟ, ᱟᱪᱪᱷᱟ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱦᱚᱯᱚᱱ ᱵᱟ, ᱟᱢ ᱛᱚ ᱟᱹᱰᱤ ᱯᱟᱹᱦᱤᱞ ᱠᱷᱚᱱᱟᱜ ᱥᱟᱱᱛᱟᱲᱤ ᱯᱩᱛᱷᱤ ᱯᱟᱛᱷᱟᱢ ᱠᱚᱢ ᱟᱹᱠᱷᱨᱤᱧ ᱮᱫᱟ᱾ ᱛᱚ ᱟᱢᱟᱜ ᱩᱭᱦᱟᱹᱨ ᱛᱮ ᱡᱮ ᱥᱟᱱᱛᱟᱲᱤ ᱥᱟᱶᱦᱮᱫ ᱨᱮᱭᱟᱜ ᱪᱟᱨᱪᱟᱣ ᱚᱠᱟ ᱴᱚᱴᱷᱟ ᱨᱮ ᱚᱠᱟ ᱞᱮᱠᱟ ᱦᱩᱭᱩᱜ ᱠᱟᱱᱟ, ᱱᱚᱣᱟ ᱵᱟᱵᱚᱛ ᱢᱤᱫ ᱵᱟᱨ ᱠᱟᱛᱷᱟ ᱞᱟᱹᱭ ᱢᱮ᱾ ᱵᱟᱹᱲᱛᱤ ᱯᱚᱛᱨᱤᱠᱟ ᱢᱮᱛᱟᱜ, ᱯᱩᱛᱷᱤ ᱢᱮᱛᱟᱜ, ᱦᱮᱸ᱾ ᱟᱨ ᱱᱤᱛᱚᱝ ᱫᱚ ᱡᱚᱛᱚ ᱡᱟᱭᱜᱟ ᱜᱮ ᱚᱠᱟᱴᱟᱜ ᱠᱚᱢᱮ ᱢᱮᱛᱟᱜ, ᱦᱩᱜᱽᱞᱤ ᱪᱟᱞᱟᱜ ᱨᱮ ᱦᱩᱜᱽᱞᱤ ᱨᱮᱦᱚᱸ ᱚᱱᱚᱞᱤᱭᱟᱹ ᱠᱚ ᱦᱮᱱᱟᱜ ᱠᱚᱣᱟ, ᱢᱮᱫᱽᱱᱤᱯᱩᱨᱮᱢ ᱪᱟᱞᱟᱜ ᱚᱸᱰᱮ ᱦᱚᱸ ᱚᱱᱚᱞᱤᱭᱟᱹ ᱠᱚ ᱢᱮᱱᱟᱜ ᱠᱚᱣᱟ, ᱦᱮᱸ, ᱡᱟᱦᱟᱸ ᱩᱲᱤᱥᱥᱟᱢ ᱪᱟᱞᱟᱜ ᱚᱸᱰᱮ ᱦᱚᱸ᱾ ᱱᱤᱛᱚᱜ ᱫᱚ ᱜᱚᱴᱟ ᱜᱮ᱾ ᱦᱮᱸ, ᱱᱤᱛᱚᱝ ᱫᱚ ᱜᱚᱴᱟ ᱜᱮ ᱚᱱᱚᱞᱤᱭᱟᱹ ᱠᱚᱠᱚ ᱦᱮᱡ ᱠᱟᱱᱟ, ᱯᱩᱛᱷᱤ ᱫᱚᱠᱟᱱ ᱠᱚᱦᱚᱸ ᱦᱮᱡ ᱠᱟᱱᱟ᱾ ᱦᱮᱸ, ᱟᱫᱚ 2002 ᱨᱮ ᱨᱮᱰᱤᱭᱳ ᱛᱟᱞᱟᱛᱤᱧ ᱞᱟᱹᱭ ᱞᱮᱫᱟ ᱱᱚᱣᱟ ᱥᱟᱠᱠᱷᱟᱛᱠᱟᱨ ᱨᱮ, ᱡᱮ ᱚᱱᱟ ᱠᱟᱛᱷᱟ ᱠᱚ ᱟᱸᱡᱚᱢ ᱠᱮᱫᱟ ᱥᱮ ᱟᱠᱚᱣᱟᱜ ᱨᱟᱹᱥᱠᱟᱹ ᱛᱮᱠᱚ ᱦᱮᱡ ᱟᱠᱟᱱᱟ᱾ ᱱᱚᱜᱼᱚᱭ ᱡᱮ ᱯᱩᱛᱷᱤ ᱫᱚᱠᱟᱱ ᱩᱱᱤᱧ ᱞᱟᱹᱭ ᱞᱮᱫᱟ, ᱟᱧᱪᱚᱞᱤᱠ ᱞᱮᱠᱟᱛᱮ ᱯᱩᱛᱷᱤ ᱫᱚᱠᱟᱱ ᱦᱩᱭᱩᱜ ᱢᱟ᱾ ᱟᱫᱚ ᱚᱱᱟ ᱫᱚ ᱟᱠᱚᱣᱟᱜ ᱨᱟᱹᱥᱠᱟᱹ ᱛᱮ ᱦᱩᱭᱩᱜ ᱟᱨ ᱤᱧᱟᱹᱝ ᱠᱟᱛᱷᱟ ᱟᱸᱡᱚᱢ ᱛᱮ, ᱤᱧ ᱫᱚ ᱚᱱᱟ ᱦᱚᱸ ᱚᱠᱟ ᱦᱚᱸ ᱵᱟᱹᱧ ᱢᱮᱱ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱛᱚᱵᱮ ᱠᱚ ᱦᱮᱡ ᱟᱠᱟᱱᱟ, ᱟᱸᱡᱚᱢ ᱟᱠᱟᱫᱟ ᱠᱚ᱾ ᱫᱤᱱ ᱠᱟᱞᱚᱢ ᱪᱟᱞᱟᱣ ᱥᱮᱨᱢᱟ 75ᱴᱤ ᱥᱤᱞᱫᱟᱹ ᱯᱟᱛᱟ ᱨᱮ ᱵᱳᱭ ᱛᱟᱦᱮᱸ ᱠᱟᱱᱟ, ᱫᱚᱠᱟᱱ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱩᱱ ᱫᱚ ᱚᱱᱟ 2000 ᱞᱟᱦᱟ ᱫᱚ ᱯᱮᱭᱟ ᱫᱚᱠᱟᱱ ᱛᱟᱦᱮᱱ ᱠᱟᱱ ᱛᱟᱦᱮᱸᱫ, ᱥᱟᱱᱛᱟᱲᱤ ᱵᱳᱭ ᱫᱚᱠᱟᱱ᱾ ᱟᱪᱪᱷᱟ, ᱟᱨ ᱠᱟᱞᱮᱠᱥᱮᱱ ᱞᱮᱠᱟᱱ ᱵᱳᱭ ᱫᱚᱠᱟᱱ ᱫᱚ ᱛᱟᱦᱮᱸ ᱠᱟᱱᱟ ᱥᱩᱴᱩ ᱴᱷᱮᱱ ᱜᱮ᱾ ᱟᱪᱪᱷᱟ, ᱟᱪᱪᱷᱟ᱾ ᱜᱚᱴᱟ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ ᱠᱚᱣᱟᱜ ᱚᱱᱚᱞᱤᱭᱟᱹ ᱯᱩᱛᱷᱤ ᱫᱚ ᱧᱟᱢᱚᱜ ᱠᱟᱱ ᱛᱟᱦᱮᱸᱫ ᱥᱩᱴᱩ ᱴᱷᱮᱱ᱾ ᱟᱪᱪᱷᱟ, ᱟᱪᱪᱷᱟ᱾ ᱦᱮᱸ, ᱟᱨ ᱵᱟᱫ ᱵᱟᱹᱠᱤ ᱫᱚ ᱦᱚᱭᱛᱳ ᱟᱠᱚᱣᱟᱜ ᱫᱚ ᱟᱠᱚ ᱞᱮᱠᱟ᱾ ᱦᱮᱸ, ᱟᱨ ᱤᱧ ᱫᱚ ᱱᱚᱣᱟ ᱫᱚ ᱵᱟᱹᱧ ᱵᱟᱪᱷᱟᱣ ᱠᱟᱫᱟ᱾ ᱡᱟᱦᱟᱸ ᱜᱮ ᱥᱟᱱᱛᱟᱲᱤ ᱯᱩᱛᱷᱤ ᱠᱷᱟᱱ ᱜᱮ, ᱥᱟᱱᱛᱟᱲᱤ ᱚᱞ ᱛᱟᱦᱮᱱ ᱠᱷᱟᱱ ᱜᱮ, ᱢᱤᱥᱚᱱᱟᱨᱤ ᱥᱟᱦᱮᱵ ᱠᱚᱣᱟᱜ ᱵᱳᱭ, ᱢᱟᱱᱮ ᱤᱝᱨᱮᱡᱤ ᱛᱮ ᱦᱩᱭᱩᱜ, ᱡᱟᱦᱟᱱᱟᱜ ᱛᱮᱜᱮ ᱦᱩᱭᱩᱜ᱾ ᱡᱟᱦᱟᱸ ᱛᱮᱜᱮ ᱦᱩᱭᱩᱜ, ᱢᱟᱱᱮ ᱥᱟᱱᱛᱟᱲ ᱪᱮᱛᱟᱱ ᱨᱮ ᱚᱞ ᱦᱮᱱᱟᱜ, ᱥᱟᱱᱛᱟᱲᱤ ᱠᱟᱞᱪᱟᱨ ᱵᱳᱭ ᱦᱮᱱᱟᱜ, ᱚᱱᱟᱜᱤᱧ ᱫᱚᱦᱚ ᱟᱠᱟᱫᱟ᱾ ᱟᱨ ᱱᱤᱛ ᱦᱚᱸ ᱢᱮᱱᱟᱜᱼᱟ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ᱾ ᱟᱨ ᱚᱱᱠᱟ ᱞᱮᱠᱟᱱ ᱡᱮ ᱯᱟᱹᱦᱤᱞ ᱡᱚᱠᱷᱚᱱ ᱯᱩᱛᱷᱤᱢ ᱟᱹᱠᱷᱨᱤᱧ ᱮᱢ ᱮᱦᱚᱵ ᱞᱮᱫᱟ, ᱩᱱ ᱦᱚᱭᱛᱳ ᱟᱹᱰᱤ ᱦᱚᱲ ᱜᱮᱠᱚ ᱞᱟᱹᱭ ᱟᱠᱟᱫ ᱢᱮᱭᱟ ᱡᱮ ᱱᱚᱣᱟ ᱯᱩᱛᱷᱤ ᱟᱹᱠᱷᱨᱤᱧ ᱠᱟᱛᱮ ᱪᱮᱫ ᱦᱩᱭᱩᱜᱼᱟ? ᱛᱚ ᱟᱨ ᱱᱤᱛᱚᱜ ᱠᱤ ᱯᱩᱛᱷᱤ ᱟᱹᱠᱷᱨᱤᱧ ᱠᱟᱛᱮ ᱡᱟᱦᱟᱱᱟᱜ ᱦᱩᱭᱩᱜ ᱠᱟᱱᱟ, ᱥᱮ ᱱᱚᱣᱟ ᱤᱫᱤ ᱠᱟᱛᱮ ᱢᱤᱫ ᱵᱟᱨ ᱠᱟᱛᱷᱟ? ᱦᱮᱸ, ᱱᱚᱣᱟ ᱛᱚ ᱟᱹᱰᱤ ᱜᱚᱨᱚᱵᱽ ᱨᱮᱱᱟᱜ ᱠᱟᱛᱷᱟ᱾ ᱡᱟᱦᱟᱸ ᱦᱚᱲ ᱠᱚ ᱞᱟᱸᱫᱟ ᱟᱹᱫᱤᱧ ᱛᱟᱦᱮᱸᱫ, ᱩᱱᱠᱩ ᱫᱚᱠᱚ ᱯᱟᱹᱦᱩᱲ ᱠᱟᱱᱟ᱾ ᱡᱟᱦᱟᱸ ᱛᱚ ᱱᱚᱰᱮ ᱥᱩᱨ ᱨᱮ ᱢᱤᱫᱴᱮᱱ ᱢᱩᱸᱰᱟᱹ ᱜᱤᱫᱽᱨᱟᱹ, ᱩᱱᱤ ᱯᱩᱛᱷᱤ ᱟᱹᱠᱷᱨᱤᱧ ᱦᱮᱡ ᱠᱟᱱᱟ, ᱩᱱᱠᱩ ᱠᱚ ᱢᱮᱛᱟᱭ ᱠᱟᱱᱟ, "ᱱᱩᱭᱟᱜ ᱵᱳᱭ ᱯᱟᱲᱦᱟᱣ ᱛᱮ, ᱱᱩᱭᱟᱜ ᱵᱳᱭ ᱠᱤᱨᱤᱧ ᱠᱟᱛᱮ ᱵᱳᱭ ᱯᱟᱲᱦᱟᱣ ᱛᱮᱢ ᱯᱚᱱᱰᱤᱛᱚᱜᱼᱟ?" ᱢᱮᱱᱠᱷᱟᱱ ᱩᱱᱤ ᱨᱮᱱ ᱦᱚᱲ, ᱩᱱᱤ ᱥᱟᱱᱛᱟᱲᱤ ᱛᱮ ᱡᱟᱦᱟᱸᱭ ᱦᱟᱛᱟᱣ ᱞᱮᱫᱟᱭ, ᱩᱱᱤ ᱜᱮ ᱞᱟᱦᱟᱛᱮ ᱯᱚᱱᱰᱤᱛ ᱟᱠᱟᱱ ᱛᱟᱭᱟ᱾ ᱱᱚᱣᱟ ᱫᱚ ᱤᱧᱟᱹᱝ ᱥᱩᱨ ᱨᱮᱱᱟᱜ ᱟᱹᱰᱤ ᱜᱚᱨᱚᱵᱽ ᱠᱟᱛᱷᱟ᱾ ᱢᱟᱱᱮ ᱩᱱᱤ ᱜᱮ ᱪᱟᱹᱠᱨᱤ ᱞᱟᱦᱟᱛᱮᱭ ᱧᱟᱢ ᱩᱱᱤ ᱜᱮ ᱞᱟᱦᱟᱛᱮ ᱪᱟᱹᱠᱨᱤᱭ ᱧᱟᱢ ᱠᱟᱫᱟ, ᱱᱤᱛᱚᱜ MA, B.Ed ᱮ ᱠᱚᱨᱟᱣ ᱠᱮᱫᱟ ᱥᱟᱱᱛᱟᱲᱤ ᱛᱮ᱾ ᱟᱫᱚ ᱱᱚᱣᱟ ᱠᱷᱚᱱ ᱪᱮᱫ? ᱟᱨ ᱢᱤᱫᱴᱟᱝ ᱦᱩᱭᱩᱜ ᱠᱟᱱᱟ, ᱱᱚᱜᱼᱚᱭ ᱡᱮ ᱱᱚᱣᱟ ᱤᱭᱩᱱᱤᱵᱷᱟᱨᱥᱤᱴᱤ ᱨᱮ ᱥᱮ ᱠᱚᱞᱮᱡᱽ ᱨᱮ ᱥᱟᱱᱛᱟᱲᱤ ᱛᱮ ᱡᱟᱦᱟᱸ ᱠᱚ ᱱᱤᱛᱚᱝ ᱠᱚ ᱪᱟᱹᱠᱨᱤ ᱠᱟᱱᱟ, ᱟᱹᱥᱩᱞᱚᱜ ᱠᱟᱱᱟ ᱠᱚ, ᱤᱧ ᱫᱚ ᱱᱚᱣᱟ ᱜᱮ ᱥᱟᱹᱜᱩᱱ ᱛᱤᱧ ᱫᱚ᱾ ᱢᱟᱱᱮ ᱩᱱᱠᱩ ᱡᱷᱚᱛᱚ ᱟᱢ ᱴᱷᱮᱱ ᱠᱷᱚᱱᱟᱜ ᱯᱩᱛᱷᱤ ᱠᱚ ᱠᱤᱨᱤᱧ ᱟᱠᱟᱫᱟ, ᱯᱟᱲᱦᱟᱣ ᱟᱠᱟᱫᱟ ᱠᱚ᱾ ᱢᱤᱫ ᱵᱟᱨ ᱦᱚᱲ ᱱᱤᱛᱚᱝ ᱡᱟᱦᱟᱸ ᱛᱤᱱᱟᱹᱜ ᱱᱚᱣᱟ ᱩᱲᱤᱥᱥᱟ ᱦᱩᱭᱩᱜ, ᱡᱷᱟᱲᱠᱷᱚᱸᱰ ᱦᱩᱭᱩᱜ, ᱟᱨ ᱱᱚᱣᱟ ᱟᱥᱟᱢ ᱦᱩᱭᱩᱜ, ᱱᱚᱣᱟ ᱠᱚᱨᱮᱱ ᱦᱚᱲ ᱢᱤᱫ ᱵᱟᱨ ᱦᱚᱲ ᱜᱮ ᱤᱧ ᱴᱷᱮᱱ ᱤᱧᱟᱹᱝ ᱫᱤᱯᱤᱞ ᱯᱩᱛᱷᱤ ᱵᱟᱠᱚ ᱦᱟᱛᱟᱣ ᱠᱟᱫᱟ, ᱵᱟᱫ ᱵᱟᱹᱠᱤ ᱫᱚ ᱡᱚᱛᱚ ᱠᱚ ᱦᱟᱛᱟᱣ ᱠᱟᱫᱟ᱾ ᱟᱪᱪᱷᱟ, ᱟᱪᱪᱷᱟ᱾ ᱦᱮᱸ, ᱪᱮᱫᱟᱜ ᱥᱮ ᱤᱧᱤᱧ ᱵᱩᱡᱷᱟᱹᱣᱟ, ᱢᱟᱱᱮ ᱡᱟᱦᱟᱸᱭ ᱱᱤᱛᱚᱜ ᱢᱟᱨᱟᱝ ᱚᱯᱷᱤᱥᱟᱨ ᱠᱟᱱᱟᱭ, ᱱᱤᱛ ᱦᱚᱸ ᱤᱧ ᱫᱚ ᱜᱚᱢᱠᱮ ᱜᱮᱭ ᱢᱤᱛᱟᱹᱧ ᱠᱟᱱᱟ᱾ ᱛᱟᱦᱞᱮ ᱚᱸᱰᱮᱧ ᱵᱩᱡᱷᱟᱹᱣ ᱮᱫᱟ, ᱛᱟᱦᱞᱮ ᱩᱱ ᱢᱟᱨᱟᱝ ᱢᱤᱫᱴᱮᱡ ᱪᱮᱭᱟᱨ ᱨᱮᱭ ᱫᱩᱲᱩᱵ ᱠᱟᱱᱟ, ᱱᱤᱛ ᱦᱚᱸ ᱤᱧᱮ ᱡᱚᱦᱟᱨᱟᱹᱧ ᱠᱟᱱᱟ, ᱜᱚᱢᱠᱮ᱾ ᱪᱮᱫᱟᱜ ᱦᱟᱱᱮ ᱮᱱᱟᱱᱮ ᱡᱚᱦᱟᱨ ᱠᱟᱫᱤᱧ ᱫᱚ, ᱦᱟᱱᱮ ᱯᱟᱛᱟ ᱴᱟᱺᱰᱤ ᱨᱮ ᱜᱚᱢᱠᱮ᱾ ᱦᱟᱱᱮ ᱯᱩᱛᱷᱤ ᱦᱟᱛᱟᱣ ᱥᱚᱢᱚᱭ᱾ ᱯᱩᱛᱷᱤ ᱦᱟᱛᱟᱣ ᱥᱚᱢᱚᱭ᱾ ᱛᱚ ᱱᱚᱣᱟ ᱟᱹᱰᱤ ᱨᱟᱹᱥᱠᱟᱹ ᱨᱮᱭᱟᱜ, ᱜᱚᱨᱚᱵᱽ ᱚᱱᱟ ᱜᱮ ᱨᱟᱹᱥᱠᱟᱹᱧ ᱟᱹᱭᱠᱟᱹᱣ ᱮᱫᱟ᱾ ᱛᱟᱦᱞᱮ ᱤᱧᱟᱹᱝ ᱫᱤᱯᱤᱞ ᱯᱩᱛᱷᱤ ᱫᱚ ᱵᱟᱝ ᱯᱷᱟᱞᱛᱩ ᱠᱟᱱᱟ᱾ ᱟᱪᱪᱷᱟ, ᱮᱠᱫᱚᱢ ᱜᱮ᱾ ᱟᱨ ᱚᱱᱚᱞᱤᱭᱟᱹ ᱠᱚ ᱡᱟᱦᱟᱸ ᱩᱫᱽᱜᱟᱹᱣ ᱠᱚ ᱮᱢᱟᱫᱤᱧ ᱛᱟᱦᱮᱸᱫ, ᱡᱮ ᱯᱩᱛᱷᱤ ᱠᱚ ᱮᱢ ᱜᱤᱰᱤᱭᱟᱫᱤᱧ ᱛᱟᱦᱮᱸᱫ, ᱡᱮ ᱱᱚᱜᱼᱚᱭ ᱡᱮ ᱨᱟᱡᱽᱡᱚ ᱥᱚᱨᱠᱟᱨᱤᱧ ᱮᱢᱟᱫ ᱠᱚᱣᱟ, ᱤᱭᱩᱱᱤᱵᱷᱟᱨᱥᱤᱴᱤᱧ ᱮᱢᱟᱫ ᱠᱚᱣᱟ, ᱱᱚᱣᱟ ᱛᱚ ᱤᱧᱟᱹᱝ ᱢᱤᱫᱴᱮᱱ, ᱩᱱᱠᱩ ᱴᱷᱮᱱ ᱫᱚ ᱢᱤᱫᱴᱮᱱ ᱥᱟᱹᱣᱠᱟᱹᱨᱤ ᱡᱤᱱᱤᱥ᱾ ᱩᱭᱦᱟᱹᱨ ᱠᱤᱫᱤᱧ ᱠᱚ ᱡᱮ ᱵᱟᱝ ᱥᱩᱴᱩᱭ ᱠᱟᱹᱢᱤ ᱠᱟᱱᱟ᱾ ᱡᱟᱦᱟᱱᱟᱜ ᱯᱩᱛᱷᱤ ᱫᱚᱨᱠᱟᱨ᱾ ᱦᱮᱸ, ᱠᱟᱹᱢᱤ ᱠᱟᱱᱟᱭ᱾ ᱱᱚᱜᱼᱚᱭ ᱡᱮ ᱱᱩᱠᱩᱣᱟᱜ ᱯᱩᱛᱷᱤᱧ ᱟᱹᱠᱷᱨᱤᱧ ᱠᱟᱛᱟ ᱠᱚ, ᱥᱮᱞ ᱠᱟᱛᱟ ᱠᱚ ᱠᱟᱹᱱᱟᱹᱧ, ᱱᱚᱣᱟ ᱫᱚ ᱤᱧ ᱫᱚ ᱛᱤᱱᱟᱹᱜ ᱠᱚᱢᱤᱥᱚᱱ ᱢᱟᱛᱨᱚ, ᱠᱤᱱᱛᱩ ᱯᱩᱛᱷᱤ ᱛᱚ ᱩᱱᱠᱩᱣᱟᱜ᱾ ᱦᱮᱸ, ᱟᱨ ᱱᱚᱜᱼᱚᱭ ᱡᱮ ᱢᱚᱦᱟᱥᱮᱛᱟ ᱫᱮᱵᱤ ᱞᱟᱹᱭ ᱟᱹᱫᱤᱧ ᱛᱟᱦᱮᱸᱫ, ᱩᱱᱤ ᱫᱚ ᱫᱤᱫᱤᱭᱚ ᱫᱤᱠᱩ ᱦᱚᱲ ᱠᱟᱱᱟᱭ, ᱩᱱᱤ ᱜᱚᱲᱚᱭ ᱮᱢ ᱠᱟᱫᱤᱧᱟ, ᱯᱨᱚᱪᱩᱨ ᱜᱚᱲᱚᱭ ᱮᱢ ᱠᱟᱫᱤᱧᱟ᱾ ᱦᱮᱸ, ᱱᱚᱣᱟ ᱦᱚᱛᱮᱡ ᱛᱮ ᱱᱩᱱ ᱫᱤᱱ ᱡᱮᱣᱮᱫ ᱫᱚᱦᱚ ᱫᱟᱲᱮ ᱠᱟᱫᱟ ᱱᱚᱣᱟ ᱫᱚᱠᱟᱱ᱾ ᱟᱨ ᱱᱚᱜᱼᱚᱭ ᱡᱮ 1985 ᱠᱷᱚᱱ ᱞᱟᱜᱟᱛᱟᱨ ᱱᱤᱛ ᱦᱚᱸ ᱛᱤᱱ ᱫᱤᱱ ᱫᱟᱲᱮ ᱦᱮᱱᱟᱜ ᱩᱱ ᱫᱤᱱ ᱦᱚᱸᱧ ᱪᱷᱩᱴᱟᱹᱣ ᱠᱚᱜ ᱜᱮᱭᱟ ᱦᱟᱸᱜ᱾ ᱦᱮᱸ᱾ ᱟᱪᱪᱷᱟ᱾ ᱟᱨ ᱱᱚᱣᱟ ᱫᱚ ᱢᱤᱫᱴᱮᱱ ᱠᱟᱛᱷᱟ, ᱥᱟᱹᱨᱤ ᱠᱟᱛᱷᱟ ᱞᱟᱹᱭ ᱫᱚ, ᱡᱮ ᱱᱚᱜᱼᱚᱭ ᱡᱮ ᱯᱩᱛᱷᱤ ᱟᱹᱠᱷᱨᱤᱧ ᱠᱟᱛᱮᱫ ᱦᱚᱲ ᱠᱚ ᱞᱟᱸᱫᱟᱣᱤᱧᱟᱹ, ᱱᱚᱝᱠᱟ ᱫᱚ ᱵᱟᱝ ᱦᱮᱡ ᱞᱮᱱᱟ᱾ ᱟᱪᱪᱷᱟ᱾ ᱚᱱᱚᱞᱤᱭᱟᱹ ᱠᱚᱣᱟᱜ ᱦᱚᱸ ᱢᱤᱫᱴᱮᱱ ᱠᱚᱲᱟᱢ ᱪᱮᱴᱟᱜ ᱠᱟᱛᱮ ᱠᱚ ᱞᱟᱹᱭᱟ, ᱥᱩᱴᱩ ᱟᱞᱮ ᱵᱳᱭ ᱞᱮ ᱮᱢᱟᱫᱮ ᱛᱟᱦᱮᱸ ᱛᱮ ᱵᱟᱨᱭᱟ ᱜᱤᱫᱽᱨᱟᱹᱭ ᱯᱟᱲᱦᱟᱣ ᱠᱮᱫ᱾ ᱟᱨ ᱡᱩᱫᱤ ᱤᱧ ᱵᱟᱵᱟ ᱢᱤᱫᱴᱮᱱ ᱡᱳᱫᱽᱫᱷᱟ ᱡᱚᱢᱤᱫᱟᱨ ᱦᱚᱲᱮ ᱛᱟᱦᱮᱸ ᱠᱚᱜᱼᱟ, ᱟᱨ ᱦᱟᱴ ᱯᱟᱛᱟ ᱫᱟᱬᱟ ᱛᱮ ᱡᱩᱫᱤ ᱚᱲᱟᱜ ᱫᱩᱣᱟᱹᱨᱤᱧ ᱨᱟᱹᱯᱩᱫ ᱪᱟᱵᱟ ᱠᱮᱭᱟ, ᱦᱚᱨ ᱛᱤᱧ ᱛᱟᱲᱟᱢ ᱞᱮ ᱨᱮᱦᱚᱸ ᱦᱚᱲ ᱠᱚ ᱪᱚᱨᱪᱟᱧ ᱠᱮᱭᱟ ᱡᱮ ᱩᱱᱤ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱟᱡ ᱵᱟᱵᱟ ᱟᱹᱰᱤ ᱠᱤᱥᱟᱹᱬ ᱦᱚᱲᱮ ᱛᱟᱦᱮᱸ ᱠᱟᱱᱟ, ᱦᱟᱴ ᱯᱟᱛᱟ ᱥᱟᱱᱛᱟᱲᱤ ᱯᱩᱛᱷᱤ ᱟᱹᱠᱷᱨᱤᱧ ᱛᱮᱜᱮ ᱨᱮᱸᱜᱮᱡ ᱪᱟᱵᱟᱭᱮᱱᱟ᱾ ᱠᱤᱱᱛᱩ ᱱᱤᱛᱚᱜ ᱱᱚᱣᱟ ᱫᱚ ᱥᱟᱱᱟᱢ ᱥᱟᱱᱛᱟᱲ ᱠᱚ ᱚᱯᱚᱢᱟᱱ ᱠᱚᱣᱟ᱾ ᱦᱮᱸ᱾ ᱢᱮᱱᱠᱷᱟᱱ ᱱᱤᱛ ᱫᱚ ᱚᱱᱟ ᱫᱚ ᱵᱟᱝ᱾ ᱱᱤᱛᱚᱜ ᱫᱚ ᱜᱚᱨᱚᱵᱽ ᱠᱚ ᱵᱩᱡᱷᱟᱹᱣ ᱜᱚᱨᱚᱵᱽ ᱠᱚ ᱵᱩᱡᱷᱟᱹᱣ ᱮᱫᱟ᱾ ᱡᱚᱛᱚ ᱦᱚᱲ ᱜᱮ᱾ ᱡᱮ ᱨᱮᱸᱜᱮᱡ ᱦᱚᱲ ᱡᱟᱦᱟᱸ ᱫᱚ ᱵᱚᱨᱛᱚᱢᱟᱱ ᱨᱮ ᱱᱟᱢᱟᱞ ᱠᱟᱹᱢᱤ ᱤᱴᱟᱹ ᱵᱷᱟᱴᱟᱭ ᱠᱟᱹᱢᱤ ᱠᱟᱱ ᱛᱟᱦᱮᱸᱫ, ᱥᱟᱱᱛᱟᱲᱤ ᱯᱩᱛᱷᱤ ᱟᱹᱠᱷᱨᱤᱧ ᱠᱟᱛᱮ ᱵᱟᱨᱭᱟ ᱜᱤᱫᱽᱨᱟᱹᱭ ᱢᱟᱥᱴᱟᱨ ᱠᱮᱫ ᱠᱤᱱᱟ᱾ ᱟᱨᱚ ᱠᱚ ᱛᱟᱦᱮᱱ ᱠᱟᱱ ᱠᱚ, ᱟᱨ ᱦᱚᱪᱚ ᱠᱚ ᱢᱟᱥᱴᱟᱨ ᱠᱚ, ᱚᱠᱚᱭ ᱦᱮᱸ, ᱢᱮᱱ ᱢᱟᱥᱴᱟᱨ ᱫᱚᱠᱚ ᱦᱩᱭ ᱠᱟᱱ ᱜᱮᱭᱟ, ᱡᱟᱦᱟᱸᱭ ᱠᱚ ᱱᱚᱣᱟ ᱯᱩᱛᱷᱤ ᱠᱚ ᱯᱟᱲᱦᱟᱣ ᱠᱟᱫᱟ, ᱮᱴᱟᱜ ᱠᱚᱨᱮᱱ ᱫᱤᱥᱚᱢ ᱨᱮᱱ᱾ ᱦᱮᱸ᱾ ᱦᱮᱸ᱾ ᱡᱟᱠ, ᱟᱹᱰᱤ ᱨᱟᱹᱥᱠᱟᱹ ᱨᱮᱭᱟᱜ ᱠᱟᱛᱷᱟ, ᱜᱚᱨᱚᱵᱽ ᱨᱮᱭᱟᱜ ᱠᱟᱛᱷᱟ᱾ ᱟᱫᱚ ᱱᱚᱣᱟ ᱠᱷᱚᱱ ᱫᱚ ᱟᱫᱚ ᱪᱮᱫ ᱮᱢ ᱠᱟᱹᱢᱤᱭᱟ? ᱚᱱᱟᱜᱮ᱾ ᱦᱮᱸ᱾ ᱟᱪᱪᱷᱟ, ᱟᱪᱪᱷᱟ᱾ ᱟᱫᱚ ᱚᱠᱚᱭᱮᱢ ᱧᱩᱢᱮᱭᱟ? ᱧᱩᱢ ᱞᱮᱠᱟ ᱫᱚ ᱵᱟᱝ ᱜᱟᱱᱚᱜᱼᱟ᱾ ᱡᱚᱛᱚ ᱦᱚᱲ ᱜᱮ ᱥᱚᱢᱟᱱ᱾ ᱡᱚᱛᱚ ᱦᱚᱲ ᱜᱮ ᱥᱚᱢᱟᱱ᱾ ᱮᱴᱟᱜ ᱡᱟᱹᱛ ᱦᱚᱸ ᱱᱚᱰᱮ ᱦᱮᱡ ᱞᱮᱱᱟ, ᱢᱤᱫᱴᱮᱱ ᱢᱩᱥᱞᱟᱹ ᱠᱩᱲᱤ ᱜᱤᱫᱽᱨᱟᱹ ᱦᱮᱡ ᱞᱮᱱᱟ, ᱩᱱᱤ ᱦᱚᱸ ᱯᱩᱛᱷᱤ ᱦᱟᱛᱟᱣ ᱦᱮᱡ ᱞᱮᱱᱟ᱾ ᱢᱤᱫᱴᱮᱱ ᱜᱳᱞ ᱠᱩᱲᱤ ᱜᱤᱫᱽᱨᱟᱹ ᱦᱮᱡ ᱞᱮᱱᱟ, ᱩᱱᱤ ᱦᱚᱸ ᱥᱟᱱᱛᱟᱲᱤ ᱛᱮᱭ ᱯᱟᱲᱦᱟᱜ ᱠᱟᱱᱟ᱾ ᱢᱤᱫᱴᱮᱱ ᱢᱟᱦᱛᱚ ᱠᱩᱲᱤ ᱜᱤᱫᱽᱨᱟᱹ ᱦᱮᱡ ᱞᱮᱱᱟ, ᱩᱱᱤ ᱦᱚᱸ ᱢᱟᱱᱵᱟᱡᱟᱨ ᱠᱚᱞᱮᱡᱽ ᱨᱮ, ᱠᱩᱲᱩᱠ ᱛᱚᱯᱟ ᱠᱚᱞᱮᱡᱽ ᱨᱮ ᱛᱩᱲᱩᱠ ᱠᱩᱲᱤ ᱜᱤᱫᱽᱨᱟᱹᱭ ᱯᱟᱲᱦᱟᱣ ᱠᱮᱫᱟ᱾ ᱛᱟᱦᱞᱮ ᱱᱚᱰᱮ ᱠᱷᱚᱱ ᱯᱩᱛᱷᱤ ᱤᱫᱤ ᱠᱟᱛᱮ ᱱᱚᱜᱼᱚᱭ ᱡᱮ ᱯᱟᱲᱦᱟᱣ ᱠᱮᱫᱟ, ᱱᱚᱜᱼᱚᱭ ᱮᱴᱟᱜ ᱡᱟᱹᱛ ᱠᱚ ᱯᱟᱲᱦᱟᱜ ᱠᱟᱱᱟ, ᱯᱟᱸᱥᱠᱩᱲᱟᱹ ᱠᱚᱞᱮᱡᱽ ᱨᱮ ᱡᱮ ᱢᱤᱫᱴᱮᱱ ᱢᱟᱦᱛᱚ ᱜᱤᱫᱽᱨᱟᱹ ᱯᱨᱚᱯᱷᱮᱥᱟᱨ ᱠᱟᱱᱟ᱾ ᱟᱫᱚ ᱱᱚᱣᱟ ᱜᱮᱛᱚ ᱜᱚᱨᱚᱵᱽ ᱫᱚ᱾ ᱢᱟᱱᱮ ᱥᱩᱫᱷᱩ ᱥᱟᱱᱛᱟᱲ ᱢᱚᱛᱚ ᱫᱚ ᱵᱟᱝ ᱱᱤᱛᱚᱜ ᱫᱚ᱾ ᱵᱟᱝ, ᱥᱟᱱᱛᱟᱲ ᱢᱚᱛᱚ ᱫᱚ ᱵᱟᱝ, ᱟᱨᱦᱚᱸ ᱮᱴᱟᱜ ᱡᱟᱹᱛ ᱦᱚᱸ ᱱᱚᱣᱟ ᱠᱟᱥᱴ ᱨᱮᱠᱚ ᱢᱟᱥᱴᱟᱨ ᱟᱠᱟᱱᱟ᱾ ᱱᱚᱣᱟ ᱠᱚ ᱯᱟᱲᱦᱟᱣ ᱮᱫᱟ, ᱥᱟᱱᱛᱟᱲᱤ ᱠᱚ ᱯᱟᱲᱦᱟᱣ ᱮᱫᱟ, ᱦᱮᱸ, ᱟᱨ ᱪᱟᱹᱠᱨᱤᱭᱮᱫᱟ ᱠᱚ᱾ ᱪᱟᱹᱠᱨᱤ ᱠᱚᱦᱚᱸ ᱠᱚ ᱧᱟᱢ ᱮᱫᱟ᱾ ᱦᱮᱸ᱾ ᱟᱪᱪᱷᱟ, ᱛᱟᱦᱞᱮ ᱱᱚᱣᱟ ᱫᱤᱯᱤᱞ ᱵᱟᱝ ᱯᱷᱟᱞᱛᱩ᱾ ᱵᱟᱝ ᱯᱷᱟᱞᱛᱩ ᱠᱟᱱᱟ᱾ ᱦᱮᱸ᱾ ᱟᱪᱪᱷᱟ, ᱟᱪᱪᱷᱟ᱾ ᱛᱚ ᱢᱩᱪᱟᱹᱫ ᱨᱮ ᱡᱮ ᱱᱤᱛᱚᱜ ᱨᱮᱱ ᱡᱟᱦᱟᱸᱭ ᱯᱟᱹᱴᱷᱩᱣᱟᱹ ᱠᱚ ᱠᱟᱱᱟ ᱠᱚ, ᱡᱟᱦᱟᱸᱭ ᱠᱚ ᱤᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱛᱚ ᱩᱱᱠᱩ ᱠᱚ ᱞᱟᱹᱜᱤᱫ ᱪᱮᱫ ᱥᱟᱸᱫᱮᱥ ᱮᱢ ᱮᱢᱟ ᱠᱚᱣᱟ ᱯᱩᱛᱷᱤ ᱯᱟᱲᱦᱟᱣ ᱵᱟᱵᱚᱫ ᱛᱮ? ᱩᱱᱠᱩ ᱴᱷᱮᱱ ᱢᱟ ᱤᱧ ᱢᱟᱧ ᱢᱮᱛᱟ ᱠᱚ ᱠᱟᱱ ᱜᱮ, ᱡᱟᱦᱟᱸ ᱯᱩᱛᱷᱤ ᱵᱟᱯᱮ ᱧᱟᱢᱟ, ᱡᱮᱨᱚᱠᱥ ᱠᱟᱛᱮ ᱨᱮᱦᱚᱸᱧ ᱯᱟᱲᱦᱟᱣ ᱦᱚᱪᱚ ᱯᱮᱭᱟ᱾ ᱟᱪᱪᱷᱟ᱾ ᱯᱚᱭᱥᱟ ᱵᱟᱹᱱᱩᱜ ᱛᱟᱯᱮ ᱠᱷᱟᱱ, ᱱᱮᱛᱟᱨ ᱢᱟ ᱢᱟᱨᱟᱝ ᱢᱟᱨᱟᱝ ᱢᱳᱵᱟᱭᱤᱞ ᱴᱟᱪ ᱯᱷᱳᱱ ᱦᱩᱭ ᱠᱟᱱ, ᱱᱚᱣᱟ ᱛᱮᱦᱚᱸ ᱟᱯᱮ ᱯᱩᱛᱷᱤᱧ ᱮᱢᱟ ᱯᱮ ᱠᱟᱱᱟ, ᱟᱯᱮ ᱛᱮ ᱢᱳᱵᱟᱭᱤᱞ ᱛᱮ ᱪᱷᱚᱵᱤ ᱯᱮ ᱟᱨ ᱯᱟᱲᱦᱟᱜ ᱯᱮ᱾ ᱟᱪᱪᱷᱟ᱾ ᱡᱩᱫᱤ ᱚᱠᱟ ᱯᱩᱛᱷᱤ ᱠᱤᱨᱤᱧ ᱛᱮᱦᱚᱸ ᱵᱟᱝ ᱧᱟᱢᱚᱜᱼᱟ, ᱚᱱᱟ ᱡᱮᱨᱚᱠᱥ ᱠᱟᱛᱮᱧ ᱮᱢᱟᱢᱟ᱾ ᱯᱚᱭᱥᱟ ᱡᱩᱫᱤ ᱵᱟᱝ ᱠᱩᱲᱟᱹᱜ ᱠᱟᱱ ᱨᱮ, ᱞᱟᱹᱴᱩ ᱢᱳᱵᱟᱭᱤᱞ ᱟᱹᱜᱩᱭ ᱢᱮ, ᱡᱮᱨᱚᱠᱥ ᱢᱮ ᱟᱨ ᱯᱟᱲᱦᱟᱜ ᱢᱮ᱾ ᱡᱚᱛᱚ ᱞᱮᱠᱟ᱾ ᱱᱚᱰᱮ ᱦᱚᱸᱧ ᱞᱟᱹᱭ ᱟᱠᱟᱫ ᱠᱚᱣᱟ, ᱟᱞᱮ ᱴᱚᱴᱷᱟ ᱨᱮᱱ ᱜᱤᱫᱽᱨᱟᱹ ᱦᱚᱸᱧ ᱞᱟᱹᱭ ᱟᱠᱟᱫ ᱠᱚᱣᱟ, ᱡᱩᱫᱤ ᱯᱚᱭᱥᱟ ᱵᱟᱹᱱᱩᱜᱼᱟ, ᱟᱞᱮ ᱱᱮᱛᱟᱨ ᱢᱟ ᱤᱞᱮᱠᱴᱨᱤᱠ ᱵᱤᱡᱽᱞᱤ ᱢᱟᱨᱥᱟᱞ, ᱮᱢᱱᱤ ᱯᱷᱟᱸᱠᱟ ᱜᱮ ᱤᱧ ᱮᱠᱞᱟᱧ ᱛᱟᱦᱮᱱ ᱠᱟᱱᱟ, ᱟᱯᱮ ᱦᱤᱡᱩᱜ ᱯᱮ, ᱯᱩᱛᱷᱤ ᱯᱟᱲᱦᱟᱣ ᱯᱮ, 1 ᱜᱷᱚᱱᱴᱟ ᱥᱟᱱᱛᱟᱲᱤ ᱵᱟᱠᱷᱨᱟ ᱯᱟᱲᱦᱟᱜ ᱯᱮ, ᱡᱟᱦᱟᱸ ᱯᱩᱛᱷᱤ ᱜᱮᱯᱮ ᱯᱟᱲᱦᱟᱣᱟ ᱚᱱᱟᱜᱤᱧ ᱯᱟᱲᱦᱟᱣ ᱦᱚᱪᱚ ᱯᱮᱭᱟ᱾ ᱟᱹᱰᱤ ᱱᱟᱯᱟᱭ ᱠᱩᱨᱩᱢᱩᱴᱩ ᱱᱚᱣᱟ ᱫᱚ ᱠᱟᱱᱟ, ᱡᱮ ᱡᱩᱫᱤ 1 ᱜᱷᱚᱱᱴᱟ ᱠᱟᱛᱮ ᱠᱚ ᱦᱤᱡᱩᱜᱼᱟ ᱯᱟᱲᱦᱟᱣ ᱠᱚ, ᱛᱟᱦᱞᱮ ᱟᱹᱛᱷᱟᱹᱱ ᱯᱩᱛᱷᱤ ᱠᱚ ᱯᱟᱲᱦᱟᱣ ᱫᱟᱲᱮᱭᱟᱜᱼᱟ, ᱟᱹᱛᱷᱟᱹᱱ ᱠᱟᱛᱷᱟ ᱠᱚ ᱵᱟᱰᱟᱭ ᱫᱟᱲᱮᱭᱟᱜᱼᱟ᱾ ᱛᱮᱦᱮᱧ ᱫᱚ ᱥᱟᱱᱛᱟᱲᱤ ᱯᱩᱛᱷᱤ ᱟᱹᱠᱷᱨᱤᱧ ᱵᱟᱵᱚᱫ ᱛᱮ ᱥᱟᱱᱛᱟᱲᱤ ᱯᱩᱛᱷᱤ ᱟᱹᱠᱷᱨᱤᱧᱤᱡ ᱢᱟᱱᱚᱛᱟᱱ ᱥᱩᱫᱤᱯ ᱴᱩᱰᱩ ᱜᱚᱢᱠᱮ ᱴᱷᱮᱱ ᱠᱷᱚᱱ ᱟᱭᱢᱟ ᱠᱟᱛᱷᱟ ᱵᱚᱱ ᱟᱸᱡᱚᱢ ᱠᱮᱫᱟ᱾ ᱟᱨ ᱦᱚᱯᱚᱱᱵᱟ, ᱢᱟ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱠᱟᱛᱮ ᱟᱢᱟᱜ ᱫᱤᱥ ᱦᱩᱫᱤᱥ, ᱟᱢᱟᱜ ᱠᱟᱛᱷᱟ ᱠᱚ ᱥᱚᱫᱚᱨ ᱠᱷᱟᱹᱛᱤᱨ ᱟᱹᱰᱤ ᱟᱭᱢᱟ ᱥᱟᱨᱦᱟᱣ ᱟᱨ ᱡᱚᱦᱟᱨᱤᱧ ᱪᱟᱞᱟᱢ ᱠᱟᱱᱟ᱾ ᱡᱚᱦᱟᱨ᱾ ᱫᱩᱞᱟᱹᱲ ᱛᱷᱩᱢ ᱛᱟᱦᱮᱸᱭᱮᱱᱟ ᱵᱟᱹᱵᱩ᱾